ᱯᱤᱭᱳᱨ ᱰᱟᱺᱜᱩᱣᱟᱹ ᱠᱚᱲᱟ ᱠᱟᱱᱟ᱾ ᱦᱮᱸ, ᱟᱨ ᱪᱮᱫ? ᱚᱞ ᱯᱟᱲᱦᱟᱣ? ᱤᱧ ᱫᱚ ᱞᱚᱠᱰᱟᱣᱩᱱ ᱨᱮ HS ᱯᱟᱥ ᱠᱚᱲᱟ ᱠᱟᱹᱱᱟᱹᱧ, ᱟᱨ ᱱᱤᱛ ᱫᱚ BA ᱯᱟᱥ᱾ ᱟᱪᱪᱷᱟ, ᱪᱮᱫ ᱵᱮᱯᱟᱨ ᱟᱹᱰᱤ ᱵᱟᱹᱭ ᱵᱟᱹᱭ ᱛᱮᱢ ᱨᱚᱲ ᱠᱟᱱᱟ? ᱚ, ᱵᱟᱵᱟᱭ ᱦᱤᱡᱩᱜ ᱠᱟᱱᱟ ᱟᱢ ᱥᱮ? ᱦᱮᱸ ᱛᱚ, ᱢᱟ ᱴᱷᱤᱠᱟᱹᱱ ᱜᱮᱭᱟ, ᱛᱟᱦᱞᱮ ᱱᱤᱭᱟᱹ ᱵᱮᱲᱟ ᱫᱚ ᱱᱤᱝᱠᱟᱹ ᱜᱮᱞᱟᱝ ᱨᱚᱯᱚᱲᱟ᱾ ᱱᱟᱜ ᱠᱷᱟᱱᱤᱧ ᱯᱷᱳᱱᱟ, ᱦᱳᱭ ᱥᱮ? ᱫᱚᱦᱚ ᱠᱤᱫᱟᱹᱧ᱾ ᱭᱮᱥ! ᱟᱨᱮ ᱱᱩᱭ ᱯᱚᱨᱟᱱᱟᱜ ᱠᱟᱛᱷᱟ ᱡᱟᱦᱟᱸᱭ ᱠᱩᱲᱤ ᱟᱸᱡᱚᱢ ᱞᱮᱠᱷᱟᱱ ᱦᱮᱥᱟᱜ ᱵᱟᱲᱮ ᱞᱚᱲᱮ ᱛᱮ ᱵᱟᱫᱷᱟ ᱠᱮᱨᱠᱮᱴᱟ ᱞᱮᱠᱟᱭ ᱞᱟᱴᱷᱟ ᱩᱰᱩᱠᱚᱜᱼᱟ᱾ ᱟᱨ ᱠᱟᱛᱷᱟ ᱨᱮᱜᱮ ᱛᱚ ᱢᱮᱱᱟᱜᱼᱟ, ᱠᱟᱹᱢᱤ ᱵᱟᱲᱟᱭ ᱦᱚᱲ ᱜᱮ ᱠᱟᱹᱢᱤ ᱫᱚᱠᱚ ᱦᱚᱦᱚ ᱟᱠᱚᱣᱟ᱾ ᱟᱨ ᱡᱟᱦᱟᱸ ᱫᱚ ᱡᱟᱦᱟᱸ ᱜᱮ, ᱚᱲᱟᱜ ᱨᱮᱱᱟᱜ ᱥᱚᱲᱮ ᱠᱷᱚᱱ ᱫᱚ ᱡᱟᱦᱮᱨ ᱨᱮᱱᱟᱜ ᱥᱚᱲᱮ ᱫᱚ ᱡᱩᱫᱟᱹ ᱜᱮ ᱥᱤᱵᱤᱞᱟ᱾ ᱦᱟᱯᱮ, ᱱᱚᱣᱟ ᱛᱟᱠ ᱨᱮ ᱠᱟᱹᱴᱤᱡ ᱤᱧ ᱯᱷᱨᱤ ᱯᱷᱟᱭᱟᱨ ᱜᱚᱫ ᱞᱮᱜᱮ᱾ ᱮᱭ, ᱵᱟᱱᱫᱟᱭᱟ, ᱵᱟᱱᱫᱟᱭᱟ, ᱩᱱᱤᱭᱟᱜ ᱥᱤᱲᱤ ᱞᱟᱛᱟᱨ ᱨᱮ ᱨᱤᱵᱷᱟᱭᱤᱵᱷ ᱫᱟᱲᱮᱭᱟᱜᱼᱟᱭ, ᱜᱚᱡ ᱱᱟᱭᱟ, ᱜᱚᱡ ᱱᱟᱭᱟ, ᱜᱚᱡ ᱱᱟᱭᱟ, ᱜᱚᱡ᱾ ᱯᱟᱨᱠᱚᱢ ᱠᱷᱚᱱ ᱦᱚᱧ ᱧᱩᱨᱩᱭᱮᱱᱟ᱾ ᱵᱟᱝ ᱜᱟᱱᱚᱜ, ᱦᱟᱯᱮ᱾ ᱦᱮᱞᱳ᱾ ᱠᱚᱨᱟᱣ ᱞᱮ᱾ ᱦᱮᱞᱳ᱾ ᱦᱟᱯᱮ ᱥᱮᱧ ᱧᱮᱞ ᱞᱮᱜᱮ, ᱚᱲᱟᱜ ᱨᱮ ᱪᱮᱫ ᱪᱤᱠᱟᱹᱭᱮᱱᱟ? ᱮᱭᱟ, ᱮᱭᱟ, ᱟᱢ ᱫᱚᱢ ᱯᱟᱲᱦᱟᱜ ᱠᱟᱱᱟ ᱥᱮ ᱢᱳᱵᱟᱭᱤᱞ ᱨᱮ ᱫᱷᱩᱯ ᱫᱷᱩᱨᱟᱹᱣ ᱠᱟᱱᱟ? ᱮᱭᱟ, ᱢᱤᱫ ᱫᱤᱱ ᱠᱟᱭ ᱛᱮᱦᱚᱸ᱾ ᱮᱭᱟ, ᱟᱵᱚ ᱚᱲᱟᱜ ᱨᱮ ᱵᱚᱸᱜᱟ ᱵᱩᱨᱩ ᱢᱤᱫ ᱫᱤᱱ ᱠᱟᱭ ᱛᱮ ᱵᱟᱢ ᱫᱷᱩᱯ ᱫᱷᱩᱲᱟᱹ ᱠᱚᱣᱟ, ᱵᱟᱭ ᱮᱠᱞᱚ ᱵᱟᱢ ᱡᱚᱦᱟᱨ ᱟᱠᱚᱣᱟ᱾ ᱵᱟᱵᱟ, ᱟᱢ ᱤᱧᱟᱹᱜ ᱠᱟᱛᱷᱟ ᱯᱟᱹᱛᱭᱟᱹᱣ ᱟᱨ ᱵᱟᱢ ᱯᱟᱹᱛᱭᱟᱹᱣ, ᱱᱚᱣᱟ ᱯᱷᱳᱱ ᱥᱮ ᱤᱧ ᱡᱟᱦᱟᱸᱧ ᱢᱮᱛᱟᱭᱟ ᱚᱱᱟ ᱜᱮ ᱟᱸᱡᱚᱢᱟ᱾ ᱱᱚᱣᱟ ᱯᱷᱳᱱ ᱛᱮ ᱫᱮᱥ ᱫᱤᱥᱚᱢ ᱨᱮᱭᱟᱜ ᱥᱟᱱᱟᱢ ᱞᱮᱠᱟᱱᱟᱜ ᱠᱷᱚᱵᱚᱨ ᱧᱟᱢᱚᱜ ᱠᱟᱱᱟ᱾ ᱱᱚᱣᱟ ᱯᱷᱳᱱ ᱛᱮ ᱪᱟᱹᱠᱨᱤ ᱨᱮᱱᱟᱜ ᱠᱷᱚᱵᱚᱨ ᱧᱟᱢᱚᱜ ᱠᱟᱱᱟ᱾ ᱱᱚᱣᱟ ᱯᱷᱳᱱ ᱛᱮ ᱵᱟᱹᱦᱩ ᱠᱚ ᱧᱟᱢᱚᱜ ᱠᱟᱱᱟ᱾ ᱵᱟᱹᱦᱩ ᱠᱚ ᱧᱟᱢᱚᱜ ᱠᱟᱱᱟ᱾ ᱵᱟᱝ, ᱵᱟᱝ, ᱵᱟᱹᱦᱩ ᱫᱚ ᱵᱟᱝ᱾ ᱟᱨ ᱵᱚᱸᱜᱟ ᱵᱩᱨᱩ, ᱱᱚᱜᱼᱚ ᱱᱚᱣᱟ ᱫᱷᱩᱯ ᱨᱮᱭᱟᱜ ᱫᱷᱩᱣᱟᱹ ᱛᱮᱢ ᱚᱜᱮ ᱨᱮᱦᱚᱸ ᱢᱮᱱ ᱛᱚᱨᱟ ᱫᱚ ᱵᱟᱝ ᱠᱚ ᱠᱟᱹᱢᱤᱭᱟ ᱵᱟᱵᱟ᱾ ᱚᱱᱟ ᱠᱷᱟᱹᱛᱤᱨ ᱤᱧ ᱫᱚ ᱡᱟᱹᱥᱛᱤ ᱠᱟᱛᱮ ᱱᱚᱣᱟ ᱯᱷᱳᱱ ᱪᱮᱛᱟᱱ ᱨᱮᱜᱮ ᱯᱟᱹᱛᱭᱟᱹᱣ ᱢᱮᱱᱟᱜ ᱛᱤᱧᱟ ᱵᱟᱵᱟ᱾ ᱯᱷᱳᱱ ᱪᱮᱛᱟᱱ ᱨᱮᱜᱮ᱾ ᱛᱷᱤᱨ ᱜᱚᱫᱚᱜ ᱢᱮ, ᱛᱷᱤᱨ ᱜᱚᱫᱚᱜ ᱢᱮ᱾ ᱤᱧ ᱥᱟᱢᱟᱝ ᱨᱮ ᱱᱚᱝᱠᱟᱱ ᱠᱟᱛᱷᱟ ᱟᱞᱚᱢ ᱞᱟᱹᱭᱟ, ᱤᱧ ᱫᱚ ᱟᱞᱚᱢ ᱟᱸᱡᱚᱢ ᱛᱤᱧᱟ᱾ ᱮᱭᱟ ᱵᱮᱴᱟ, ᱮᱭᱟ ᱟᱢ ᱫᱚ ᱵᱟᱢ ᱵᱟᱰᱟᱭᱟ ᱵᱮᱴᱟ, ᱟᱢ ᱫᱚ ᱵᱟᱢ ᱵᱟᱰᱟᱭᱟ᱾ ᱛᱮᱦᱮᱧ ᱟᱵᱚᱨᱮᱱ ᱵᱚᱸᱜᱟ ᱵᱩᱨᱩ ᱢᱮᱱᱟᱜ ᱠᱚᱛᱮ, ᱛᱮᱦᱮᱧ ᱟᱵᱚ ᱵᱟᱧᱪᱟᱣ ᱢᱮᱱᱟᱜ ᱵᱚᱱᱟ᱾ ᱟᱨ ᱵᱟᱧᱪᱟᱣ ᱜᱮᱵᱚᱱ ᱛᱟᱦᱮᱱᱟ᱾ ᱟᱨ ᱛᱮᱦᱮᱧ ᱟᱢ ᱞᱮᱠᱟ ᱵᱚᱸᱜᱟ ᱵᱩᱨᱩ ᱵᱟᱝ ᱯᱟᱹᱛᱭᱟᱹᱣ ᱵᱚᱱ ᱥᱟᱸᱜᱮᱜ ᱠᱟᱱᱛᱮ, ᱪᱩᱨᱩ ᱪᱟᱣᱞᱮ ᱡᱟᱦᱮᱨ ᱥᱳᱲᱮ ᱡᱚᱡᱚᱢ ᱞᱟᱹᱜᱤᱫ ᱦᱚᱲ ᱜᱮ ᱵᱟᱵᱚᱱ ᱧᱟᱢᱚᱜ ᱠᱟᱱᱟ᱾ ᱛᱚᱵᱮ ᱤᱧ ᱫᱩᱧ ᱢᱮᱱᱟ, ᱵᱚᱸᱜᱟ ᱵᱩᱨᱩ ᱯᱟᱹᱛᱭᱟᱹᱣ ᱫᱚᱦᱚ ᱠᱷᱟᱹᱛᱤᱨ ᱩᱯᱟᱹᱥ ᱛᱮ ᱛᱤᱨᱚᱥ ᱛᱮ ᱥᱮᱴᱮᱨ ᱦᱩᱭᱩᱜ ᱛᱟᱵᱚᱱᱟ᱾ ᱚᱱᱟ ᱡᱟᱦᱮᱨ ᱨᱮ ᱵᱚᱸᱜᱟ ᱵᱩᱨᱩ ᱢᱤᱫᱴᱟᱝ ᱟᱵᱚ ᱥᱟᱱᱛᱟᱲ ᱩᱯᱨᱩᱢ ᱠᱟᱱᱟ, ᱢᱤᱫᱴᱟᱝ ᱩᱯᱨᱩᱢ ᱠᱟᱱᱟ᱾ ᱵᱟᱵᱟ, ᱤᱧ ᱫᱚ ᱟᱫᱚ ᱵᱟᱹᱧ ᱯᱟᱲᱦᱟᱜᱼᱟ᱾ ᱤᱧ ᱵᱟᱢ ᱯᱟᱲᱦᱟᱜᱼᱟ? ᱱᱚᱣᱟ ᱢᱳᱵᱟᱭᱤᱞ ᱨᱮᱱᱟᱜ ᱚᱞ ᱩᱨᱩᱢ ᱞᱮᱠᱟ ᱫᱚᱧ ᱯᱟᱲᱦᱟᱣ ᱟᱠᱟᱫ ᱛᱟᱞᱟᱝ᱾ ᱟᱨ ᱤᱧ ᱠᱷᱚᱱ ᱡᱟᱦᱟᱸᱭ ᱡᱟᱹᱥᱛᱤ ᱠᱚ ᱯᱟᱲᱦᱟᱣ ᱟᱠᱟᱫᱟ, ᱯᱟᱲᱦᱟᱣ ᱯᱟᱲᱦᱟᱣ ᱛᱮ ᱫᱤᱥᱚᱢ ᱥᱟᱱᱟᱢ ᱠᱚ ᱯᱟᱲᱦᱟᱣ ᱪᱟᱵᱟ ᱠᱮᱫᱟ, ᱩᱱᱠᱩ ᱦᱚᱸᱛᱚ ᱵᱟ ᱠᱷᱮᱛ ᱵᱟᱹᱫᱽ ᱨᱮᱜᱮ ᱠᱚ ᱠᱟᱹᱢᱤ ᱠᱟᱱᱟ᱾ ᱪᱮᱫ ᱯᱷᱟᱨᱟᱠ ᱢᱮᱱᱟᱜᱼᱟ ᱵᱟᱵᱟ, ᱪᱮᱫ ᱯᱷᱟᱨᱟᱠ ᱢᱮᱱᱟᱜᱼᱟ? ᱮᱭᱟ ᱵᱮᱴᱟ, ᱮᱭᱟ ᱟᱢ ᱫᱚ ᱵᱟᱢ ᱵᱟᱰᱟᱭ ᱵᱮᱴᱟ, ᱟᱢ ᱫᱚ ᱵᱟᱢ ᱵᱟᱰᱟᱭᱟ᱾ ᱮᱭᱟ ᱰᱷᱮᱨ ᱯᱟᱲᱦᱟᱣ ᱠᱚᱢ ᱯᱟᱲᱦᱟᱣ ᱢᱩᱫᱽᱨᱮ ᱟᱹᱰᱤ ᱯᱷᱟᱨᱟᱠ ᱢᱮᱱᱟᱜᱼᱟ ᱵᱮᱴᱟ, ᱟᱹᱰᱤ ᱯᱷᱟᱨᱟᱠ ᱢᱮᱱᱟᱜᱼᱟ᱾ ᱟᱨ ᱠᱷᱮᱛ ᱵᱟᱹᱫᱽ ᱨᱮ ᱡᱟᱦᱟᱸᱭ ᱠᱚ ᱠᱟᱹᱢᱤ ᱠᱟᱱ ᱨᱮᱦᱚᱸ, ᱚᱱᱟ ᱢᱩᱫᱽ ᱨᱮᱦᱚᱸ ᱵᱮᱴᱟ ᱟᱹᱰᱤ ᱯᱷᱟᱨᱟᱠ ᱢᱮᱱᱟᱜᱼᱟ ᱵᱮᱴᱟ, ᱟᱹᱰᱤ ᱯᱷᱟᱨᱟᱠ ᱢᱮᱱᱟᱜᱼᱟ᱾ ᱟᱫᱚ ᱦᱮᱸ ᱵᱮᱴᱟ, ᱟᱢ ᱫᱚ ᱥᱟᱹᱨᱤ ᱜᱮ ᱟᱫᱚ ᱵᱟᱢ ᱯᱟᱲᱦᱟᱜ ᱛᱤᱭᱟ? ᱵᱟᱝᱟ ᱵᱟᱵᱟ, ᱤᱧ ᱫᱚ ᱟᱫᱚ ᱵᱟᱹᱧ ᱯᱟᱲᱦᱟᱜᱼᱟ᱾ ᱛᱟᱦᱞᱮ ᱪᱮᱫ ᱫᱚ ᱵᱟᱹᱦᱩ ᱛᱟᱦᱮᱱ ᱛᱮ ᱪᱮᱫ ᱮᱢ ᱵᱟᱹᱦᱩ ᱡᱚᱝᱟ ᱥᱮᱛᱟᱭᱟ? ᱵᱟᱝᱟ ᱵᱟᱵᱟ, ᱵᱟᱹᱦᱩ ᱛᱟᱦᱮᱱ ᱛᱮᱫᱚ ᱪᱮᱫᱟᱜ ᱤᱧ ᱵᱟᱹᱦᱩ ᱡᱚᱝᱟ? ᱮᱭᱟ ᱵᱮᱴᱟ, ᱟᱢ ᱫᱚ ᱵᱟᱢ ᱵᱟᱰᱟᱭᱟ ᱵᱮᱴᱟ, ᱟᱢ ᱫᱚ ᱵᱟᱢ ᱵᱟᱰᱟᱭᱟ᱾ ᱮᱭᱟ, ᱱᱚᱣᱟ ᱥᱠᱩᱞ ᱠᱚᱞᱮᱡᱽ ᱨᱮᱭᱟᱜ ᱨᱟᱣᱟᱞ ᱵᱮᱜᱽ ᱠᱷᱚᱱ ᱫᱚ ᱚᱱᱟ ᱦᱟᱴ ᱵᱟᱡᱟᱨ ᱨᱮᱭᱟᱜ ᱜᱩᱜᱩ ᱵᱮᱜᱽ ᱫᱚ ᱟᱹᱰᱤ ᱜᱮ ᱦᱟᱢᱟᱞᱟ ᱵᱮᱴᱟ, ᱟᱹᱰᱤ ᱜᱮ ᱦᱟᱢᱟᱞᱟᱭᱟ᱾ ᱵᱟᱵᱟ, ᱱᱤᱛᱚᱜᱟᱜ ᱫᱤᱱ ᱨᱮ ᱪᱟᱹᱠᱨᱤ ᱫᱚ ᱩᱱᱟᱹᱜ ᱟᱞᱜᱟ ᱛᱮᱫᱚ ᱵᱟᱝ ᱧᱟᱢᱚᱜᱼᱟ᱾ ᱟᱨ ᱚᱞ ᱯᱟᱲᱦᱟᱣ ᱠᱟᱛᱮ ᱜᱮ ᱪᱮᱫ ᱦᱩᱭᱩᱜᱼᱟ? ᱯᱷᱟᱞᱛᱩ᱾ ᱮᱭ ᱵᱮᱴᱟ, ᱟᱵᱚ ᱞᱮᱠᱟᱱ ᱦᱚᱲᱟᱜ ᱪᱟᱹᱠᱨᱤ ᱧᱟᱢ ᱫᱚ ᱟᱹᱰᱤ ᱢᱟᱨᱟᱝ ᱟᱜᱟᱢ ᱨᱮᱭᱟᱜ ᱠᱟᱛᱷᱟ ᱠᱟᱱᱟ᱾ ᱛᱚᱵᱮ ᱤᱧ ᱫᱩᱧ ᱢᱮᱱᱟ, ᱟᱵᱚᱣᱟᱜ ᱡᱚᱛᱚᱴᱩᱠᱩ ᱚᱛ ᱦᱟᱥᱟ ᱢᱮᱱᱟᱜᱼᱟ, ᱱᱚᱣᱟ ᱜᱮ ᱱᱟᱭ ᱱᱟᱯᱟᱭ ᱛᱮᱵᱚᱱ ᱵᱟᱜᱟᱱ ᱠᱟᱜ, ᱱᱚᱣᱟ ᱨᱮᱜᱮ ᱟᱵᱚ ᱵᱚᱱ ᱡᱚᱢ ᱵᱟᱧᱪᱟᱣ ᱩᱛᱟᱹᱨᱚᱜᱼᱟ, ᱡᱚᱢ ᱵᱟᱧᱪᱟᱣ ᱩᱛᱟᱹᱨᱚᱜᱼᱟ᱾ ᱵᱟᱵᱟ, ᱟᱨᱦᱚᱸ ᱱᱟᱯᱟᱭ ᱛᱮ ᱵᱟᱧᱪᱟᱣ ᱞᱟᱹᱜᱤᱫ ᱠᱷᱟᱱ ᱞᱟᱹᱠᱛᱤ ᱟᱵᱚᱱᱟ ᱴᱟᱠᱟ᱾ ᱴᱟᱠᱟ? ᱟᱨ ᱚᱱᱟ ᱴᱟᱠᱟ ᱠᱷᱟᱹᱛᱤᱨ ᱜᱮ ᱤᱧ ᱫᱚ ᱜᱩᱡᱽᱨᱟᱴ ᱠᱟᱹᱢᱤ ᱪᱟᱞᱟᱜ ᱤᱧ ᱜᱚᱴᱟᱣ ᱠᱟᱫᱟ ᱵᱟᱵᱟ᱾ ᱜᱩᱡᱽᱨᱟᱴ ᱠᱟᱹᱢᱤ ᱪᱟᱞᱟᱜ? ᱦᱳᱭ, ᱤᱧ ᱫᱚ ᱜᱩᱡᱽᱨᱟᱴ ᱠᱟᱹᱢᱤ ᱪᱟᱞᱟᱜ ᱤᱧ ᱜᱚᱴᱟᱣ ᱠᱟᱫᱟ᱾ ᱵᱮᱴᱟ, ᱟᱵᱚ ᱢᱟ ᱡᱚᱢ ᱧᱩ ᱛᱮᱢᱟ ᱟᱱᱟᱴ ᱠᱚᱥᱴᱚ ᱢᱟ ᱵᱟᱹᱱᱩᱜ ᱟᱱ ᱛᱟᱵᱚᱱ᱾ ᱢᱮᱱᱠᱷᱟᱱ ᱪᱮᱫ ᱦᱚᱸ ᱴᱟᱠᱟ ᱯᱚᱭᱥᱟ ᱞᱟᱹᱠᱛᱤ ᱯᱟᱲᱟᱣ ᱠᱟᱱ ᱛᱟᱢ, ᱱᱚᱣᱟ ᱠᱟᱛᱷᱟ ᱢᱮᱱ ᱫᱟᱲᱮᱭᱟᱜ ᱠᱟᱱᱟ᱾ ᱳ ᱵᱟᱵᱟ, ᱤᱧ ᱫᱚ ᱪᱟᱞᱟᱣ ᱦᱚᱪᱚᱣᱟᱹᱧ ᱢᱮᱥᱮ᱾ ᱦᱮᱸ ᱵᱮᱴᱟ, ᱦᱮᱸ, ᱟᱢ ᱫᱚ ᱥᱟᱹᱨᱤ ᱜᱩᱡᱽᱨᱟᱴ ᱠᱟᱹᱢᱤ ᱟᱢ ᱫᱚᱢ ᱪᱟᱞᱟᱜ ᱜᱮᱭᱟ? ᱦᱳᱭ, ᱤᱧ ᱫᱚᱧ ᱪᱟᱞᱟᱜ ᱜᱮᱭᱟ᱾ ᱛᱟᱦᱞᱮ ᱟᱢ ᱫᱚ ᱪᱮᱫ ᱞᱟᱹᱠᱛᱤᱭᱟ ᱵᱟᱹᱦᱩᱱᱟ, ᱪᱮᱫ ᱞᱟᱹᱠᱛᱤ ᱵᱟᱹᱦᱩᱱᱟ? ᱦᱮᱸ, ᱜᱩᱡᱽᱨᱟᱴ ᱠᱟᱹᱢᱤ ᱫᱚ ᱦᱩᱱᱟᱹᱝ ᱞᱟᱦᱟᱛᱮᱢ ᱪᱟᱞᱟᱣ ᱠᱚᱜᱼᱟ᱾ ᱚᱱᱛᱮ ᱠᱷᱚᱱ ᱨᱩᱣᱟᱹᱲ ᱦᱮᱡ ᱠᱟᱛᱮ ᱵᱟᱹᱦᱩ ᱡᱚᱝ ᱠᱷᱟᱱ ᱵᱟᱝ ᱜᱟᱱ ᱠᱚᱜ ᱛᱮ? ᱟᱪᱪᱷᱟ ᱵᱮᱥ, ᱟᱢ ᱫᱚ ᱪᱟᱞᱟᱜ ᱮᱢ ᱜᱚᱴᱟᱣ ᱠᱟᱫᱟ, ᱟᱢ ᱫᱚᱢ ᱪᱟᱞᱟᱜ ᱜᱮᱭᱟ᱾ ᱛᱟᱦᱞᱮ ᱦᱮᱸᱭᱟ, ᱵᱟᱹᱦᱩ ᱫᱚ ᱚᱠᱚᱭ ᱟᱹᱥᱩᱞᱮ ᱛᱟᱢᱟ ᱵᱟᱹᱦᱩ? ᱳ ᱵᱟᱵᱟ, ᱟᱢ ᱛᱚ ᱢᱮᱱᱟᱢᱟ᱾ ᱟᱨᱮ, ᱟᱢ ᱟᱹᱥᱩᱞ ᱦᱟᱛᱟᱲᱮᱢ ᱥᱮ, ᱛᱟᱨᱯᱚᱨᱮ ᱱᱟᱜ ᱠᱷᱟᱱ ᱧᱮᱞ ᱦᱩᱭᱩᱜᱼᱟ᱾ ᱵᱟᱦ, ᱵᱟᱦ ᱭᱟ ᱵᱮᱴᱟ, ᱵᱟᱦ, ᱟᱹᱰᱤ ᱠᱮᱴᱮᱡ ᱠᱟᱛᱷᱟ ᱛᱟᱢ᱾ ᱥᱟᱹᱨᱤ ᱜᱮ ᱱᱤᱝᱠᱟᱹᱱ ᱦᱚᱲ ᱫᱚ, ᱵᱚᱭᱮᱥ ᱟᱠᱟᱱ ᱦᱚᱲ ᱫᱚ, ᱠᱤᱢᱤᱱ ᱦᱚᱸ ᱟᱹᱥᱩᱞᱮᱢ ᱟᱨ ᱦᱚᱯᱚᱱ ᱦᱚᱸ ᱟᱹᱥᱩᱞᱮᱢ ᱟᱨ ᱦᱚᱯᱚᱱ ᱨᱮᱱ ᱜᱤᱫᱟᱹᱨ ᱯᱤᱫᱟᱹᱨ ᱠᱚ ᱦᱚᱸ ᱟᱹᱥᱩᱞ ᱠᱚ᱾ ᱚᱱᱟ ᱛᱮᱜᱮ ᱠᱚ ᱢᱮᱱᱟ ᱭᱟ ᱵᱮᱴᱟ, ᱚᱠᱛᱚ ᱢᱮᱱ ᱨᱮᱜᱮ ᱵᱟᱹᱦᱩ ᱡᱟᱶᱟᱭ ᱫᱚ ᱵᱷᱟᱜᱮᱭᱟ, ᱚᱠᱛᱚ ᱢᱮᱱ ᱨᱮᱜᱮ᱾ ᱵᱟᱵᱟ, ᱱᱚᱜᱼᱚ ᱱᱚᱣᱟ ᱠᱟᱛᱷᱟ ᱜᱮᱛᱚ ᱱᱟᱦᱟᱜ ᱨᱮᱱ ᱠᱩᱲᱤ ᱜᱤᱫᱟᱹᱨ ᱫᱚ ᱵᱟᱝ ᱠᱚ ᱵᱩᱡᱟ᱾ ᱠᱷᱟᱹᱞᱤ ᱡᱟᱶᱟᱭ ᱨᱮᱜᱮ ᱢᱚᱱᱮ ᱛᱟᱠᱚ᱾ ᱟᱨᱮ ᱵᱟᱵᱟ, ᱩᱱᱤ ᱡᱟᱶᱟᱭ ᱟᱢᱮ ᱡᱚᱢ ᱦᱚᱪᱚ ᱫᱟᱲᱮᱭᱟᱢᱟ ᱥᱮ ᱵᱟᱝ, ᱟᱹᱥᱩᱞ ᱫᱟᱲᱮᱭᱟᱢᱟᱭ ᱥᱮ ᱵᱟᱝ, ᱱᱚᱣᱟ ᱠᱚᱫᱚ ᱵᱟᱠᱚ ᱩᱭᱦᱟᱹᱨ ᱵᱷᱟᱵᱽᱱᱟ᱾ ᱚᱱᱟ ᱛᱮᱜᱮ ᱠᱚ ᱢᱮᱱᱟ ᱭᱟ ᱵᱮᱴᱟ, ᱚᱱᱟ ᱛᱮᱜᱮ ᱠᱚ ᱢᱮᱱᱟ ᱠᱚᱢ ᱵᱚᱭᱮᱥ ᱨᱮ ᱵᱟᱯᱞᱟ ᱵᱤᱦᱟᱹ ᱫᱚ ᱮᱠᱟᱞ ᱜᱮ ᱵᱟᱝ ᱵᱷᱟᱜᱮᱭᱟ, ᱮᱠᱟᱞ ᱜᱮ ᱵᱟᱝ ᱵᱷᱟᱜᱮᱭᱟ᱾ ᱵᱟᱵᱟ, ᱟᱨᱮ ᱱᱮᱛᱟᱨ ᱢᱟ ᱵᱟᱧᱪᱟᱣ ᱨᱮᱱᱟᱜ ᱵᱷᱮᱞᱤᱰᱤᱴᱤ ᱜᱮ ᱠᱚᱢ ᱟᱠᱟᱱᱟ᱾ ᱠᱚᱢ ᱩᱢᱮᱨ ᱨᱮ ᱵᱟᱢ ᱵᱟᱹᱦᱩ ᱡᱟᱶᱟᱭ ᱞᱮᱱᱠᱷᱟᱱ ᱰᱟᱺᱜᱩᱣᱟᱹ ᱦᱚᱸᱢ ᱜᱚᱡ ᱤᱫᱤᱭᱟ᱾ ᱥᱟᱹᱨᱤᱜᱮ, ᱥᱟᱹᱨᱤᱜᱮ ᱥᱮᱫᱟᱭ ᱨᱮᱱ ᱵᱟᱹᱦᱩ ᱠᱤᱢᱤᱱ ᱫᱚᱠᱚ ᱩᱭᱦᱟᱹᱨᱚᱜ ᱠᱟᱱ ᱛᱟᱦᱮᱸᱫ, ᱡᱟᱶᱟᱭ ᱪᱮᱫ ᱞᱮᱠᱟ ᱪᱚᱭ ᱦᱩᱭᱩᱜᱼᱟ᱾ ᱟᱨ ᱱᱮᱛᱟᱨ ᱨᱮᱱ ᱠᱚᱲᱟ ᱜᱤᱫᱽᱨᱟᱹ ᱯᱮ ᱩᱭᱦᱟᱹᱨᱚᱜ ᱠᱟᱱᱟ, ᱵᱟᱹᱦᱩ ᱪᱮᱫ ᱞᱮᱠᱟ ᱪᱚᱭ ᱦᱩᱭᱩᱜᱼᱟ᱾ ᱵᱟᱵᱟ, ᱛᱟᱦᱮᱱ ᱢᱮ ᱫᱮᱞᱟ᱾ ᱥᱟᱱᱟᱢᱟᱜ ᱩᱭᱦᱟᱹᱨ ᱵᱷᱟᱵᱽᱱᱟ ᱠᱟᱛᱮᱧ ᱧᱮᱞ ᱠᱮᱫᱟ, ᱟᱨ ᱱᱩᱭ ᱵᱟᱹᱦᱩ ᱫᱚ ᱵᱟᱝᱠᱷᱟᱱ ᱵᱟᱹᱧ ᱫᱚᱦᱚ᱾ ᱮ ᱵᱟᱝ! ᱮ ᱵᱟᱝ, ᱵᱮᱴᱟ, ᱵᱟᱝ ᱭᱟ᱾ ᱮ, ᱟᱢ ᱡᱟᱦᱟᱸᱢ ᱟᱹᱜᱩ ᱠᱮᱫᱮᱭᱟ, ᱤᱧ ᱵᱟᱯᱞᱟ ᱪᱷᱤᱰᱟᱹᱣ ᱠᱟᱫ ᱵᱮᱱᱟ᱾ ᱱᱤᱛᱚᱜ ᱚᱠᱟ ᱴᱷᱮᱱ ᱪᱮᱫ ᱵᱟᱝ ᱜᱟᱱᱚᱜ ᱠᱟᱱ ᱛᱮ ᱢᱮᱱᱫᱟ, ᱱᱩᱭ ᱵᱟᱹᱦᱩ ᱫᱚ ᱵᱟᱹᱧ ᱫᱚᱦᱚᱭᱮᱭᱟ᱾ ᱵᱟᱵᱟ, ᱤᱧ ᱫᱚ ᱱᱩᱭ ᱵᱟᱹᱦᱩ ᱫᱚ ᱚᱠᱟ ᱞᱮᱠᱟ ᱪᱚᱧ ᱟᱹᱭᱠᱟᱹᱣᱮ ᱠᱟᱱᱟ, ᱚᱱᱟ ᱤᱧ ᱢᱮᱱᱫᱟ, ᱤᱧ ᱫᱚ ᱵᱟᱹᱧ ᱫᱚᱦᱚᱭᱟ᱾ ᱤᱧ ᱫᱩᱧ ᱢᱮᱱᱟ, ᱟᱢ ᱫᱚ ᱡᱟᱦᱟᱸ ᱞᱮᱠᱟ ᱜᱮᱢ ᱟᱹᱭᱠᱟᱹᱣᱮ, ᱤᱧ ᱫᱩᱧ ᱢᱮᱱᱟ, ᱟᱢᱮᱢ ᱟᱹᱜᱩ ᱟᱠᱟᱫᱮᱭᱟ, ᱟᱢ ᱫᱚ ᱫᱚᱦᱚ ᱯᱩᱨᱟᱹᱣ ᱦᱩᱭᱩᱜ ᱛᱟᱢᱟ᱾ ᱤᱧ ᱫᱚ ᱢᱤᱫᱴᱮᱱ ᱢᱟᱹᱡᱷᱤ ᱢᱟᱯᱟᱡᱷᱤ ᱦᱚᱲ ᱠᱟᱹᱱᱟᱹᱧ᱾ ᱛᱤᱦᱤᱧ ᱤᱧ ᱟᱢᱟᱜ ᱠᱟᱛᱷᱟᱧ ᱦᱮᱸ ᱵᱟᱛᱟᱣ ᱞᱮᱠᱷᱟᱱ ᱱᱩᱠᱩ ᱟᱹᱛᱩ ᱦᱚᱲ ᱛᱩᱞᱩᱡ ᱢᱮᱫ ᱢᱩᱠᱷᱟᱹᱱ ᱫᱮᱠᱷᱟᱣᱟ ᱪᱤᱠᱟᱹᱛᱮ? ᱵᱟᱵᱟ, ᱟᱢᱮᱢ ᱞᱟᱹᱭᱫᱟ ᱢᱟᱹᱡᱷᱤ, ᱦᱮᱸ᱾ ᱜᱚᱰᱮᱛ, ᱦᱮᱸ᱾ ᱯᱟᱨᱟᱱᱤᱠ, ᱦᱮᱸ᱾ ᱡᱚᱛᱚ ᱚᱱᱠᱟ ᱢᱟ ᱥᱤᱧ ᱧᱤᱫᱟᱹ ᱵᱟᱹᱦᱩ ᱠᱚ ᱟᱹᱜᱩᱭᱮᱫ ᱠᱚᱣᱟ ᱟᱨ ᱠᱚ ᱤᱫᱤ ᱦᱚᱴᱚ ᱠᱟᱠᱚ ᱠᱟᱱᱟ᱾ ᱩᱱ ᱫᱚ ᱚᱠᱟ ᱨᱮᱠᱚ ᱛᱟᱦᱮᱱ ᱠᱟᱱᱟ ᱩᱱᱠᱩ ᱢᱟᱹᱡᱷᱤ ᱯᱟᱨᱜᱟᱱᱟ ᱵᱷᱚᱫᱽᱫᱚ ᱠᱚᱫᱚ? ᱤᱧ ᱢᱤᱫᱴᱟᱝ ᱵᱟᱹᱦᱩ ᱵᱟᱝ ᱫᱚᱦᱚᱭ ᱞᱟᱹᱭᱮᱫ ᱛᱮᱜᱮᱢ ᱢᱮᱱᱫᱟ ᱵᱟᱝ ᱜᱟᱱᱚᱜᱼᱟ᱾ ᱞᱟᱹᱭᱟᱢ ᱠᱟᱹᱱᱟᱹᱧ, ᱵᱟᱹᱧ ᱫᱚᱦᱚᱭᱟ, ᱵᱟᱹᱧ ᱫᱚᱦᱚᱭᱟ, ᱵᱟᱹᱧ ᱫᱚᱦᱚᱭᱟ᱾ ᱵᱮᱴᱟ, ᱤᱧ ᱦᱚᱸ ᱱᱤᱭᱟᱹ ᱜᱤᱧ ᱞᱟᱹᱭᱟᱢ ᱠᱟᱱᱟ, ᱤᱧ ᱫᱚ ᱢᱤᱫᱴᱟᱝ ᱢᱟᱹᱡᱷᱤ ᱢᱟᱯᱟᱡᱷᱤ ᱦᱚᱲ ᱠᱟᱹᱱᱟᱹᱧ᱾ ᱵᱟᱹᱦᱩᱢ ᱟᱹᱜᱩ ᱟᱠᱟᱫᱮ ᱢᱮᱱᱛᱮ ᱫᱚ ᱫᱚᱦᱚᱭ ᱦᱩᱭᱩᱜ ᱛᱟᱢᱟ, ᱟᱨ ᱫᱚᱦᱚ ᱯᱩᱨᱟᱹᱣ ᱦᱩᱭᱩᱜ ᱛᱟᱢᱟ᱾ ᱵᱟᱹᱧ ᱫᱚᱦᱚᱭᱟ᱾ ᱫᱚᱦᱚᱭ ᱦᱩᱭᱩᱜ ᱛᱟᱢᱟ᱾ ᱵᱟᱹᱧ ᱫᱚᱦᱚᱭᱟ᱾ ᱟᱢ ᱫᱚ ᱪᱮᱫ ᱮᱢ ᱢᱚᱱᱮ ᱟᱠᱟᱫᱟ? ᱪᱮᱫ ᱮᱢ ᱢᱚᱱᱮ ᱟᱠᱟᱫᱟ? ᱟᱪᱪᱷᱟ, ᱟᱢ ᱫᱚ ᱪᱮᱫ ᱮᱢ ᱢᱚᱱᱮ ᱟᱠᱟᱫᱟ? ᱵᱟᱵᱟ ᱫᱚᱢ ᱜᱚᱡᱮᱭᱟ ᱥᱮ ᱪᱮᱫ? ᱜᱚᱡ ᱢᱟᱱᱮ? ᱜᱚᱡ ᱠᱟᱛᱮ ᱮᱠᱟᱞ ᱛᱤᱧ ᱵᱷᱟᱸᱰᱟᱱ ᱪᱩᱠᱟᱹ ᱩᱛᱟᱹᱨᱮᱭᱟ᱾ ᱚᱠᱟ ᱞᱮᱠᱟᱭ ᱢᱚᱱᱮ ᱠᱟᱫᱟ ᱱᱩᱭ? ᱟᱨᱮ, ᱟᱢ ᱱᱤᱛ ᱦᱚᱸ ᱱᱚᱣᱟ ᱚᱲᱟᱜ ᱨᱮᱢ ᱟᱹᱪᱩᱨ ᱵᱟᱲᱟᱭ ᱠᱟᱱᱟ ᱪᱤᱠᱟᱹᱛᱮ? ᱱᱚᱣᱟ ᱚᱲᱟᱜ ᱵᱟᱹᱜᱤ ᱠᱟᱛᱮ ᱫᱚ ᱥᱮᱱᱚᱜ ᱟᱹᱧ ᱚᱠᱟᱛᱮ? ᱩᱱ ᱢᱟᱨᱟᱝ ᱵᱚᱥ ᱢᱚᱛᱟ ᱵᱟᱢ ᱧᱟᱢᱮᱫ ᱠᱷᱟᱱ ᱟᱭᱳ ᱵᱟᱵᱟ ᱚᱲᱟᱜ ᱜᱮ ᱪᱟᱞᱟᱜ ᱢᱮ᱾ ᱤᱧᱟᱹᱜ ᱢᱮᱱ ᱫᱚ, ᱟᱢᱮᱢ ᱟᱹᱜᱩ ᱠᱟᱫᱤᱧᱟ ᱢᱟᱱᱮ ᱟᱢ ᱜᱮ ᱤᱫᱤ ᱦᱚᱴᱚ ᱠᱟᱹᱧ ᱢᱮ᱾ ᱟᱪᱪᱷᱟ, ᱞᱟᱹᱭ ᱢᱮᱥᱮ, ᱫᱤᱱ ᱜᱮ ᱥᱮᱱᱚᱜ ᱠᱟᱛᱷᱟ ᱜᱮᱢ ᱢᱤᱛᱟᱹᱧ, ᱤᱧᱟᱹᱜ ᱠᱚᱭ ᱫᱚ ᱪᱮᱫ? ᱟᱢᱟᱜ ᱱᱚᱰᱮ ᱛᱟᱦᱮᱱ ᱜᱮ ᱦᱩᱭᱩᱜ ᱠᱟᱱᱟ ᱢᱟᱨᱟᱝ ᱡᱤᱣᱤ ᱛᱟᱦᱮᱱ ᱛᱮᱫᱚ ᱱᱚᱣᱟ ᱚᱲᱟᱜ ᱠᱷᱚᱱᱟᱜ ᱫᱚ ᱵᱟᱹᱧ ᱚᱰᱚᱠᱚᱜ ᱠᱟᱱᱟ᱾ ᱟᱨ ᱪᱮᱫ ᱮᱢ ᱪᱤᱠᱟᱹᱭᱮᱫᱟ, ᱪᱤᱠᱟᱹᱭ ᱢᱮ᱾ ᱪᱤᱠᱟᱹ ᱢᱟᱱᱮ ᱫᱟᱞ ᱫᱟᱞ ᱛᱮᱞᱟᱝ ᱫᱟᱞ ᱩᱰᱩᱠ ᱢᱮᱭᱟ᱾ ᱟᱨ ᱤᱧ ᱠᱷᱟᱱ ᱫᱚ ᱟᱲᱟᱜ ᱜᱚᱫ ᱠᱟᱢᱟ ᱵᱟᱝ? ᱟᱢ ᱫᱚ ᱵᱮᱥ ᱵᱮᱥ ᱢᱮᱱ ᱟᱲᱟᱜ ᱠᱟᱹᱧ ᱢᱮ᱾ ᱟᱲᱟᱜ ᱵᱟᱵᱟ! ᱢᱮᱛᱟᱢ ᱠᱟᱹᱱᱟᱹᱧ ᱫᱩᱣᱟᱹᱨ ᱨᱮ ᱟᱞᱚᱢ ᱜᱟᱸᱰᱮ ᱵᱟᱲᱟᱜᱼᱟ ᱥᱤᱞᱯᱤᱧ ᱞᱮᱠᱟ᱾ ᱜᱷᱟᱨᱚᱸᱡᱽ ᱨᱮᱱᱟᱝ ᱥᱩᱞᱩᱠ ᱥᱟᱹᱜᱟᱹᱭ ᱪᱷᱤᱛᱤ ᱵᱤᱛᱤᱭᱮᱱᱟ᱾ ᱜᱷᱟᱨᱚᱸᱡᱽ ᱨᱮᱱᱟᱝ ᱥᱩᱞᱩᱠ ᱥᱟᱹᱜᱟᱹᱭ ᱪᱷᱤᱛᱤ ᱵᱤᱛᱤᱭᱮᱱᱟ᱾ ᱜᱷᱟᱨᱚᱸᱡᱽ ᱨᱮᱱᱟᱝ ᱥᱩᱞᱩᱠ ᱥᱟᱹᱜᱟᱹᱭ ᱪᱷᱤᱛᱤ ᱵᱤᱛᱤᱭᱮᱱᱟ᱾ ᱛᱮᱦᱮᱧ ᱢᱟᱹᱡᱷᱤ ᱵᱟᱠᱷᱳᱞ ᱠᱷᱚᱱ ᱢᱟᱹᱡᱷᱤ ᱠᱤᱢᱤᱱ ᱵᱤᱱᱟᱹ ᱫᱟᱭ ᱫᱳᱥ ᱛᱮ ᱪᱟᱞᱟᱣ ᱮᱱᱟ᱾ ᱤᱧ ᱫᱚ ᱢᱤᱫᱴᱮᱱ ᱢᱟᱹᱡᱷᱤ ᱵᱟᱵᱟᱡᱤ ᱦᱚᱲ ᱠᱟᱹᱱᱟᱹᱧ᱾ ᱱᱩᱠᱩ ᱟᱹᱛᱩ ᱦᱚᱲ ᱛᱩᱞᱩᱡ ᱢᱮᱫ ᱢᱩᱠᱷᱟᱹᱱ ᱫᱮᱠᱷᱟᱣ ᱪᱤᱠᱟᱹᱛᱮ? ᱟᱹᱰᱤ ᱡᱳᱨ ᱛᱮ ᱫᱟᱜ ᱛᱮᱛᱟᱝ ᱤᱧ ᱠᱟᱱᱟ᱾ ᱮ ᱵᱟᱵᱟ, ᱮ ᱵᱟᱵᱟ, ᱟᱹᱰᱤ ᱡᱳᱨ ᱛᱮ ᱫᱟᱜ ᱛᱮᱛᱟᱝ ᱤᱧ ᱭᱟ᱾ ᱮ ᱵᱟᱵᱟ᱾ ᱵᱟᱵᱟ, ᱟᱹᱞᱤᱧ ᱞᱤᱧ ᱨᱩᱣᱟᱹᱲ ᱠᱟᱱᱟ ᱵᱟᱵᱟ᱾ ᱟᱹᱵᱤᱱ ᱵᱤᱱ ᱨᱩᱣᱟᱹᱲ ᱠᱟᱱᱟ? ᱟᱹᱞᱤᱧ ᱫᱚ ᱪᱤᱠᱟᱹᱛᱮ ᱞᱤᱧ ᱨᱩᱣᱟᱹᱲ ᱠᱟᱱᱟ ᱵᱟᱵᱟ? ᱟᱹᱵᱤᱱ ᱫᱚ ᱪᱤᱠᱟᱹᱛᱮ ᱵᱤᱱ ᱨᱩᱣᱟᱹᱲ ᱠᱟᱱᱟ? ᱦᱚᱯᱚᱱ ᱵᱟ ᱡᱟᱦᱟᱸ ᱛᱤᱱᱟᱹᱜ ᱫᱟᱞ ᱞᱤᱧ ᱛᱚᱞ ᱞᱤᱧ ᱨᱮᱦᱚᱸ, ᱟᱵᱮᱱ ᱵᱟᱹᱜᱤ ᱠᱟᱛᱮ, ᱱᱚᱣᱟ ᱚᱲᱟᱜ ᱫᱩᱣᱟᱹᱨ ᱵᱟᱹᱜᱤ ᱠᱟᱛᱮ ᱟᱹᱞᱤᱧ ᱫᱚ ᱚᱠᱟ ᱵᱟᱹᱞᱤᱧ ᱥᱮᱱᱚᱜᱼᱟ ᱵᱟᱵᱟ᱾ ᱮ ᱜᱚ, ᱦᱚᱯᱚᱱᱤᱧ ᱡᱟᱦᱟᱸ ᱛᱤᱱᱟᱹᱜ ᱫᱟᱞ ᱛᱚᱞ ᱵᱮᱱ ᱟᱭᱳ᱾ ᱚᱱᱟ ᱢᱟᱹᱡᱷᱤ ᱵᱟᱠᱷᱳᱞ ᱟᱞᱚ ᱵᱤᱱ ᱧᱤᱨ ᱵᱟᱹᱜᱤᱭᱟ ᱟᱭᱳ᱾ ᱮ ᱜᱚ, ᱟᱹᱰᱤ ᱡᱳᱨ ᱛᱮ ᱫᱟᱜ ᱛᱮᱛᱟᱝ ᱮ ᱞᱤᱧᱟ᱾ ᱱᱚᱰᱮ ᱫᱩᱲᱩᱵ ᱡᱤᱨᱟᱹᱣ ᱦᱟᱛᱟᱲᱚᱜ᱾ ᱟᱹᱞᱤᱧ ᱱᱤᱛᱚᱜ ᱜᱮ ᱫᱟᱜ ᱞᱤᱧ ᱟᱹᱜᱩ ᱟᱹᱵᱤᱱᱟ᱾ ᱱᱤᱛᱚᱜ ᱜᱮᱞᱤᱧ ᱟᱹᱜᱩ ᱟᱹᱵᱤᱱᱟ᱾ ᱮ ᱪᱚᱴ ᱪᱟᱸᱫᱚ, ᱤᱧ ᱫᱚ ᱚᱠᱟ ᱡᱚᱱᱚᱢ ᱨᱮ ᱤᱧ ᱫᱚ ᱚᱠᱟ ᱡᱚᱱᱚᱢ ᱨᱮ ᱪᱮᱫ ᱤᱧ ᱠᱟᱹᱭ ᱞᱮᱫ ᱛᱮ ᱤᱧ ᱫᱚ ᱱᱚᱝᱠᱟ ᱫᱚᱥᱟᱢ ᱧᱮᱞ ᱦᱚᱪᱚᱧ ᱠᱟᱱᱟ? ᱵᱟᱵᱟ, ᱱᱚᱜᱼᱚᱭ ᱫᱟᱞᱤᱧ ᱟᱹᱜᱩ ᱟᱠᱟᱫ ᱵᱤᱱᱟ᱾ ᱱᱮ, ᱥᱟᱵ ᱵᱤᱱ᱾ ᱦᱟᱦᱟᱲᱟ ᱜᱮ ᱢᱟᱹᱱᱢᱤ ᱡᱚᱱᱚᱢ, ᱦᱟᱦᱟᱲᱟ ᱜᱮ ᱥᱤᱨᱡᱚᱱ, ᱦᱟᱦᱟᱲᱟ ᱜᱮ ᱢᱟᱹᱱᱢᱤ ᱡᱚᱱᱚᱢ, ᱦᱟᱦᱟᱲᱟ ᱜᱮ ᱥᱤᱨᱡᱚᱱ, ᱵᱟᱝ ᱫᱚ ᱢᱚᱞᱚᱝ ᱞᱤᱠᱷᱚᱱ ᱜᱮ ᱱᱚᱝᱠᱟᱱ ᱛᱤᱧ, ᱜᱷᱟᱨᱚᱸᱡᱽ ᱨᱮᱱᱟᱝ ᱥᱩᱞᱩᱠ ᱥᱟᱹᱜᱟᱹᱭ ᱪᱷᱤᱛᱤ ᱵᱤᱛᱤᱭᱮᱱᱟ, ᱜᱷᱟᱨᱚᱸᱡᱽ ᱨᱮᱱᱟᱝ ᱥᱩᱞᱩᱠ ᱥᱟᱹᱜᱟᱹᱭ ᱪᱷᱤᱛᱤ ᱵᱤᱛᱤᱭᱮᱱᱟ᱾ ᱵᱟᱵᱟ! ᱪᱚᱞᱚ ᱴᱷᱟᱠᱟᱭ, ᱪᱚᱞᱚ ᱜᱚᱲᱚᱣᱟᱹᱧ ᱢᱮ᱾ ᱜᱚᱲᱚᱣᱟᱹᱧ ᱢᱮ᱾ ᱵᱮᱴᱟ ᱵᱟᱝ᱾ ᱛᱮᱦᱮᱧ ᱫᱚ ᱵᱟᱲᱟᱵᱟᱲᱤ᱾ ᱤᱧ ᱵᱟᱹᱧ ᱠᱟᱹᱢᱤ ᱫᱟᱲᱮᱭᱟᱜᱼᱟ, ᱵᱮᱴᱟ, ᱵᱟᱹᱧ ᱠᱟᱹᱢᱤ ᱫᱟᱲᱮᱭᱟᱜᱼᱟ᱾ ᱟᱢ ᱫᱚ ᱵᱮᱥ ᱵᱮᱥ ᱢᱮᱱ ᱛᱮᱫᱚ ᱵᱟᱢ ᱟᱸᱡᱚᱢᱟ᱾ ᱴᱷᱟᱠᱟᱭ ᱢᱮ, ᱪᱚᱞᱚ᱾ ᱜᱚᱲᱚᱣᱟᱹᱧ ᱢᱮ᱾ ᱚᱠᱚᱭ ᱚᱠᱟᱨᱮ ᱢᱮᱱᱟᱜ ᱯᱮᱭᱟ? ᱵᱟᱧᱪᱟᱣ ᱠᱟᱱᱟ ᱯᱮ᱾ ᱟᱢᱟᱜ ᱵᱤᱥᱤ ᱴᱤᱢᱩᱠ ᱫᱚ᱾ ᱵᱟᱵᱟ! ᱦᱤᱡᱩᱜ ᱢᱮ ᱫᱮᱞᱟ, ᱴᱷᱟᱠᱟᱭ ᱢᱮ ᱪᱚᱞᱚ᱾ ᱡᱟᱦᱟᱸᱧ ᱢᱮᱛᱟᱫ ᱢᱮᱭᱟ ᱪᱩᱯᱪᱟᱯ ᱚᱱᱟᱢ ᱟᱸᱡᱚᱢᱟ᱾ ᱴᱷᱟᱠᱟᱭ ᱢᱮ ᱪᱚᱞᱚ, ᱜᱚᱲᱚᱣᱟᱹᱧ ᱢᱮ᱾ ᱵᱟᱝᱟ, ᱟᱵᱮᱱ ᱱᱚᱝᱠᱟ ᱛᱤᱥ ᱦᱚᱸ ᱵᱟᱵᱮᱱ ᱥᱟᱵᱟᱹᱧ ᱫᱚᱲᱦᱟ᱾ ᱟᱵᱮᱱ ᱱᱚᱝᱠᱟ ᱛᱤᱥ ᱦᱚᱸ ᱵᱟᱵᱮᱱ ᱠᱟᱹᱢᱤ ᱫᱟᱲᱮᱭᱟᱜᱼᱟ᱾ ᱛᱤᱥ ᱦᱚᱸ ᱵᱟᱝ᱾ ᱛᱤᱥ ᱦᱚᱸ ᱵᱟᱝ᱾ ᱱᱚᱣᱟ ᱜᱮ ᱠᱚᱥᱚᱢ᱾ ᱟᱯᱮ ᱛᱮᱦᱮᱧ ᱱᱚᱝᱠᱟᱱ ᱠᱟᱛᱷᱟ ᱵᱮᱱ ᱢᱮᱱ ᱫᱟᱲᱮᱭᱟᱫᱟ ᱪᱤᱠᱟᱹᱛᱮ? ᱟᱵᱮᱱ ᱫᱚ ᱥᱟᱹᱨᱤ ᱥᱤᱠᱷᱱᱟᱹᱛ ᱵᱮᱱ ᱮᱢᱟ ᱠᱚᱣᱟ᱾ ᱟᱵᱮᱱᱟᱜ ᱠᱟᱛᱷᱟ ᱛᱮ ᱱᱚᱣᱟ ᱟᱹᱛᱩ ᱚᱲᱟᱜ ᱡᱮᱨᱮᱲ ᱡᱤᱭᱟᱹᱲ ᱢᱮᱱᱟᱜᱼᱟ ᱵᱟᱵᱟ᱾ ᱛᱚᱵᱮ ᱠᱷᱟᱱ ᱪᱮᱫᱟᱜ ᱵᱮᱱ ᱛᱷᱤᱨ ᱮᱱᱟ ᱵᱟᱵᱟ? ᱞᱟᱹᱭ ᱵᱮᱱ ᱵᱟᱵᱟ, ᱞᱟᱹᱭ ᱵᱮᱱ᱾ ᱟᱵᱮᱱ ᱜᱮᱛᱚ ᱵᱟᱹᱲᱤᱡ ᱠᱟᱹᱢᱤ ᱠᱟᱱ ᱦᱚᱲ ᱫᱚ ᱥᱩᱞᱩᱠ ᱰᱟᱦᱟᱨ ᱛᱮᱵᱮᱱ ᱪᱟᱪᱚ ᱠᱚᱣᱟ᱾ ᱛᱮᱦᱮᱧ ᱚᱠᱚᱭᱟᱜ ᱫᱷᱚᱢᱚᱠ ᱫᱷᱚᱢᱠᱟᱣ ᱛᱮ ᱟᱵᱮᱱᱟᱜ ᱢᱚᱪᱟ ᱠᱷᱚᱱᱟᱜ ᱟᱲᱟᱝ ᱵᱟᱝ ᱩᱰᱩᱠᱚᱜ ᱠᱟᱱ ᱛᱟᱵᱮᱱᱟ ᱵᱟᱵᱟ? ᱞᱟᱹᱭ ᱵᱮᱱ ᱵᱟᱵᱟ, ᱞᱟᱹᱭ᱾ ᱪᱮᱫᱟᱜ ᱵᱮᱱ ᱛᱷᱤᱨ ᱮᱱᱟ? ᱵᱟᱵᱟ! ᱤᱧᱟᱹᱜ ᱫᱚ ᱱᱩᱱᱟᱹᱜ ᱜᱟᱱ ᱵᱤᱱᱛᱤ ᱵᱟᱠᱷᱮᱬ ᱟᱸᱡᱚᱢ ᱞᱮᱠᱟᱱᱟᱜ ᱚᱠᱛᱚ ᱵᱟᱹᱱᱩᱜᱼᱟ᱾ ᱟᱨ ᱟᱢ, ᱟᱢ ᱦᱚᱸ ᱱᱚᱣᱟ ᱚᱲᱟᱜ ᱨᱮ ᱢᱟᱹᱡᱷᱤᱜᱤᱨᱤ ᱫᱚ ᱵᱚᱱᱫᱚ ᱠᱟᱜ ᱢᱮ᱾ ᱜᱷᱟᱨᱚᱸᱡᱽ ᱨᱮᱱᱟᱝ ᱥᱩᱞᱩᱠ ᱥᱟᱹᱜᱟᱹᱭ ᱪᱤᱛᱤ ᱵᱤᱛᱤᱭᱮᱱᱟ᱾ ᱜᱷᱟᱨᱚᱸᱡᱽ ᱨᱮᱱᱟᱝ ᱥᱩᱞᱩᱠ ᱥᱟᱹᱜᱟᱹᱭ ᱪᱤᱛᱤ ᱵᱤᱛᱤᱭᱮᱱᱟ᱾ ᱜᱷᱟᱨᱚᱸᱡᱽ ᱨᱮᱱᱟᱝ ᱥᱩᱞᱩᱠ ᱥᱟᱹᱜᱟᱹᱭ ᱪᱤᱛᱤ ᱵᱤᱛᱤᱭᱮᱱᱟ᱾ ᱚᱦᱚ, ᱛᱮᱧᱟᱝ, ᱫᱮᱞᱟ ᱚᱱᱟ ᱚᱱᱛᱮ ᱨᱮᱜᱮ ᱫᱩᱲᱩᱵ ᱢᱮ ᱦᱳ᱾ ᱚ, ᱡᱟᱶᱟᱭ, ᱮᱢᱟ ᱚᱱᱟ ᱯᱟᱨᱠᱚᱢ ᱥᱮᱱ ᱜᱮ ᱫᱩᱲᱩᱵ ᱢᱮ᱾ ᱦᱮᱸ ᱵᱟ, ᱫᱩᱲᱩᱵ ᱟᱹᱞᱤᱧ᱾ ᱮ ᱜᱚ, ᱫᱩᱲᱩᱵ ᱟᱹᱞᱤᱧ᱾ ᱮ ᱵᱟᱹᱦᱩ, ᱮ ᱫᱩ ᱫᱟᱫᱟᱱ ᱛᱟᱵᱤᱱ ᱫᱚ ᱫᱟᱜ ᱟᱹᱜᱩᱣᱟᱭ ᱢᱮ᱾ ᱦᱚ ᱵᱟ, ᱱᱤᱛᱚᱜ ᱜᱮᱞᱤᱧ ᱟᱹᱜᱩᱣᱟᱭ ᱠᱟᱱᱟ᱾ ᱮᱱᱦᱚᱸ ᱩᱱᱤ ᱥᱟᱶᱛᱮ ᱚᱠᱟ ᱥᱟᱹᱜᱟᱹᱭ ᱜᱮ ᱟᱞᱚᱧ ᱧᱮᱞ ᱧᱟᱢ ᱢᱟ, ᱵᱟᱠᱷᱟᱱ ᱵᱮᱥ ᱫᱚ ᱵᱟᱝ ᱦᱩᱭᱩᱜ᱾ ᱦᱮᱸ ᱦᱳ ᱛᱮᱧᱟᱝ, ᱟᱨᱮ ᱦᱤᱡᱩᱜ ᱠᱟᱱᱟ, ᱱᱮᱛᱟᱨ ᱫᱚ ᱦᱮᱞᱳ ᱡᱩᱜᱽ ᱠᱟᱱᱟ, ᱟᱫᱚ ᱠᱚᱢ ᱥᱮ ᱠᱚᱢ ᱠᱟᱹᱴᱤᱡ ᱫᱚ ᱦᱮᱞᱳ ᱟᱹᱧ ᱢᱮ᱾ ᱟᱢ ᱦᱚᱸ ᱥᱟᱹᱨᱤ ᱜᱮ ᱟᱡᱚᱵ ᱵᱮᱠᱛᱤ ᱠᱟᱱᱟᱢ ᱦᱳ, ᱫᱟᱫᱟ, ᱟᱡᱚᱵ ᱵᱮᱠᱛᱤ᱾ ᱱᱟ ᱛᱤ ᱡᱟᱸᱜᱟ ᱠᱚ ᱟᱹᱨᱩᱵ ᱯᱷᱟᱨᱪᱟᱜ ᱢᱮ᱾ ᱦᱮᱸ ᱵᱟ᱾ ᱢᱮᱱᱫᱟᱞᱤᱧ, ᱚᱠᱟ ᱥᱮᱫ ᱵᱤᱱ ᱪᱟᱞᱟᱣ ᱞᱮᱱᱟ ᱥᱮ ᱱᱚᱰᱮ ᱜᱮᱵᱤᱱ ᱦᱤᱡᱩᱜ ᱠᱟᱱᱟ? ᱦᱚᱞᱟ ᱫᱚ ᱵᱟᱝ, ᱥᱮᱛᱟᱜ ᱞᱤᱧ ᱩᱰᱩᱠ ᱠᱟᱱ ᱛᱟᱦᱮᱸᱫ᱾ ᱚ᱾ ᱱᱚᱣᱟ ᱟᱵᱚ ᱵᱞᱚᱠ ᱨᱮ ᱵᱤᱰᱤᱳ ᱰᱮᱯᱩᱴᱮᱥᱚᱱ ᱛᱟᱦᱮᱸ ᱠᱟᱱᱟ, ᱯᱷᱮᱠ ᱮᱥᱴᱤ ᱵᱤᱨᱩᱫᱽ ᱨᱮ᱾ ᱟᱪᱪᱷᱟ, ᱟᱪᱪᱷᱟ᱾ ᱟᱫᱚ ᱚᱱᱟᱜᱮ ᱵᱤᱰᱤᱳ ᱥᱟᱦᱮᱵ ᱫᱟᱹᱵᱤ ᱥᱟᱠᱟᱢ ᱠᱚᱞᱮ ᱪᱟᱞ ᱵᱟᱲᱟ ᱦᱚᱴᱚ ᱟᱫᱮᱭᱟ᱾ ᱚ᱾ ᱟᱫᱚ ᱢᱮᱱᱫᱟ, ᱦᱟᱯᱮ ᱵᱟᱵᱟ ᱛᱟᱠᱚ ᱦᱤᱨᱤ ᱛᱚᱨᱟ ᱠᱚᱣᱟ, ᱤᱱᱠᱟᱹ ᱠᱟᱛᱮ ᱦᱮᱡ ᱫᱚ᱾ ᱟᱪᱪᱷᱟ, ᱟᱪᱪᱷᱟ᱾ ᱦᱮᱸ ᱵᱟ, ᱛᱟᱦᱞᱮ ᱵᱟᱵᱤᱱ ᱦᱮᱡ ᱵᱟᱲᱟᱜ ᱠᱟᱱᱟ, ᱪᱮᱫ ᱠᱚᱵᱮᱱ ᱠᱟᱢ ᱠᱟᱡᱽ ᱵᱟᱲᱟᱭᱮᱫ ᱛᱮ? ᱠᱟᱹᱢᱤ ᱫᱚ ᱦᱟᱸᱜ ᱚᱱᱠᱟ ᱫᱚ ᱱᱤᱭᱟᱹ ᱥᱚᱢᱚᱭ ᱫᱚ ᱵᱟᱹᱱᱩᱜᱼᱟ ᱵᱟ᱾ ᱚ, ᱛᱟᱦᱞᱮ ᱦᱮᱸ ᱵᱟ᱾ ᱦᱮᱸ᱾ ᱚᱲᱟᱜ ᱠᱚᱨᱮ ᱫᱚ ᱱᱟᱯᱟᱭ ᱵᱟᱲᱟ ᱜᱮᱭᱟ ᱵᱮᱱ? ᱟᱨ ᱦᱚᱯᱚᱱ ᱤᱨᱤᱧ ᱫᱚ ᱪᱮᱫ ᱞᱮᱠᱟ? ᱱᱟᱯᱟᱭ ᱜᱮ ᱢᱮᱱᱟᱭᱟ? ᱦᱮᱸ ᱵᱟ, ᱦᱮᱸ ᱵᱟ, ᱱᱟᱯᱟᱭ ᱜᱮ ᱢᱮᱱᱟᱭᱟ᱾ ᱦᱮᱸ, ᱡᱚᱛᱚ ᱜᱮ ᱱᱟᱯᱟᱭ ᱜᱮᱭᱟ ᱱᱤᱭᱟᱹ ᱥᱚᱢᱚᱭ ᱫᱚ᱾ ᱚ᱾ ᱢᱮᱱᱟᱞᱤᱧ, ᱦᱮᱸ ᱵᱟ? ᱦᱮᱸ᱾ ᱛᱟᱦᱞᱮ ᱟᱯᱮ ᱠᱚᱫᱚ ᱯᱮ ᱱᱟᱯᱟᱭ ᱜᱮᱭᱟ ᱛᱚ? ᱮ ᱵᱟ, ᱟᱞᱮ ᱫᱚ ᱫᱚᱢᱮ ᱱᱟᱯᱟᱭ ᱫᱚ ᱵᱟᱹᱱᱩᱜ ᱞᱮᱭᱟ᱾ ᱟᱞᱮ ᱫᱚ ᱱᱚᱜᱼᱚ ᱱᱚᱝᱠᱟ ᱵᱟ, ᱥᱟᱨᱟ ᱠᱷᱚᱱ ᱠᱟᱹᱭᱡᱟᱹ ᱠᱷᱟᱹᱯᱟᱹᱨᱤ ᱠᱟᱱ ᱵᱷᱮᱫ ᱨᱮᱜᱮ ᱞᱮ ᱛᱟᱦᱮᱱ ᱠᱟᱱᱟ ᱵᱟ᱾ ᱟᱫᱚ ᱪᱮᱫ ᱠᱚ ᱵᱟᱝ ᱜᱟᱱᱚᱜ ᱠᱟᱱ ᱛᱟᱯᱮ ᱛᱮ? ᱮ ᱵᱟ, ᱦᱚᱯᱚᱱᱤᱧ ᱟᱨ ᱠᱤᱢᱤᱱᱤᱧ ᱜᱮ ᱪᱮᱫ ᱠᱚᱪᱚᱝ ᱵᱟᱝ ᱜᱟᱱᱚᱜ ᱠᱟᱱ ᱠᱷᱟᱹᱛᱤᱨ ᱟᱞᱮ ᱫᱚ ᱥᱟᱨᱟ ᱠᱷᱚᱱ ᱠᱟᱹᱭᱡᱟᱹ ᱠᱷᱟᱹᱯᱟᱹᱨᱤ ᱠᱟᱱ ᱵᱷᱮᱫ ᱨᱮᱜᱮ ᱞᱮ ᱛᱟᱦᱮᱱ ᱠᱟᱱᱟ᱾ ᱟᱫᱚ ᱪᱮᱫ, ᱟᱵᱮᱱ ᱫᱚ ᱪᱮᱫ ᱦᱚᱸ ᱵᱟᱵᱮᱱ ᱢᱮᱛᱟ ᱠᱤᱱ ᱠᱟᱱᱟ ᱥᱮ? ᱪᱮᱫ ᱞᱤᱧ ᱢᱮᱱᱟ ᱵᱟ? ᱟᱹᱞᱤᱧ ᱫᱚ ᱪᱮᱫ ᱞᱤᱧ ᱢᱮᱱᱟ? ᱟᱹᱞᱤᱧᱟᱜ ᱠᱟᱛᱷᱟ ᱫᱚ ᱟᱸᱡᱚᱢ ᱦᱚᱸ ᱵᱟᱹᱠᱤᱱ ᱟᱸᱡᱚᱢ ᱮᱫᱟ, ᱵᱟ, ᱟᱸᱡᱚᱢ ᱦᱚᱸ ᱵᱟᱹᱠᱤᱱ ᱟᱸᱡᱚᱢ ᱮᱫᱟ᱾ ᱚ, ᱟᱪᱪᱷᱟ, ᱟᱪᱪᱷᱟ, ᱟᱪᱪᱷᱟ᱾ ᱠᱟᱛᱷᱟ ᱫᱚ ᱛᱟᱦᱞᱮ ᱚᱱᱠᱟ ᱠᱟᱱᱟ᱾ ᱦᱳᱭ ᱵᱟ᱾ ᱦᱮᱸ ᱫᱟ ᱦᱚᱯᱚᱱ᱾ ᱦᱮᱸ, ᱛᱮᱧᱟᱝ᱾ ᱢᱮᱱᱫᱟᱹᱧ, ᱢᱤᱥᱨᱟᱧ ᱪᱮᱫ ᱚᱱᱠᱟᱭ ᱫᱳᱥ ᱮᱫᱟ? ᱢᱤᱥᱨᱟᱧ ᱪᱮᱫ ᱩᱱᱟᱹᱜ ᱫᱳᱥ ᱮᱫ ᱛᱮ ᱫᱟᱞ ᱛᱚᱞ ᱠᱟᱱᱟ? ᱛᱮᱧᱟᱝ, ᱤᱧ ᱛᱚᱢ ᱵᱟᱲᱟᱭᱟ ᱞᱚᱞᱚ ᱢᱟᱭᱟᱝ ᱮᱛᱟᱝ ᱦᱟᱛᱟᱝ ᱠᱚᱲᱟ ᱠᱟᱹᱱᱟᱹᱧ᱾ ᱫᱳᱥ ᱨᱤᱧ ᱧᱟᱢ ᱞᱮᱠᱷᱟᱱ ᱚᱠᱚᱭ ᱦᱚᱸ ᱵᱟᱹᱧ ᱟᱲᱟᱜ ᱠᱟᱭᱟ᱾ ᱦᱮᱸ ᱦᱳ, ᱚᱱᱟ ᱫᱚ ᱴᱷᱤᱠ ᱠᱟᱛᱷᱟ ᱜᱮᱢ ᱢᱮᱱᱮᱜᱼᱟ᱾ ᱢᱮᱱᱠᱷᱟᱱ ᱠᱟᱛᱷᱟ ᱨᱮ ᱵᱟᱠᱚ ᱢᱮᱱᱟ, ᱪᱟᱛᱚᱢ ᱫᱚ ᱫᱟᱜ ᱚᱠᱛᱚ ᱥᱟᱨ ᱞᱮᱠᱷᱟᱱ ᱜᱮ ᱵᱩᱡᱩᱜᱼᱟ, ᱚᱱᱟ ᱪᱟᱛᱚᱢ ᱠᱚ ᱚᱱᱟ ᱚᱠᱟ ᱠᱚᱨᱮ ᱛᱤᱱᱟᱹᱜ ᱜᱟᱱ ᱚᱲᱮᱡ ᱢᱮᱱᱟᱜᱼᱟ ᱢᱮᱱᱛᱮ᱾ ᱮᱢᱱᱤ ᱪᱮᱛᱟᱱ ᱧᱮᱞ ᱛᱮᱫᱚ ᱵᱟᱢ ᱵᱩᱡᱽ ᱫᱟᱲᱮᱭᱟᱜᱼᱟ᱾ ᱛᱮᱧᱟᱝ! ᱪᱮᱛᱟᱱ ᱧᱮᱞ ᱛᱮᱫᱚ ᱵᱟᱢ ᱵᱩᱡᱽ ᱫᱟᱲᱮᱭᱟᱜᱼᱟ᱾ ᱤᱧ ᱛᱚᱧ ᱞᱟᱹᱭᱟᱫ ᱢᱮᱭᱟ, ᱫᱳᱥ ᱨᱤᱧ ᱧᱟᱢ ᱞᱮᱠᱷᱟᱱ ᱪᱚᱴ ᱨᱮᱱ ᱪᱟᱸᱫᱚ ᱵᱚᱸᱜᱟ ᱦᱚᱸ ᱵᱟᱹᱧ ᱟᱲᱟᱜ ᱠᱟᱭᱟ᱾ ᱟᱪᱪᱷᱟ, ᱦᱮᱸ ᱫᱟ, ᱱᱚᱰᱮᱧ ᱧᱮᱞ ᱠᱮᱫ ᱢᱮᱭᱟ, ᱢᱤᱥᱨᱟᱧᱮᱢ ᱜᱚᱦᱚᱲ ᱰᱩᱠᱟᱭ ᱠᱟᱱᱟ, ᱢᱤᱥᱨᱟᱧᱮᱢ ᱨᱟᱲᱟ ᱰᱩᱠᱟᱭ ᱠᱟᱱᱟ, ᱛᱚ ᱪᱮᱫ ᱛᱟᱭ ᱫᱳᱥ? ᱢᱤᱥᱨᱟᱧᱟᱜ ᱪᱮᱫ ᱛᱟᱭ ᱫᱳᱥ? ᱫᱳᱥᱮᱢ ᱟᱸᱡᱚᱢᱟ, ᱤᱧ ᱫᱳᱥᱤᱧ ᱞᱟᱹᱭᱟᱢ ᱠᱟᱱᱟ᱾ ᱢᱤᱫ ᱱᱚᱢᱵᱚᱨ ᱦᱩᱭᱩᱜ ᱠᱟᱱᱟ ᱟᱹᱲᱭᱟᱹ ᱵᱟᱹᱥᱭᱟᱹᱢᱮ ᱵᱮᱨᱮᱫᱟ᱾ ᱫᱚᱥᱟᱨ ᱦᱩᱭᱩᱜ ᱠᱟᱱᱟ ᱫᱟᱠᱟ ᱩᱛᱩ ᱪᱮᱫ ᱦᱚᱸ ᱵᱟᱭ ᱤᱥᱤᱱᱟ᱾ ᱛᱮᱥᱟᱨ ᱨᱮ ᱦᱩᱭᱩᱜ ᱠᱟᱱᱟ ᱜᱚᱴᱟ ᱠᱩᱞᱦᱤ ᱫᱟᱬᱟᱱᱟ᱾ ᱯᱩᱱ ᱨᱮ ᱦᱩᱭᱩᱜ ᱠᱟᱱᱟ ᱢᱤᱫ ᱵᱚᱦᱚᱜ ᱨᱮ ᱛᱩᱯᱩᱱᱟ᱾ ᱢᱚᱬᱮ ᱨᱮ ᱦᱩᱭᱩᱜ ᱠᱟᱱᱟ ᱥᱟᱨᱟ ᱫᱤᱱ ᱢᱳᱵᱟᱭᱤᱞ ᱮ ᱩᱭᱩᱝ ᱠᱟᱜᱼᱟ᱾ ᱱᱚᱝᱠᱟᱱᱟᱜ ᱜᱟᱫᱟ ᱜᱟᱫᱟ ᱫᱳᱥ ᱢᱮᱱᱟᱜ ᱛᱤᱧᱟ, ᱜᱟᱫᱟ ᱜᱟᱫᱟ ᱫᱳᱥ᱾ ᱫᱟᱫᱟ, ᱫᱟᱫᱟ, ᱚᱱᱟ ᱠᱚᱫᱚ ᱡᱚᱛᱚ ᱮᱲᱮ ᱠᱟᱛᱷᱟ ᱠᱟᱱᱟ᱾ ᱠᱟᱱᱟ ᱫᱟᱫᱟ, ᱠᱷᱟᱹᱞᱤ ᱛᱮᱜᱮ ᱱᱚᱣᱟ ᱚᱲᱟᱜ ᱠᱷᱚᱱᱮ ᱞᱟᱜᱟ ᱩᱰᱩᱠ ᱠᱟᱹᱧ ᱠᱟᱱᱟ᱾ ᱵᱟᱰᱟᱭ ᱜᱤᱭᱟᱹᱧ ᱫᱟᱫᱟ, ᱥᱟᱱᱟᱢ ᱟᱭᱳ ᱵᱟᱵᱟ ᱜᱮ ᱠᱩᱲᱤ ᱜᱤᱫᱟᱹᱨ ᱡᱟᱱᱟᱢ ᱫᱚ ᱵᱟᱠᱚ ᱠᱩᱥᱤᱭᱟᱜᱼᱟ᱾ ᱟᱨ ᱱᱚᱛᱮ ᱵᱟᱹᱦᱩ ᱠᱤᱢᱤᱱ ᱫᱚᱠᱚ ᱯᱟᱸᱡᱟ ᱠᱚᱣᱟ, ᱵᱟᱹᱦᱩ ᱠᱤᱢᱤᱱ ᱫᱚᱠᱚ ᱯᱟᱸᱡᱟ ᱠᱚᱣᱟ᱾ ᱦᱚᱸ ᱢᱟᱹᱭ, ᱟᱢ ᱫᱚ ᱟᱹᱰᱤ ᱥᱟᱹᱨᱤᱭᱟᱜ ᱜᱮᱢ ᱞᱟᱹᱭ ᱠᱟᱜ ᱢᱮ, ᱟᱢ ᱫᱚ ᱟᱹᱰᱤ ᱥᱟᱹᱨᱤ ᱠᱟᱛᱷᱟ ᱜᱮᱢ ᱞᱟᱹᱭ ᱠᱟᱜ᱾ ᱢᱮᱱᱠᱷᱟᱱ ᱫᱤᱥᱟᱹᱭ ᱢᱮᱥᱮ ᱢᱟᱹᱭ, ᱛᱮᱦᱮᱧ ᱠᱷᱚᱱ ᱯᱮ ᱯᱩᱱ ᱥᱮᱨᱢᱟ ᱢᱟᱲᱟᱝ ᱱᱩᱭ ᱵᱚᱢ ᱵᱟᱹᱞᱴᱟᱹ ᱤᱨᱤᱞᱤᱧ ᱠᱚᱲᱟ ᱡᱚᱠᱷᱚᱱ ᱱᱚᱣᱟ ᱚᱲᱟᱜ ᱛᱮ ᱟᱹᱜᱩ ᱠᱮᱫ ᱢᱮᱭᱟ, ᱤᱧ ᱛᱤᱱᱟᱹᱜ ᱠᱟᱛᱮᱧ ᱢᱮᱛᱟᱫ ᱢᱮ ᱛᱟᱦᱮᱸᱫ, ᱮ ᱢᱟᱹᱭ, ᱱᱚᱜᱼᱚᱭ 7 8 ᱨᱮᱵᱮᱱ ᱯᱟᱲᱦᱟᱜ ᱠᱟᱱᱟ, ᱟᱵᱮᱱᱟᱜ ᱫᱚ ᱥᱚᱝᱥᱟᱨ ᱨᱮᱱᱟᱜ ᱩᱢᱮᱨ ᱟᱹᱣᱨᱤᱭᱟᱜᱼᱟ, ᱠᱟᱹᱴᱤᱡ ᱯᱟᱲᱦᱟᱣ ᱞᱮᱱ ᱵᱮᱱ, ᱛᱟᱯᱚᱨᱮ ᱱᱟᱦᱚᱭ ᱥᱚᱝᱥᱟᱨ ᱠᱷᱟᱡ ᱵᱮᱱ ᱥᱚᱝᱥᱟᱨᱟ᱾ ᱵᱟᱦ, ᱵᱟᱝᱛᱮ ᱵᱟᱢ ᱟᱸᱡᱚᱢ ᱞᱮᱫᱟ ᱟᱢ ᱦᱚᱸ, ᱡᱮᱢᱚᱱ ᱫᱩᱱᱤᱭᱟᱹ ᱨᱮ ᱡᱟᱶᱟᱭ ᱜᱮᱠᱚ ᱪᱟᱵᱟᱭᱮᱱᱟ᱾ ᱠᱷᱟᱹᱞᱤᱢ ᱢᱮᱱ ᱠᱮᱫᱟ, "ᱱᱩᱭ ᱪᱷᱟᱹᱲᱤ ᱵᱟᱹᱧ ᱵᱟᱧᱪᱟᱜᱼᱟ, ᱱᱩᱭ ᱪᱷᱟᱹᱲᱤ ᱵᱟᱹᱧ ᱵᱟᱧᱪᱟᱜᱼᱟ, ᱵᱟᱭ ᱫᱚᱦᱚ ᱞᱮᱠᱷᱟᱱ ᱚᱠᱟᱨᱮ ᱡᱚᱢ ᱜᱩᱡᱩᱜ ᱟᱹᱧ, ᱯᱟᱹᱥᱤ ᱜᱩᱡᱩᱜ ᱟᱹᱧ᱾" ᱟᱨ ᱱᱤᱛᱚᱜ ᱫᱚ ᱟᱵᱮᱱᱟᱜ ᱜᱮ ᱟᱨᱚ ᱪᱮᱫ ᱠᱚᱪᱚᱝ ᱵᱟᱝ ᱜᱟᱱᱚᱜ ᱠᱟᱱᱟ᱾ ᱦᱮᱸᱫᱟ, ᱪᱮᱫ ᱮ ᱫᱳᱥ ᱫᱟ ᱢᱟᱥᱮ? ᱪᱮᱫ ᱮ ᱫᱳᱥ ᱮ ᱛᱩᱞᱟᱹᱢ ᱫᱟᱞ ᱛᱚᱞᱮ ᱠᱟᱱᱟ? ᱛᱮᱧᱟᱝ, ᱱᱚᱜᱼᱚᱭ ᱧᱮᱞ ᱢᱮ, ᱵᱟᱯᱞᱟ ᱠᱟᱛᱮ ᱟᱹᱞᱤᱧ ᱱᱚᱜᱼᱚᱭ ᱱᱩᱱᱟᱹᱜ ᱥᱮᱨᱢᱟ ᱞᱤᱧ ᱦᱩᱭᱩᱜ ᱠᱟᱱᱟ, ᱱᱤᱛ ᱫᱷᱟᱹᱵᱤᱡ ᱛᱮ ᱨᱮᱦᱚᱸ ᱟᱹᱞᱤᱧ ᱨᱮᱱ ᱜᱤᱫᱟᱹᱨ ᱯᱤᱫᱟᱹᱨ ᱵᱟᱹᱱᱩᱜ ᱠᱚ ᱛᱟᱹᱞᱤᱧᱟ᱾ ᱫᱟᱫᱟ, ᱱᱚᱣᱟ ᱞᱟᱹᱭ ᱛᱮᱫᱚ ᱟᱭᱢᱟ ᱫᱷᱟᱣ ᱟᱭᱢᱟ ᱰᱟᱠᱛᱟᱨ ᱴᱷᱮᱱ ᱞᱤᱧ ᱥᱮᱱ ᱞᱮᱱᱟ᱾ ᱰᱟᱠᱛᱟᱨ ᱨᱤᱯᱳᱨᱴ ᱨᱮ ᱱᱩᱭᱟᱜ ᱜᱮ ᱫᱳᱥ ᱧᱟᱢᱟᱣ ᱠᱟᱱᱟ᱾ ᱚᱛᱮ, ᱫᱳᱥ ᱫᱚ ᱟᱢᱟᱜ ᱜᱮ ᱧᱮᱞᱚᱜ ᱠᱟᱱ ᱫᱚ᱾ ᱛᱮᱧᱟᱝ, ᱟᱨᱮ, ᱫᱳᱥ ᱫᱚ ᱱᱩᱭᱟᱜ ᱫᱚ ᱵᱟᱝ ᱠᱟᱱᱟ, ᱫᱳᱥ ᱫᱚ ᱦᱩᱭᱩᱜ ᱠᱟᱱᱟ ᱤᱧᱟᱹᱝ ᱱᱟᱹᱭᱦᱟᱹᱨ ᱨᱮᱭᱟᱜ᱾ ᱡᱚᱛᱚ ᱮᱲᱮ ᱠᱟᱛᱷᱟ ᱠᱟᱱᱟ ᱫᱟᱫᱟ, ᱡᱚᱛᱚ ᱮᱲᱮ ᱠᱟᱛᱷᱟ ᱠᱟᱱᱟ᱾ ᱟᱪᱪᱷᱟ, ᱟᱯᱮ ᱛᱷᱤᱨ ᱞᱮᱱ ᱢᱮᱥᱮ᱾ ᱟᱢ ᱛᱷᱤᱨ ᱞᱮᱱ ᱟᱯᱮ᱾ ᱟᱪᱪᱷᱟ, ᱦᱮᱸᱫᱟ, ᱟᱨ ᱚᱠᱚᱭ ᱪᱮᱫ ᱠᱚ ᱢᱮᱱ ᱮᱫᱟ? ᱟᱨ ᱚᱠᱚᱭ ᱪᱮᱫ ᱠᱚ ᱢᱮᱱ ᱮᱫᱟ? ᱤᱧᱤᱧ ᱢᱮᱱ ᱮᱫᱟ, ᱛᱮᱧᱟᱝ, ᱚᱲᱟᱜ ᱨᱮᱫᱚ ᱢᱮᱱᱟᱜ ᱯᱮᱭᱟ ᱥᱮ ᱵᱟᱝᱟ? ᱮ, ᱚᱠᱚᱭ ᱠᱟᱱᱟ ᱯᱮ ᱦᱳ? ᱫᱮᱞᱟ ᱱᱚᱛᱮ ᱜᱮ ᱵᱚᱞᱚ ᱦᱤᱡᱩᱜ ᱯᱮ, ᱫᱮᱞᱟ᱾ ᱫᱮᱞᱟ ᱱᱚᱛᱮ ᱜᱮ ᱵᱚᱞᱚ ᱦᱤᱡᱩᱜ ᱯᱮ᱾ ᱫᱮᱞᱟ ᱱᱚᱛᱮ ᱜᱮ ᱦᱤᱡᱩᱜ ᱯᱮ ᱦᱳ᱾ ᱦᱟᱹᱲᱤ, ᱪᱩᱯ, ᱪᱩᱯ, ᱪᱩᱯ᱾ ᱦᱟᱹᱲᱤ, ᱪᱩᱯ, ᱪᱩᱯ, ᱪᱩᱯ᱾ ᱛᱷᱤᱨᱚᱜ ᱢᱮ, ᱛᱷᱤᱨᱚᱜ ᱢᱮ᱾ ᱤᱧ ᱠᱟᱱ ᱜᱤᱭᱟᱹᱧ ᱛᱮᱧᱟᱝ᱾ ᱚ, ᱮ ᱢᱟ ᱚᱱᱟ ᱯᱟᱨᱠᱚᱢ ᱥᱮᱱ ᱜᱮ ᱛᱚᱵᱮ᱾ ᱦᱮᱸ, ᱪᱩᱯ, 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 ᱪᱩᱯ᱾ ᱮ ᱜᱚ, ᱮ ᱵᱟ᱾ ᱦᱚᱸ ᱵᱟ᱾ ᱮ, ᱫᱚ ᱢᱟᱢᱚ ᱧᱟᱢ ᱵᱮ ᱫᱚ ᱫᱟᱜ ᱟᱹᱜᱩ᱾ ᱦᱚᱸ ᱵᱟ, ᱱᱤᱛᱚᱜ ᱜᱮᱞᱤᱧ ᱟᱹᱜᱩᱣᱟᱭ ᱠᱟᱱᱟ᱾ ᱦᱚᱸ᱾ ᱮ ᱢᱟ, ᱚᱱᱛᱮ ᱫᱩᱲᱩᱵ ᱢᱮ ᱦᱳ᱾ ᱦᱮᱸ ᱦᱳ᱾ ᱚᱠᱟ ᱥᱮᱫ ᱮᱢ ᱪᱟᱞᱟᱣ ᱞᱮᱱᱟ ᱥᱮ ᱱᱚᱰᱮ ᱜᱮᱢ ᱦᱤᱡᱩᱜ ᱠᱟᱱᱟ? ᱟᱦᱟ, ᱛᱮᱧᱟᱝ, ᱤᱧ ᱫᱚ ᱦᱟᱱᱟ ᱦᱚᱞᱟ ᱢᱟᱫᱷᱮᱨ ᱤᱧ ᱩᱰᱩᱠ ᱠᱟᱱᱟ᱾ ᱚ᱾ ᱟᱫᱚᱧ ᱢᱮᱱᱫᱟ, ᱟᱯᱮ ᱛᱮᱧᱟᱝ ᱛᱟᱠᱚ ᱠᱟᱹᱴᱤᱡ ᱦᱤᱨᱤ ᱛᱚᱨᱟ ᱠᱚ ᱚᱱᱛᱮ ᱦᱮᱡ ᱠᱟᱱ ᱨᱮ᱾ ᱦᱳᱭ, ᱦᱳᱭ᱾ ᱟᱯᱮ ᱢᱟ ᱦᱤᱨᱤ ᱵᱟᱯᱮ ᱪᱟᱞᱟᱜ᱾ ᱮ ᱦᱳ᱾ ᱱᱚᱜᱼᱚ ᱱᱚᱝᱠᱟ ᱟᱞᱮ ᱦᱚᱸ ᱵᱟᱞᱮ ᱥᱚᱢᱚᱭᱚᱜ ᱠᱟᱱᱟ᱾ ᱢᱟᱢᱚ, ᱱᱟᱭ ᱛᱤ ᱡᱟᱸᱜᱟ ᱠᱚ ᱟᱹᱵᱩᱠ ᱯᱷᱟᱨᱪᱟ᱾ ᱦᱚᱸ᱾ ᱫᱮᱭᱟ ᱥᱟᱹᱨᱤ ᱜᱮ᱾ ᱢᱟᱹᱡᱷᱤ ᱵᱟᱵᱟ ᱢᱮᱛᱟᱢ ᱠᱟᱱᱟ, ᱮᱠᱫᱚᱢ ᱟᱹᱰᱤ ᱨᱟᱹᱜᱤ ᱵᱩᱞᱟᱹ ᱥᱮᱛᱟ ᱥᱟᱹᱵᱟᱹᱥᱚᱜ ᱠᱟᱱᱟ, ᱪᱮᱦᱨᱟᱭᱮᱫᱟ᱾ ᱫᱩᱣᱟᱹᱨ ᱠᱚ ᱵᱚᱞᱚ ᱜᱮ ᱵᱟᱭ ᱵᱚᱞᱚ ᱦᱚᱪᱚᱣᱟᱹᱧ ᱠᱟᱱᱟ ᱮᱠᱫᱚᱢ᱾ ᱦᱮᱸ ᱦᱳ᱾ ᱦᱮᱸ᱾ ᱢᱮᱱᱫᱟᱹᱧ ᱛᱟᱦᱞᱮ ᱛᱮᱦᱮᱧ ᱜᱟᱯᱟ ᱠᱟᱢ ᱠᱟᱡᱽ ᱠᱚᱫᱚ ᱪᱮᱫ ᱠᱚ ᱦᱩᱭᱩᱜ ᱠᱟᱱᱟ? ᱛᱮᱦᱮᱧ ᱜᱟᱯᱟ ᱠᱟᱢ ᱠᱟᱡᱽ ᱫᱚ ᱟᱞᱮ ᱫᱚ ᱱᱤᱛᱚᱜ ᱫᱚ ᱟᱨᱚ ᱢᱟᱛᱠᱚᱢ ᱠᱚ ᱧᱩᱨᱩᱜ ᱠᱟᱱᱟ, ᱚᱱᱟ ᱠᱚᱜᱮᱞᱮ ᱠᱟᱹᱢᱤ ᱵᱟᱲᱟᱭᱟ᱾ ᱟᱪᱪᱷᱟ, ᱟᱪᱪᱷᱟ᱾ ᱛᱟᱦᱞᱮ ᱦᱮᱸ ᱦᱳ, ᱚᱲᱟᱜ ᱠᱚᱨᱮ ᱫᱚ ᱱᱟᱭ ᱱᱟᱯᱟᱭ ᱵᱟᱲᱟ ᱜᱮᱭᱟ ᱛᱚ? ᱦᱮᱸ, ᱟᱞᱮ ᱦᱚᱸ ᱱᱟᱯᱟᱭ ᱵᱟᱲᱟ ᱜᱮ᱾ ᱚ᱾ ᱢᱮᱱᱮᱫ ᱛᱤᱧᱟ᱾ ᱦᱮᱸ ᱦᱳ᱾ ᱟᱯᱮ ᱯᱮ ᱱᱟᱯᱟᱭ ᱵᱟᱲᱟ ᱜᱮᱭᱟ ᱛᱚ? ᱮ ᱦᱳ, ᱟᱞᱮ ᱦᱚᱸᱞᱮ ᱱᱟᱯᱟᱭ ᱵᱟᱲᱟ ᱜᱮᱭᱟ᱾ ᱱᱟᱯᱟᱭ ᱠᱷᱟᱡ ᱜᱮ᱾ ᱮ ᱦᱳ, ᱢᱟ ᱡᱟᱸᱜᱟ ᱠᱚ ᱫᱟᱜ ᱡᱚᱝ ᱢᱮ᱾ ᱦᱮᱸ᱾ ᱦᱮᱸ ᱛᱤᱧᱟ᱾ ᱦᱮᱸ ᱦᱳ᱾ ᱩᱱ ᱢᱟᱨᱟᱝ ᱢᱩᱸᱰᱟᱹ ᱫᱚ ᱫᱩᱣᱟᱹᱨ ᱫᱚ ᱪᱮᱫ ᱞᱟᱹᱜᱤᱫ ᱯᱮ ᱜᱟᱸᱰᱮ ᱠᱟᱫᱟ? ᱛᱤᱱᱟᱹᱜ ᱜᱟᱱ ᱜᱮ ᱜᱷᱟᱲᱥᱟ ᱯᱚᱴᱟᱜ ᱮᱱᱟ᱾ ᱢᱚᱱᱮ ᱦᱩᱭᱩᱜ ᱠᱟᱱᱟ ᱟᱯᱮ ᱫᱚ ᱥᱟᱦᱟᱱ ᱠᱚᱛᱮ ᱫᱚ ᱵᱟᱯᱮ ᱚᱵᱷᱟᱵᱚᱜ ᱠᱟᱱᱟ᱾ ᱵᱷᱟᱹᱜᱽᱱᱟᱹ ᱛᱮᱱᱟᱜ ᱢᱮᱛᱟᱭ ᱯᱟᱲᱟᱜ ᱡᱟᱦᱟᱱ ᱠᱟᱜᱼᱟᱭ᱾ ᱟᱯᱮ ᱦᱚᱸ ᱥᱟᱹᱨᱤ ᱜᱮ᱾ ᱯᱟᱲᱟᱜᱟᱹᱧ ᱢᱮᱱᱛᱮᱜᱮ ᱢᱟᱢᱟ, ᱯᱟᱲᱟᱜᱟᱹᱧ ᱢᱮᱱᱛᱮᱜᱮ᱾ ᱛᱚ ᱱᱤᱦᱟᱹᱛ ᱜᱮ ᱛᱮᱧᱟᱝ ᱮ ᱦᱮᱡ ᱜᱚᱫ ᱱᱟ ᱢᱮᱱᱛᱮ ᱵᱟᱹᱧ ᱯᱟᱲᱟᱜ ᱫᱟᱲᱮ ᱠᱟᱣᱫᱟ᱾ ᱦᱮᱸ ᱦᱳ᱾ ᱢᱮᱱᱫᱟᱹᱧ ᱵᱟᱢ ᱦᱮᱡ ᱵᱟᱲᱟᱜ ᱛᱮ ᱟᱹᱰᱤ ᱵᱚᱛᱚᱨ ᱵᱚᱛᱚᱨ ᱧᱚᱜ ᱜᱤᱧ ᱵᱩᱡᱷᱟᱹᱣᱮᱫᱼᱟ᱾ ᱵᱟᱝ, ᱵᱚᱛᱚᱨ ᱠᱚᱨᱮᱱᱟᱜ ᱫᱚ ᱵᱟᱝ ᱠᱟᱱᱟ᱾ ᱵᱟ, ᱢᱮᱱᱫᱟᱹᱧ ᱵᱟᱢ ᱦᱮᱡ ᱵᱟᱲᱟᱜ ᱛᱮ ᱟᱨ ᱪᱮᱫ᱾ ᱚᱱᱟᱛᱮ ᱤᱧ ᱱᱮᱛᱟᱨ ᱢᱟ ᱟᱯᱮ ᱢᱟ ᱵᱟᱯᱮ ᱪᱟᱞᱟᱜ ᱠᱟᱱ᱾ ᱦᱤᱨᱤ ᱦᱤᱯᱨᱤ ᱵᱟᱝᱛᱮ ᱟᱹᱰᱤ ᱜᱟᱱ ᱯᱮᱲᱟ ᱚᱲᱟᱜ ᱟᱫᱚᱜ ᱠᱟᱱᱟ᱾ ᱦᱮᱸ ᱦᱳ᱾ ᱮ ᱵᱟᱹᱵᱩ, ᱟᱵᱮᱱ ᱟᱹᱞᱤᱧ ᱞᱤᱧ ᱦᱮᱡ ᱞᱮᱱᱠᱷᱟᱱ ᱫᱚᱢᱮ ᱵᱮᱱ ᱦᱚᱨᱟᱵᱚᱨᱟ, ᱚᱱᱟᱛᱮ ᱟᱹᱞᱤᱧ ᱦᱤᱡᱩᱜ ᱫᱚ ᱵᱟᱝ ᱵᱩᱡᱷᱟᱹᱣ ᱞᱮᱱᱟ᱾ ᱮᱠᱫᱚᱢ ᱥᱟᱹᱨᱤ ᱜᱮ ᱟᱯᱮ ᱫᱚ ᱮᱠᱫᱚᱢ᱾ ᱦᱮᱸ ᱦᱳ, ᱢᱮᱱᱫᱟᱹᱧ ᱵᱟᱝ ᱦᱮᱡ ᱵᱟᱲᱟᱜ ᱛᱮ, ᱢᱟᱱᱮ ᱤᱧ ᱫᱚ ᱟᱹᱰᱤ ᱵᱚᱛᱚᱨ ᱥᱟᱺᱦᱤᱡ ᱜᱤᱧ ᱵᱩᱡᱷᱟᱹᱣᱮᱫᱼᱟ ᱦᱳ᱾ ᱵᱟᱝ ᱫᱮᱭᱟ, ᱵᱚᱛᱚᱨ ᱠᱚᱨᱮᱱᱟᱜ ᱫᱚ ᱵᱟᱝ ᱠᱟᱱᱟ᱾ ᱚᱱᱟ ᱠᱚᱫᱚ ᱟᱢ ᱫᱚ ᱟᱞᱚᱢ ᱩᱭᱦᱟᱹᱨᱟ᱾ ᱮ ᱵᱟᱝ ᱦᱳ, ᱢᱮᱱᱫᱟᱹᱧ ᱵᱟᱢ ᱦᱮᱡ ᱵᱟᱲᱟᱜᱼᱟ ᱛᱚ᱾ ᱪᱮᱫ ᱦᱚᱸ ᱵᱟᱝ᱾ ᱟᱪᱪᱷᱟ, ᱟᱪᱪᱷᱟ, ᱟᱪᱪᱷᱟ᱾ ᱪᱟ ᱠᱟᱱᱟ ᱢᱟᱢᱟ, ᱪᱟ ᱠᱚ ᱮᱢ ᱠᱟᱜ ᱞᱟᱝᱟ᱾ ᱵᱟᱹᱞᱤᱧ ᱵᱩᱡᱽ ᱫᱟᱲᱮᱭᱟᱫᱟ᱾ ᱵᱟᱝ ᱵᱮᱱ ᱧᱮᱞ ᱮᱫᱟ ᱪᱟ? ᱮ ᱢᱟ, ᱠᱟᱯ ᱠᱚ ᱤᱫᱤ ᱠᱟᱜ ᱢᱮᱥᱮ᱾ ᱵᱟᱹᱞᱤᱧ ᱵᱩᱡᱽ ᱫᱟᱲᱮᱭᱟᱫᱟ᱾ ᱦᱮᱸ ᱦᱳ᱾ ᱦᱮᱸ᱾ ᱤᱧ ᱫᱚ ᱟᱹᱰᱤ ᱵᱚᱛᱚᱨ ᱜᱤᱧ ᱵᱩᱡᱷᱟᱹᱣᱮᱫᱼᱟ ᱦᱳ᱾ ᱚ, ᱛᱮᱭᱟᱝ, ᱮᱠᱫᱚᱢ ᱥᱟᱹᱨᱤ ᱜᱮ᱾ ᱟᱹᱰᱤ ᱫᱤᱱ ᱯᱚᱨᱮ ᱟᱢ ᱦᱮᱡ ᱠᱟᱱᱛᱮ ᱫᱚᱢᱮ ᱮᱠᱫᱚᱢ᱾ ᱪᱮᱫ ᱦᱳ, ᱪᱮᱫ ᱯᱚᱴᱚᱢ ᱠᱟᱛᱮ ᱫᱚᱢ ᱟᱹᱜᱩ ᱟᱠᱟᱫᱤᱧᱟ? ᱭᱟ, ᱵᱚᱛᱚᱨᱚᱜ ᱨᱮᱭᱟᱜ ᱡᱤᱱᱤᱥ᱾ ᱦᱮᱸ, ᱪᱮᱫ ᱫᱚ ᱪᱮᱫ ᱯᱚᱴᱚᱢ ᱠᱟᱛᱮᱢ ᱟᱹᱜᱩ ᱟᱠᱟᱫ? ᱦᱮᱸ, ᱥᱟᱵ ᱛᱟᱞᱟᱝ ᱢᱮ᱾ ᱮ ᱦᱳ, ᱪᱮᱫ ᱠᱟᱱᱟ? ᱞᱟᱹᱭ ᱛᱟᱞᱟᱝ ᱢᱮᱥᱮ, ᱟᱢ ᱜᱮ ᱢᱟ ᱞᱟᱹᱭ ᱛᱟᱞᱟᱝ ᱢᱮ᱾ ᱟᱢ ᱢᱮᱥᱮ ᱢᱟ᱾ ᱥᱟᱵ ᱢᱮ ᱢᱟ, ᱱᱚᱣᱟ ᱥᱟᱱᱟᱢᱟᱜ ᱢᱮᱱᱟᱜ ᱟᱠᱟᱫ᱾ ᱧᱮᱞ ᱢᱮ᱾ ᱧᱮᱞ ᱢᱮ, ᱥᱟᱱᱟᱢᱟᱜ ᱢᱮᱱᱟᱜ ᱟᱠᱟᱫ᱾ ᱮ ᱵᱮᱴᱟ, ᱫᱮᱥᱤ ᱢᱟ ᱠᱟᱹᱴᱤᱡ ᱯᱟᱲᱦᱟᱣ ᱟᱸᱡᱚᱢ ᱛᱟᱞᱟᱝ ᱢᱮ, ᱪᱮᱫ ᱠᱚᱠᱚ᱾ ᱪᱮᱫ ᱠᱚᱭᱟ ᱠᱚ ᱚᱞ ᱟᱠᱟᱫᱟ? ᱩᱨᱩᱢ ᱦᱚᱸ ᱵᱟᱹᱧ ᱩᱨᱩᱢ ᱮᱫᱟ᱾ ᱮ ᱵᱟ, ᱤᱧ ᱫᱚ ᱵᱟᱹᱧ ᱯᱟᱲᱦᱟᱣ ᱠᱮᱭᱟ, ᱛᱚᱵᱮ ᱦᱮᱸ, ᱵᱟᱹᱦᱩ ᱡᱟᱶᱟᱭᱟᱜ ᱪᱷᱚᱵᱤ ᱫᱚ ᱢᱮᱱᱟᱜᱼᱟ᱾ ᱦᱮᱸ ᱦᱳ, ᱦᱮᱸ? ᱪᱮᱫ ᱛᱚᱞ ᱢᱮᱱᱟᱜ ᱛᱮ ᱵᱷᱟᱹᱜᱽᱱᱟᱹ ᱫᱚ ᱵᱟᱭ ᱩᱨᱩᱢ ᱫᱟᱲᱮᱭᱟᱜ ᱠᱟᱱᱟ? ᱛᱤᱧᱟ ᱪᱮᱫ? ᱟᱵᱚᱣᱟᱜ ᱛᱮᱜᱮ ᱢᱮᱱᱟᱜᱼᱟ, ᱟᱵᱚᱣᱟᱜ ᱛᱮᱜᱮ ᱛᱤᱧᱟ᱾ ᱦᱮᱸ ᱵᱷᱟᱹᱜᱽᱱᱟᱹ, ᱟᱯᱮ ᱫᱚ ᱢᱮᱫ ᱢᱟᱨᱥᱟᱞᱟᱱ ᱜᱤᱫᱟᱹᱨ ᱠᱟᱱᱟ ᱯᱮ, ᱯᱩᱥᱴᱟᱹ ᱯᱩᱥᱴᱤ ᱧᱮᱞ ᱢᱮ, ᱯᱩᱥᱴᱟᱹ ᱯᱩᱥᱴᱤ ᱧᱮᱞ ᱢᱮ᱾ ᱚᱱᱟ ᱢᱟ ᱠᱟᱛᱷᱟ ᱠᱟᱱ ᱜᱮ ᱢᱟᱢᱟ, ᱢᱮᱱᱠᱷᱟᱱ ᱤᱧ ᱫᱚ ᱵᱟᱹᱧ ᱩᱨᱩᱢ ᱫᱟᱲᱮᱭᱟᱜ ᱠᱟᱱᱟ᱾ ᱪᱮᱫ? ᱦᱮᱸ ᱵᱮᱴᱟ, ᱱᱚᱣᱟ ᱫᱚ ᱵᱟᱢ ᱩᱨᱩᱢ ᱫᱟᱲᱮᱭᱟᱜ ᱠᱟᱱᱟ᱾ ᱳᱭ! ᱚᱞ ᱯᱟᱲᱦᱟᱣ ᱧᱩᱛᱩᱢ ᱦᱟᱡᱟᱨ ᱦᱟᱡᱟᱨ ᱴᱟᱠᱟ ᱯᱚᱭᱥᱟᱧ ᱠᱷᱚᱨᱚᱪ ᱞᱮᱭᱟ᱾ ᱢᱮᱱᱠᱷᱟᱱ ᱤᱧ ᱱᱚᱣᱟ ᱫᱚ ᱵᱟᱢ ᱩᱨᱩᱢ ᱫᱟᱲᱮᱭᱟᱫᱟ᱾ ᱳᱭ! ᱤᱧ ᱦᱚᱸ ᱴᱟᱠᱟ ᱯᱚᱭᱥᱟᱧ ᱠᱷᱚᱨᱚᱪ ᱞᱮᱭᱟ᱾ ᱜᱟᱹᱭ ᱠᱟᱰᱟ ᱢᱤᱦᱩ ᱢᱮᱨᱚᱢ ᱡᱩᱫᱤᱧ ᱠᱤᱨᱤᱧ ᱠᱮᱠᱚᱣᱟ, ᱤᱧᱟᱹᱜ ᱜᱚᱲᱟ ᱠᱚ ᱯᱮᱨᱮᱡ ᱪᱟᱵᱟ ᱠᱮᱭᱟ᱾ ᱢᱮᱱᱠᱷᱟᱱ ᱮ ᱵᱮᱴᱟ ᱛᱤᱧ, ᱟᱢ ᱱᱚᱣᱟ ᱵᱟᱢ ᱩᱨᱩᱢ ᱫᱟᱲᱮᱭᱟᱫᱟ᱾ ᱮ ᱵᱟ, ᱮ ᱡᱟᱶᱟᱭ, ᱱᱟᱥᱮ ᱱᱚᱣᱟ ᱟᱹᱞᱤᱧ ᱠᱟᱹᱴᱤᱡ ᱞᱟᱹᱭ ᱟᱸᱡᱚᱢ ᱟᱹᱞᱤᱧ ᱵᱤᱱ᱾ ᱦᱮᱸ᱾ ᱦᱮᱸ, ᱟᱫᱚ ᱱᱚᱣᱟ ᱫᱚ ᱚᱞ ᱪᱤᱠᱤ ᱛᱮ ᱚᱞ ᱠᱟᱱᱟ ᱵᱟ? ᱦᱳᱭ, ᱦᱳᱭ, ᱦᱳᱭ᱾ ᱵᱟᱯᱞᱟ ᱜᱤᱨᱟᱹ ᱠᱟᱱᱟ᱾ ᱦᱳᱭ᱾ ᱦᱚᱯᱚᱱ ᱢᱟᱹᱭᱟᱜ ᱥᱟᱹᱜᱩᱱ ᱵᱟᱯᱞᱟ ᱯᱚᱭᱞᱟ ᱵᱟᱹᱭᱥᱟᱹᱠᱷ ᱨᱮ᱾ ᱦᱳᱭ, ᱚᱱᱟ, ᱚᱱᱟ ᱜᱮ᱾ ᱯᱚᱭᱞᱟ ᱵᱟᱹᱭᱥᱟᱹᱠᱷ, ᱥᱩᱱᱩᱢ ᱥᱟᱥᱟᱝ ᱚᱡᱚᱜ, ᱵᱷᱚᱡᱽ ᱡᱚᱢ, ᱵᱤᱦᱤᱲ ᱵᱤᱫᱤᱲ ᱫᱚᱝ ᱮᱱᱮᱡ᱾ ᱮ ᱵᱟ, ᱟᱸᱡᱚᱢ ᱞᱮ ᱜᱮ᱾ ᱮ ᱵᱮᱴᱟ, ᱟᱸᱡᱚᱢ ᱠᱮᱫᱟᱢ? ᱮ ᱡᱟᱶᱟᱭ, ᱛᱤᱱᱟᱹᱜ ᱪᱮᱦᱨᱟ ᱞᱟᱹᱭ ᱟᱸᱡᱚᱢᱟᱫᱤᱧᱟ᱾ ᱛᱤᱱᱟᱹᱜ ᱢᱚᱡᱽ, ᱛᱤᱱᱟᱹᱜ ᱪᱮᱦᱨᱟ᱾ ᱟᱨ ᱟᱢ ᱫᱚ ᱱᱚᱣᱟ ᱞᱟᱹᱭ ᱜᱮ ᱵᱟᱢ ᱞᱟᱹᱭ ᱫᱟᱲᱮᱭᱟᱫᱤᱧᱟ᱾ ᱞᱟᱹᱭ ᱜᱮ ᱵᱟᱢ ᱞᱟᱹᱭ ᱫᱟᱲᱮᱭᱟᱫᱤᱧᱟ᱾ ᱵᱟᱵᱟ, ᱪᱮᱫ ᱯᱮ ᱢᱮᱱᱟ? ᱚᱱᱠᱟᱱ ᱵᱟᱹᱵᱩ ᱢᱟᱹᱭ ᱠᱚ ᱴᱷᱤᱠ ᱴᱷᱟᱠ ᱫᱚᱨᱠᱷᱟᱥᱛᱚ ᱠᱚᱦᱚᱸ ᱵᱟᱠᱚ ᱚᱞ ᱠᱮᱭᱟ᱾ ᱵᱞᱚᱠ ᱨᱮᱱ BDO ᱥᱟᱶ ᱜᱟᱞᱢᱟᱨᱟᱣ ᱛᱮᱠᱚ ᱞᱟᱡᱟᱜᱼᱟ, ᱛᱷᱟᱱᱟ ᱨᱮᱱ OC ᱥᱟᱶ ᱜᱟᱞᱢᱟᱨᱟᱣ ᱛᱮᱠᱚ ᱵᱚᱛᱚᱨᱚᱜᱼᱟ᱾ ᱟᱨ ᱱᱚᱜᱼᱚᱭ ᱡᱮᱵᱚᱱ ᱢᱮᱱ ᱦᱚᱪᱚᱭᱮᱫᱟ 2025 ᱚᱞᱪᱤᱠᱤ ᱢᱤᱥᱚᱱ, ᱱᱤᱛ ᱨᱮᱦᱚᱸ ᱟᱵᱚᱨᱮᱱ ᱱᱚᱝᱠᱟᱱ ᱵᱟᱹᱵᱩ ᱢᱟᱹᱭ ᱦᱚᱸ ᱚᱱᱟ ᱚᱞᱪᱤᱠᱤ ᱚᱞ ᱜᱮ ᱵᱟᱠᱚ ᱩᱨᱩᱢ ᱫᱟᱲᱮᱭᱟᱫᱟ᱾ ᱦᱚᱸ ᱱᱚᱝᱠᱟᱱ ᱚᱠᱛᱚ ᱨᱮ ᱦᱟᱱᱮ ᱫᱤᱠᱩ ᱠᱚᱫᱚ ᱞᱟᱦᱟᱨᱮ, ᱟᱨ ᱟᱵᱚ ᱠᱷᱟᱱ ᱫᱚ ᱱᱚᱜᱼᱚᱭ ᱛᱟᱭᱚᱢ ᱨᱮ᱾ ᱦᱮᱸ ᱛᱮᱭᱟᱝ᱾ ᱦᱮᱸ ᱦᱳ᱾ ᱢᱮᱱᱫᱟᱹᱧ, ᱟᱫᱚ ᱤᱧ ᱫᱚ ᱤᱱᱠᱟᱹ ᱜᱤᱧ ᱡᱤᱨᱟᱹᱜᱼᱟ᱾ ᱮ, ᱪᱮᱫ ᱞᱮᱠᱟ ᱠᱟᱛᱷᱟ ᱦᱳ ᱱᱚᱣᱟ ᱫᱚ? ᱱᱮᱜᱼᱮ ᱜᱮᱢ ᱦᱮᱡ ᱮᱱᱟ ᱟᱨ ᱢᱮᱱᱫᱟ ᱱᱮᱜᱼᱮ ᱜᱤᱧ ᱪᱟᱞᱟᱜᱼᱟ? ᱵᱟᱝ, ᱵᱟᱝ᱾ ᱵᱟᱝᱟ ᱦᱳ᱾ ᱮ, ᱫᱟᱠᱟ ᱠᱚ ᱡᱚᱢ ᱵᱟᱲᱟ ᱠᱟᱛᱮ ᱜᱮᱢ ᱪᱟᱞᱟᱜᱼᱟ᱾ ᱵᱟᱝ, ᱚᱱᱟ ᱠᱚᱫᱚ ᱡᱚᱛᱚ ᱴᱷᱤᱠ ᱜᱮᱭᱟ᱾ ᱮ ᱦᱳ᱾ ᱮ ᱛᱮᱭᱟᱝ᱾ ᱮ ᱦᱳ᱾ ᱢᱮᱱᱫᱟᱹᱧ, ᱟᱯᱮ ᱫᱚ ᱤᱱᱟᱹ ᱦᱤᱞᱳᱜ ᱫᱚ ᱵᱮᱲᱟ ᱵᱤᱲᱤ ᱨᱮ ᱪᱟᱞᱟᱜ᱾ ᱦᱮᱸ ᱦᱳ, ᱤᱱᱟᱹ ᱦᱤᱞᱳᱜ ᱫᱚ ᱵᱮᱲᱟ ᱵᱤᱲᱤ ᱨᱮᱞᱮ ᱪᱟᱞᱟᱜᱼᱟ᱾ ᱦᱚᱭ ᱫᱟᱜ ᱨᱤᱢᱤᱞ ᱠᱚ ᱫᱟᱨᱟᱭ ᱠᱟᱱᱟ᱾ ᱦᱳᱭ, ᱦᱳᱭ᱾ ᱪᱟᱬᱮ ᱯᱮ ᱥᱮᱱ ᱞᱮᱱ ᱠᱷᱟᱡ ᱫᱚᱢᱮ ᱨᱟᱹᱥᱠᱟᱹ ᱟᱹᱭᱠᱟᱹᱜᱼᱟ᱾ ᱦᱮᱸ, ᱦᱮᱸ᱾ ᱮ ᱛᱮᱭᱟᱝ, ᱢᱟ ᱛᱚᱵᱮ᱾ ᱮ ᱦᱳ, ᱮ ᱵᱟᱝ, ᱵᱟᱝ, ᱚᱱᱠᱟ ᱫᱚ ᱵᱟᱝ᱾ ᱮ ᱦᱳ, ᱢᱟᱢᱟ, ᱟᱸᱡᱚᱢ ᱞᱮᱵᱚ, ᱟᱸᱡᱚᱢ, ᱟᱸᱡᱚᱢ᱾ ᱢᱟᱢᱟ, ᱦᱟᱯᱮ, ᱦᱟᱯᱮ, ᱠᱟᱹᱴᱤᱡ ᱡᱤᱨᱟᱹᱣ ᱞᱮᱱ ᱯᱮ᱾ ᱠᱟᱹᱴᱤᱡ ᱵᱚᱱ ᱜᱟᱞᱢᱟᱨᱟᱣ ᱞᱮᱜᱮ, ᱛᱟᱨᱯᱚᱨᱮ ᱪᱟᱞᱟᱣ ᱠᱷᱟᱡ ᱵᱮᱱ ᱪᱟᱞᱟᱜᱼᱟ᱾ ᱠᱟᱹᱴᱤᱡ ᱫᱩᱲᱩᱵ ᱡᱤᱨᱟᱹᱣ ᱞᱮᱱ ᱯᱮ᱾ ᱡᱷᱟᱢᱮᱞᱟ ᱨᱮᱜᱮ ᱯᱮ ᱟᱹᱜᱩᱭᱮᱫ ᱞᱤᱧᱟ᱾ ᱦᱮᱸ, ᱠᱟᱹᱴᱤᱡ ᱡᱤᱨᱟᱹᱣ ᱞᱮᱱ ᱯᱮ᱾ ᱦᱮᱸ ᱦᱳ᱾ ᱟᱨᱚ ᱢᱤᱫᱴᱤᱡ ᱠᱟᱛᱷᱟᱧ ᱞᱟᱹᱭᱟᱢ ᱠᱟᱱᱟ᱾ ᱦᱮᱸ, ᱢᱤᱫᱴᱟᱝ ᱫᱚ ᱪᱮᱫᱟᱜ ᱫᱚ 100 ᱜᱚᱴᱟᱝ ᱜᱮ ᱞᱟᱹᱭ ᱢᱮᱥᱮ᱾ ᱢᱮᱱᱫᱟᱹᱧ ᱪᱮᱫ? ᱦᱮᱸ᱾ ᱠᱟᱹᱴᱤᱡ ᱮᱢ ᱵᱮᱵᱚᱥᱛᱷᱟᱣᱟᱹᱧ ᱛᱟᱞᱟᱝ ᱦᱮᱸ ᱱᱚᱝᱠᱟ᱾ ᱠᱟᱹᱴᱤᱡ ᱫᱩᱲᱩᱵ ᱞᱮᱱ ᱵᱮᱱ᱾ ᱦᱮᱸ᱾ ᱛᱟᱨᱯᱚᱨᱮ ᱪᱟᱞᱟᱣ ᱠᱷᱟᱡ ᱵᱮᱱ ᱪᱟᱞᱟᱜ᱾ ᱟᱪᱪᱷᱟ ᱵᱟᱵᱟ, ᱦᱳᱭ᱾ ᱟᱵᱮᱱ ᱛᱚ ᱱᱚᱣᱟ ᱟᱹᱛᱩ ᱨᱮᱱ ᱢᱟᱹᱡᱷᱤ ᱠᱟᱱᱟ ᱵᱮᱱ᱾ ᱦᱳᱭ ᱵᱟᱵᱟ, ᱢᱟᱹᱡᱷᱤ ᱫᱚ ᱪᱮᱫ? ᱛᱚ ᱛᱮᱦᱮᱧ ᱱᱚᱣᱟ ᱟᱹᱛᱩ ᱨᱮᱱ ᱠᱷᱟᱢ ᱠᱷᱩᱱᱴᱤ ᱞᱮᱠᱟᱱ ᱦᱚᱲ ᱠᱟᱱᱟ᱾ ᱛᱚ ᱢᱟᱹᱡᱷᱤ ᱞᱮᱠᱟᱱ ᱦᱚᱲ ᱦᱩᱭ ᱠᱟᱛᱮ ᱱᱚᱣᱟ ᱠᱟᱜᱚᱡᱽ ᱚᱞ ᱜᱤᱨᱟᱹ ᱵᱮᱱ ᱟᱛᱟᱝ ᱠᱮᱫᱟ ᱪᱤᱠᱟᱹᱛᱮ? ᱛᱮᱦᱮᱧ ᱱᱚᱣᱟ ᱠᱟᱜᱚᱡᱽ ᱚᱞ ᱜᱤᱨᱟᱹ ᱧᱟᱢ ᱠᱟᱛᱮ ᱟᱹᱰᱤ ᱵᱮᱱ ᱨᱟᱹᱥᱠᱟᱹᱭᱮᱱᱟ᱾ ᱛᱚᱵᱮ ᱪᱮᱫ? ᱥᱮᱫᱟᱭ ᱡᱩᱜᱽ ᱡᱟᱯᱟᱜ ᱠᱷᱚᱱ ᱟᱵᱚ ᱥᱮᱨᱣᱟ ᱨᱮ ᱡᱟᱦᱟᱸ ᱨᱟᱹᱭ ᱨᱤᱛ ᱠᱚ ᱡᱤᱭᱟᱹᱲ ᱟᱹᱜᱩ ᱟᱠᱟᱫᱼᱟ, ᱱᱚᱣᱟ ᱨᱮ ᱛᱮᱦᱮᱧ ᱵᱟᱹᱲᱤᱡ ᱚᱨᱥᱚᱝ ᱵᱮᱱ ᱥᱚᱞᱦᱮ ᱞᱟᱹᱜᱤᱫᱚᱜ ᱠᱟᱱᱟ᱾ ᱡᱟᱦᱟᱸ ᱨᱮ ᱟᱵᱚᱨᱮᱱ ᱟᱹᱜᱤᱞ ᱦᱟᱯᱲᱟᱢ ᱠᱚ 10 ᱥᱮᱨᱢᱟ, 12 ᱥᱮᱨᱢᱟ ᱟᱪᱟᱨ ᱠᱟᱛᱮ, ᱵᱤᱪᱟᱹᱨ ᱠᱟᱛᱮ, ᱡᱟᱦᱟᱸ ᱱᱮᱭᱟᱢ ᱱᱮᱢᱟᱪᱟᱨ, ᱡᱟᱦᱟᱸ ᱫᱷᱚᱨᱚᱢ ᱠᱚᱨᱚᱢ ᱠᱚ ᱛᱚᱞ ᱦᱚᱴᱚᱣᱟᱫ ᱵᱚᱱ ᱛᱟᱦᱮᱸᱫ, ᱱᱚᱣᱟ ᱛᱮᱦᱮᱧ ᱟᱯᱮ ᱞᱮᱠᱟᱱ ᱢᱟᱹᱡᱷᱤ ᱠᱚᱯᱮ ᱠᱚᱞᱥᱟ ᱢᱟᱸᱜᱟ ᱞᱟᱹᱜᱤᱫᱚᱜ ᱠᱟᱱᱟ᱾ ᱟᱹᱞᱤᱧᱟᱜ ᱢᱮᱱ ᱫᱚ, ᱟᱵᱚ ᱥᱟᱶᱛᱟ ᱨᱮᱱᱟᱜ ᱞᱟᱲ ᱜᱤᱨᱟᱹ, ᱥᱟᱨᱡᱚᱢ ᱜᱤᱨᱟᱹ, ᱥᱩᱛᱟᱹᱢ ᱜᱤᱨᱟᱹ, ᱪᱮᱫ ᱱᱚᱣᱟ ᱠᱚᱫᱚ ᱡᱷᱚᱛᱚ ᱵᱮᱱ ᱦᱤᱲᱤᱧ ᱥᱟᱹᱨᱤ ᱠᱮᱫᱟ? ᱵᱟᱝᱟ ᱡᱟᱶᱟᱭ, ᱫᱤᱥᱟᱹ ᱢᱮᱱᱟᱜ ᱛᱟᱹᱞᱤᱧᱟ᱾ ᱛᱚ ᱫᱤᱥᱟᱹ ᱢᱮᱱᱟᱜ ᱠᱷᱟᱱ, ᱫᱤᱥᱟᱹ ᱢᱮᱱᱟᱜ ᱠᱷᱟᱱ ᱱᱚᱣᱟ ᱠᱟᱜᱚᱡᱽ ᱚᱞ ᱜᱤᱨᱟᱹ ᱵᱮᱱ ᱟᱛᱟᱝ ᱠᱮᱫᱟ ᱪᱤᱠᱟᱹᱛᱮ? ᱟᱵᱮᱱ ᱠᱤ ᱵᱟᱵᱮᱱ ᱵᱟᱲᱟᱭᱟ ᱱᱚᱣᱟ ᱠᱟᱜᱚᱡᱽ ᱚᱞ ᱜᱤᱨᱟᱹ ᱚᱠᱟ ᱠᱚᱨᱮ ᱠᱚ ᱵᱮᱣᱦᱟᱨᱟ? ᱛᱚᱠᱷᱚᱱ ᱟᱸᱡᱚᱢ ᱵᱮᱱ, ᱟᱹᱞᱤᱧ ᱞᱤᱧ ᱞᱟᱹᱭ ᱟᱵᱮᱱ ᱠᱟᱱᱟ᱾ ᱱᱚᱣᱟ ᱠᱟᱜᱚᱡᱽ ᱚᱞ ᱜᱤᱨᱟᱹ ᱦᱩᱭᱩᱜ ᱠᱟᱱᱟ, ᱚᱠᱟᱨᱮ ᱵᱚᱞ ᱠᱷᱮᱞ ᱦᱩᱭᱩᱜ ᱠᱟᱱᱟ, ᱚᱸᱰᱮ ᱟᱵᱮᱱ ᱠᱚ ᱱᱮᱣᱛᱟ ᱟᱠᱟᱫ ᱵᱮᱱᱟ᱾ ᱚᱠᱟᱨᱮ ᱯᱟᱛᱟ, ᱚᱨᱠᱮᱥᱴᱟᱨ, ᱜᱟᱭᱟᱱ ᱦᱩᱭᱩᱜ ᱠᱟᱱᱟ, ᱚᱸᱰᱮ ᱟᱵᱮᱱ ᱯᱮᱲᱟ ᱞᱮᱠᱟᱛᱮ ᱠᱚ ᱱᱮᱣᱛᱟᱭᱮᱫ ᱵᱮᱱᱟ᱾ ᱱᱚᱜᱼᱚ ᱱᱚᱣᱟ ᱠᱚ ᱵᱟᱠᱷᱨᱟ ᱡᱟᱦᱟᱸ ᱱᱮᱣᱛᱟ ᱵᱟᱨᱛᱮ, ᱚᱱᱟ ᱠᱚᱫᱚ ᱦᱩᱭᱩᱜ ᱠᱟᱱᱟ ᱚᱱᱠᱟᱱ ᱠᱟᱜᱚᱡᱽ ᱚᱞ ᱜᱤᱨᱟᱹ᱾ ᱟᱨ ᱟᱵᱚ ᱥᱮᱨᱣᱟ ᱨᱮᱱᱟᱜ ᱠᱟᱹᱢᱤ ᱢᱮᱱᱫᱚ ᱜᱚᱡ ᱜᱩᱨ, ᱵᱤᱦᱟᱹ ᱵᱟᱯᱞᱟ, ᱱᱚᱣᱟ ᱠᱚᱫᱚ ᱟᱵᱚ ᱥᱩᱛᱟᱹᱢ ᱜᱤᱨᱟᱹ ᱢᱮᱱᱟᱜᱼᱟ ᱛᱚ᱾ ᱟᱨ ᱢᱟᱢᱚ, ᱢᱟᱢᱚ, ᱟᱵᱮᱱ ᱦᱚᱸ ᱛᱮᱦᱮᱧ ᱚᱱᱟ ᱥᱩᱛᱟᱹᱢ ᱜᱤᱨᱟᱹ, ᱢᱚᱪᱟ ᱜᱤᱨᱟᱹ ᱵᱟᱝ ᱟᱥᱮᱱ ᱠᱟᱛᱮ ᱚᱱᱟ ᱠᱟᱜᱚᱡᱽ ᱚᱞ ᱜᱤᱨᱟᱹ ᱵᱮᱱ ᱟᱥᱮᱱ ᱮᱫᱟ᱾ ᱱᱚᱣᱟ ᱫᱚ ᱟᱹᱰᱤ ᱢᱟᱨᱟᱝ ᱵᱮᱱ ᱵᱷᱩᱞ ᱮᱫᱟ ᱢᱟᱢᱚ, ᱟᱹᱰᱤ ᱢᱟᱨᱟᱝ ᱵᱮᱱ ᱵᱷᱩᱞ ᱮᱫᱟ᱾ ᱡᱟᱶᱟᱭ, ᱟᱵᱮᱱ ᱦᱚᱸ ᱟᱹᱞᱤᱧᱟᱜ ᱵᱟᱹᱲᱤᱡ ᱜᱮᱵᱮᱱ ᱧᱮᱞ ᱧᱟᱢ ᱮᱫᱟ᱾ ᱩᱱᱠᱩ ᱡᱚᱠᱷᱚᱡ ᱢᱟᱨᱟᱝ ᱢᱟᱨᱟᱝ ᱠᱤᱥᱟᱹᱬ ᱵᱟᱸᱫᱟᱲ ᱦᱚᱲ, ᱩᱱᱠᱩ ᱪᱟᱹᱠᱨᱤ ᱵᱟᱹᱠᱨᱤ ᱦᱚᱲ ᱠᱚ ᱡᱚᱠᱷᱚᱡ ᱠᱟᱜᱚᱡᱽ ᱥᱟᱠᱟᱢ ᱛᱮ ᱦᱚᱲ ᱠᱚ ᱜᱤᱨᱟᱹᱣ ᱟᱠᱚ ᱠᱟᱱᱟ, ᱩᱱ ᱫᱚ ᱥᱟᱶᱛᱟ ᱫᱚ ᱵᱟᱝ ᱵᱟᱹᱲᱤᱡᱚᱜ ᱠᱟᱱᱟ᱾ ᱚᱱᱟ ᱥᱟᱶᱛᱟ ᱵᱟᱹᱲᱤᱡ ᱠᱟᱛᱷᱟ ᱫᱚ ᱚᱱᱟ ᱥᱟᱶᱛᱟ ᱵᱟᱹᱲᱤᱡ ᱠᱟᱛᱷᱟ ᱫᱚ ᱟᱞᱮ ᱨᱮᱸᱜᱮᱡ ᱚᱨᱮᱡ ᱦᱚᱲ ᱴᱷᱮᱡ ᱜᱮᱯᱮ ᱢᱮᱱ ᱮᱫᱟ᱾ ᱩᱱᱠᱩ ᱨᱮᱫᱚ ᱩᱠᱩ ᱛᱤᱱᱟᱹᱜ ᱜᱟᱱ ᱦᱚᱲ ᱯᱮ ᱢᱮᱱ? ᱢᱟᱢᱚ, ᱢᱮᱱ ᱦᱩᱭᱩᱜ ᱠᱟᱱ ᱜᱮᱭᱟ᱾ ᱩᱱᱠᱩ ᱴᱷᱮᱱ ᱦᱚᱸ ᱱᱚᱣᱟ ᱠᱟᱛᱷᱟ ᱢᱮᱱ ᱦᱩᱭᱩᱜ ᱠᱟᱱ ᱜᱮᱭᱟ᱾ ᱛᱮᱦᱮᱧ ᱟᱹᱰᱤ ᱩᱥᱟᱹᱨᱟ ᱛᱮ ᱥᱮᱨᱣᱟ ᱨᱮᱱᱟᱜ ᱠᱟᱹᱢᱤ ᱠᱷᱚᱱ ᱚᱱᱟ ᱠᱟᱜᱚᱡᱽ ᱚᱞ ᱜᱤᱨᱟᱹ ᱦᱟᱹᱯᱤᱫ ᱞᱟᱜᱟᱣ ᱵᱚᱱᱟ᱾ ᱞᱟᱲ ᱜᱤᱨᱟᱹ, ᱥᱟᱨᱡᱚᱢ ᱜᱤᱨᱟᱹ, ᱥᱩᱛᱟᱹᱢ ᱜᱤᱨᱟᱹ, ᱱᱚᱣᱟ ᱠᱚᱫᱚ ᱠᱷᱮᱨᱣᱟᱞ ᱡᱟᱹᱛᱤ ᱦᱚᱲᱟᱜ, ᱥᱟᱱᱛᱟᱲ ᱡᱟᱹᱛᱤᱭᱟᱜ ᱢᱤᱫᱴᱟᱝ ᱥᱟᱹᱲᱭᱟᱹᱨ ᱠᱟᱱᱟ, ᱜᱚᱨᱚᱵᱽ᱾ ᱚᱱᱟᱛᱮ ᱟᱹᱞᱤᱧ ᱫᱚ, ᱟᱹᱞᱤᱧᱟᱜ ᱢᱮᱱ, ᱟᱵᱮᱱ ᱫᱚ ᱟᱵᱮᱱᱟᱜ ᱜᱤᱨᱟᱹ ᱥᱟᱠᱟᱢ ᱫᱚ ᱤᱫᱤ ᱨᱩᱣᱟᱹᱲ ᱛᱟᱵᱮᱱ, ᱤᱫᱤ ᱨᱩᱣᱟᱹᱲ ᱛᱟᱵᱮᱱ᱾ ᱵᱟᱝᱟ ᱡᱟᱶᱟᱭ, ᱚᱱᱠᱟ ᱫᱚ ᱵᱟᱵᱮᱱ ᱢᱮᱱ ᱫᱟᱲᱮᱭᱟᱞᱤᱧᱟ, ᱟᱹᱞᱤᱧ ᱫᱚ ᱢᱟᱢᱚ ᱦᱚᱧᱦᱟᱨ ᱠᱟᱱᱟᱞᱤᱧ᱾ ᱛᱚ ᱟᱵᱮᱱ ᱪᱤᱠᱟᱹᱛᱮ ᱛᱮᱦᱮᱧ ᱱᱚᱝᱠᱟ ᱵᱮᱱ ᱠᱟᱹᱢᱤ ᱫᱟᱲᱮᱭᱟᱫᱟ? ᱪᱤᱠᱟᱹᱛᱮ ᱱᱚᱝᱠᱟ ᱵᱮᱱ ᱠᱟᱹᱢᱤ ᱠᱮᱫᱟ? ᱛᱚᱵᱮ ᱟᱸᱡᱚᱢ ᱵᱮᱱ, ᱯᱟᱹᱦᱤᱞ ᱤᱧ ᱵᱟᱵᱟ ᱜᱚᱱᱴᱷᱮ ᱪᱮᱛᱟᱱ ᱨᱮ ᱫᱷᱩᱛᱤ ᱞᱮᱱᱟ᱾ ᱱᱤᱛᱚᱜ ᱢᱟ ᱟᱹᱞᱤᱧ ᱪᱚᱴ ᱠᱷᱚᱡ ᱯᱷᱮᱰ ᱦᱟᱹᱨᱤᱡ ᱠᱚᱭᱚᱜ ᱞᱤᱧ ᱵᱮᱱ, ᱟᱹᱞᱤᱧ ᱞᱤᱧ ᱡᱚᱦᱚᱨ ᱫᱷᱩᱛᱤ ᱠᱟᱱᱟ ᱛᱚ᱾ ᱢᱟ ᱠᱚᱭᱚᱜ ᱞᱤᱧ ᱵᱮᱱ, ᱪᱚᱴ ᱠᱷᱚᱡ ᱯᱷᱮᱰ ᱦᱟᱹᱨᱤᱡ ᱠᱚᱭᱚᱜ ᱞᱤᱧ ᱵᱮᱱ, ᱟᱹᱞᱤᱧ ᱞᱤᱧ ᱡᱚᱦᱚᱨ ᱫᱷᱩᱛᱤ ᱠᱟᱱᱟ ᱛᱚ᱾ ᱟᱨ ᱱᱤᱛᱚᱜ ᱟᱹᱞᱤᱧ ᱨᱮᱱ ᱜᱤᱫᱟᱹᱨ ᱱᱩᱭ ᱵᱷᱟᱹᱜᱽᱱᱟᱹᱭ ᱞᱮᱠᱟᱭ ᱥᱩᱴ ᱮᱱᱟ᱾ ᱟᱫᱚ ᱟᱹᱞᱤᱧ ᱫᱚᱞᱤᱧ ᱪᱤᱠᱟᱹᱭᱟ? ᱟᱹᱞᱤᱧ ᱫᱚ ᱚᱱᱟ ᱠᱚᱫᱚ ᱵᱟᱹᱞᱤᱧ ᱟᱸᱡᱚᱢ ᱛᱟᱵᱮᱱ᱾ ᱟᱵᱮᱱ ᱫᱚ ᱟᱵᱮᱱᱟᱜ ᱜᱤᱨᱟᱹ ᱥᱟᱠᱟᱢ ᱤᱫᱤ ᱨᱩᱣᱟᱹᱲ ᱛᱟᱵᱮᱱ᱾ ᱵᱟᱵᱟ! ᱢᱟᱢᱚ ᱜᱤᱨᱟᱹ ᱥᱟᱠᱟᱢ ᱮᱢ ᱨᱩᱣᱟᱹᱲ ᱠᱟᱛᱟᱭ ᱵᱮᱱ᱾ ᱪᱮᱫ ᱵᱮᱱ ᱛᱤᱸᱜᱩ ᱛᱤᱱ? ᱮᱢ ᱨᱩᱣᱟᱹᱲ, ᱪᱟᱞ ᱨᱩᱣᱟᱹᱲ ᱠᱟᱛᱟᱭ ᱵᱮᱱ᱾ ᱮ ᱦᱳ, ᱤᱧ ᱫᱚ ᱱᱚᱜᱼᱚᱭ ᱡᱮ ᱢᱚᱪᱟ ᱠᱟᱛᱷᱟ ᱛᱮᱢ ᱞᱟᱹᱭ ᱟᱹᱫᱤᱧᱟ, ᱤᱧ ᱫᱚ ᱤᱱᱟᱹ ᱛᱮᱜᱮ ᱥᱚᱱᱛᱩᱥᱴᱚ᱾ ᱟᱨ ᱴᱷᱤᱠ ᱤᱧ ᱫᱚ ᱤᱱᱟᱹ ᱵᱮᱲᱟ ᱵᱮᱲᱟ ᱜᱤᱧ ᱥᱮᱴᱮᱨᱚᱜᱼᱟ᱾ ᱠᱟᱜᱚᱡᱽ ᱜᱤᱨᱟᱹ ᱫᱚ ᱱᱮ ᱤᱫᱤ ᱨᱩᱣᱟᱹᱲ ᱛᱟᱢ᱾ ᱮ ᱫᱤᱧᱟ, ᱟᱞᱚ ᱥᱮ᱾ ᱱᱮ ᱥᱟᱵ ᱛᱟᱢ, ᱱᱮ᱾ ᱥᱟᱵ, ᱥᱟᱵ ᱢᱮ᱾ ᱟᱪᱪᱷᱟ ᱵᱟᱵᱟ, ᱴᱷᱤᱠᱟᱹᱱ ᱜᱮᱭᱟ, ᱴᱷᱤᱠᱟᱹᱱ ᱜᱮᱭᱟ᱾ ᱢᱟᱢᱚ ᱡᱚᱠᱷᱚᱱ ᱛᱮᱦᱮᱧ ᱢᱟᱹᱱ ᱦᱟᱹᱱᱤᱡ ᱠᱟᱱ ᱞᱮᱠᱟ ᱟᱹᱭᱠᱟᱹᱣᱮᱜᱼᱟ, ᱢᱟᱹᱱ ᱦᱟᱹᱱᱤᱡ ᱨᱮ᱾ ᱢᱟᱢᱟ ᱡᱚᱠᱷᱚᱱ ᱛᱮᱦᱮᱧ ᱚᱯᱚᱥᱚᱲᱚᱜ ᱠᱟᱱ ᱞᱮᱠᱟ ᱟᱹᱭᱠᱟᱹᱣᱮᱜᱼᱟ, ᱛᱮᱦᱮᱧ ᱞᱮᱠᱟ ᱱᱚᱣᱟ ᱠᱟᱜᱚᱡᱽ ᱚᱞ ᱜᱤᱨᱟᱹ ᱫᱚᱦᱚ ᱠᱟᱛᱟᱭ ᱵᱮᱱ᱾ ᱮᱨᱯᱚᱨ ᱟᱵᱮᱱ ᱦᱚᱸᱞᱤᱧ ᱞᱟᱹᱭ ᱟᱵᱮᱱ ᱠᱟᱱᱟ, ᱥᱮᱨᱣᱟ ᱨᱮᱱᱟᱜ ᱠᱟᱹᱢᱤ ᱵᱟᱠᱷᱨᱟ ᱡᱟᱦᱟᱸᱭ ᱡᱩᱫᱤ ᱠᱚ ᱱᱮᱣᱛᱟ ᱵᱟᱨᱛᱮ ᱵᱮᱱᱟ, ᱚᱱᱠᱟᱱ ᱠᱟᱜᱚᱡᱽ ᱚᱞ ᱜᱤᱨᱟᱹ ᱢᱟᱹᱛᱠᱟᱹᱢ ᱟᱞᱚᱵᱮᱱ ᱦᱟᱛᱟᱣ ᱛᱟᱵᱮᱱᱟ᱾ ᱟᱨ ᱢᱟᱢᱟ, ᱟᱵᱮᱱ ᱦᱚᱸ ᱛᱮᱦᱮᱧ ᱠᱷᱚᱱ ᱩᱰᱩᱠ ᱠᱟᱛᱮ ᱟᱨ ᱚᱠᱟ ᱠᱚᱨᱮ ᱛᱤᱱᱟᱹᱜ ᱜᱟᱱ ᱱᱮᱣᱛᱟ ᱵᱟᱨᱛᱮ ᱵᱟᱹᱠᱤ ᱢᱮᱱᱟᱜ ᱛᱟᱵᱮᱱᱟ, ᱚᱠᱟ ᱠᱚᱨᱮ ᱛᱤᱱᱟᱹᱜ ᱜᱟᱱ ᱵᱟᱹᱠᱤ ᱢᱮᱱᱟᱜ, ᱱᱚᱣᱟ ᱠᱚᱫᱚ ᱦᱩᱛᱤᱭᱟᱹ ᱛᱟᱵᱮᱱ᱾ ᱛᱮᱦᱮᱧ ᱱᱚᱰᱮ ᱠᱷᱚᱱ ᱩᱰᱩᱠ ᱪᱟᱞᱟᱣ ᱠᱟᱛᱮ ᱟᱨ ᱚᱠᱟ ᱠᱚᱨᱮ ᱛᱤᱱᱟᱹᱜ ᱜᱟᱱ ᱱᱮᱣᱛᱟ ᱵᱟᱨᱛᱮ ᱵᱟᱹᱠᱤ ᱢᱮᱱᱟᱜ ᱛᱟᱵᱮᱱᱟ, ᱚᱸᱰᱮ ᱫᱚ ᱱᱤᱡᱮ ᱪᱟᱞᱟᱣ ᱠᱟᱛᱮ ᱥᱩᱛᱟᱹᱢ ᱜᱤᱨᱟᱹ ᱮᱢᱟ ᱠᱚᱵᱮᱱ, ᱵᱟᱝ ᱨᱮᱦᱚᱸ ᱢᱚᱪᱟ ᱜᱤᱨᱟᱹ ᱜᱮ ᱮᱢᱟ ᱠᱚᱵᱮᱱ᱾ ᱮᱱᱛᱮ ᱨᱮᱦᱚᱸ ᱱᱚᱝᱠᱟᱱ ᱠᱟᱜᱚᱡᱽ ᱚᱞ ᱜᱤᱨᱟᱹ ᱟᱞᱚᱵᱮᱱ ᱟᱥᱮᱱᱟ᱾ ᱛᱮᱦᱮᱧ ᱠᱤᱥᱟᱹᱬ ᱵᱟᱸᱫᱷᱟᱲ ᱦᱚᱲ ᱠᱚᱣᱟᱜ, ᱪᱟᱹᱠᱨᱤᱭᱟᱱ ᱦᱚᱲ ᱠᱚᱣᱟᱜ ᱱᱚᱣᱟ ᱠᱟᱜᱚᱡᱽ ᱚᱞ ᱜᱤᱨᱟᱹ ᱡᱩᱫᱤ ᱵᱟᱝ ᱵᱚᱱ ᱟᱛᱟᱝᱟ, ᱪᱮᱫ ᱦᱚᱸ ᱵᱟᱝ ᱪᱤᱠᱟᱹᱜᱼᱟ᱾ ᱟᱵᱚ ᱥᱮᱨᱣᱟ ᱨᱮᱱᱟᱜ ᱠᱟᱹᱢᱤ ᱠᱷᱚᱱ ᱵᱟᱹᱭ ᱵᱟᱹᱭ ᱛᱮ ᱠᱟᱜᱚᱡᱽ ᱚᱞ ᱜᱤᱨᱟᱹ ᱦᱟᱹᱯᱤᱫᱚᱜᱼᱟ᱾ ᱟᱵᱚᱣᱟᱜ ᱥᱟᱶᱛᱟ ᱡᱤᱭᱟᱹᱲ ᱛᱟᱦᱮᱱᱟ, ᱥᱮᱨᱣᱟ ᱨᱤᱞᱟᱹᱢᱟᱞᱟ ᱛᱟᱦᱮᱱᱟ᱾ ᱵᱟᱨᱭᱟ ᱯᱮᱭᱟ ᱛᱟᱦᱮᱸ ᱠᱟᱱᱟ, ᱟᱫᱚ ᱱᱚᱣᱟ ᱫᱚ, ᱟᱫᱚ ᱟᱹᱞᱤᱧ ᱵᱟᱹᱞᱤᱧ ᱵᱩᱡᱷᱟᱹᱣ ᱫᱟᱲᱮᱭᱟᱜ ᱠᱟᱱᱟ, ᱵᱟᱝ ᱫᱚ ᱟᱹᱞᱤᱧ ᱜᱮᱵᱮᱱ ᱢᱟᱱᱟ ᱫᱚᱢᱚᱱᱮᱫ ᱞᱤᱧᱟ, ᱥᱮ ᱱᱚᱣᱟ ᱟᱹᱛᱩ ᱴᱚᱞᱟ ᱨᱮᱱ ᱦᱚᱲ ᱦᱚᱸ ᱟᱨᱚ ᱵᱮᱱ ᱢᱟᱱᱟ ᱫᱚᱢᱚᱱᱮᱫ ᱠᱚᱣᱟ? ᱟᱹᱞᱤᱧ ᱫᱚ ᱪᱮᱫ ᱦᱚᱸ ᱵᱟᱹᱞᱤᱧ ᱵᱩᱡᱽ ᱫᱟᱲᱮᱭᱟᱜ ᱠᱟᱱᱟ᱾ ᱛᱮᱧᱟᱝ! ᱦᱮᱸ ᱦᱳ᱾ ᱡᱟᱶᱟᱭᱟᱜ ᱠᱟᱛᱷᱟᱢ ᱟᱸᱡᱚᱢ ᱠᱮᱫᱟ ᱛᱚ? ᱮ ᱦᱳ᱾ ᱡᱟᱶᱟᱭ ᱪᱮᱫ ᱞᱮᱠᱟ ᱛᱤᱱᱟᱹᱜ ᱜᱟᱱ ᱠᱟᱛᱷᱟᱭ ᱢᱮᱛᱟᱫᱤᱧᱟ? ᱮ ᱦᱳ, ᱜᱤᱫᱽᱨᱟᱹ ᱦᱚᱲ ᱢᱮᱱ ᱢᱮᱱᱛᱮ ᱠᱟᱹᱴᱤᱡ ᱵᱮᱱ ᱯᱟᱨᱚᱢ ᱜᱚᱫ ᱠᱮᱫᱟ᱾ ᱚᱱᱟ ᱠᱚᱫᱚ ᱟᱞᱚᱢ ᱥᱟᱵᱟ᱾ ᱥᱟᱵ ᱫᱚ ᱵᱟᱝ᱾ ᱤᱭᱟᱹ ᱥᱟᱵ ᱢᱟ, ᱚᱱᱟ ᱠᱚᱫᱚ᱾ ᱦᱮᱸ, ᱚᱱᱟ ᱠᱚᱫᱚ ᱟᱞᱚᱢ ᱥᱟᱵᱟ᱾ ᱛᱚᱵᱮ ᱛᱮᱧᱟᱝ, ᱦᱮᱸ᱾ ᱛᱮᱦᱮᱧ ᱡᱟᱦᱟᱸ ᱞᱮᱠᱟ ᱡᱟᱶᱟᱭ ᱢᱮᱛᱟᱫᱤᱧᱟ, ᱦᱮᱸ᱾ ᱟᱫᱚ ᱤᱧ ᱪᱮᱫ ᱤᱧ ᱞᱟᱹᱭ ᱦᱚᱪᱚᱣᱟᱢ ᱠᱟᱱᱟ? ᱦᱮᱸ᱾ ᱛᱮᱧᱟᱝ, ᱟᱯᱮ ᱫᱚᱯᱮ ᱪᱟᱞᱟᱜ? ᱪᱮᱫᱟᱜ ᱵᱟᱞᱮ ᱪᱟᱞᱟᱜ? ᱪᱟᱞᱟᱜ ᱟᱞᱮ ᱦᱳ᱾ ᱮ ᱛᱮᱧᱟᱝ, ᱤᱧ ᱫᱩᱧ ᱪᱟᱞᱟᱜᱼᱟ᱾ ᱮ ᱦᱳ, ᱮ ᱦᱳ, ᱠᱟᱛᱷᱟ ᱜᱮ ᱟᱸᱡᱚᱢ ᱞᱮᱢ ᱦᱳ᱾ ᱢᱟᱢᱟ, ᱢᱮᱱᱫᱟᱹᱧ ᱫᱟᱠᱟ ᱠᱚ ᱡᱚᱢ ᱠᱟᱛᱮ ᱜᱮᱢ ᱪᱟᱞᱟᱜ᱾ ᱵᱟᱝ, ᱵᱷᱟᱹᱜᱽᱱᱟᱹ, ᱪᱮᱫ ᱮᱢ ᱞᱟᱹᱭᱫᱟ? ᱫᱟᱠᱟ ᱠᱚ ᱡᱚᱢ ᱵᱟᱲᱟ ᱠᱟᱛᱮ ᱪᱟᱞᱟᱜ᱾ ᱦᱳᱭ᱾ ᱵᱷᱟᱹᱜᱽᱱᱟᱹ, ᱢᱚᱱᱮ ᱠᱚᱥᱴᱚ ᱟᱞᱚᱢ ᱟᱹᱭᱠᱟᱹᱣᱟ᱾ ᱟᱢ ᱫᱚ ᱢᱤᱫᱴᱤᱡ ᱥᱟᱫᱚᱨ ᱵᱷᱟᱹᱜᱽᱱᱟᱹ ᱠᱟᱱ ᱛᱤᱧᱟᱹ ᱦᱳ᱾ ᱚᱱᱟ ᱫᱚ ᱢᱚᱱᱮ ᱠᱚᱥᱴᱚ ᱟᱞᱚᱢ ᱟᱹᱭᱠᱟᱹᱣᱟ᱾ ᱛᱚ ᱫᱟᱠᱟ ᱫᱚ ᱛᱮᱦᱮᱧ ᱫᱚ ᱵᱟᱹᱧ ᱡᱚᱢ ᱮᱫᱟ᱾ ᱡᱮ ᱦᱤᱞᱳᱜ ᱢᱚᱪᱟ ᱜᱤᱨᱟᱹ ᱥᱩᱛᱟᱹᱢ ᱜᱤᱨᱟᱹᱧ ᱟᱹᱜᱩ ᱟᱯᱮᱭᱟ, ᱮᱱ ᱦᱤᱞᱳᱜ ᱫᱟᱠᱟ ᱫᱚᱧ ᱡᱚᱢᱟ᱾ ᱛᱮᱦᱮᱧ ᱫᱚ ᱟᱫᱚ ᱵᱟᱹᱧ ᱡᱚᱢᱟ, ᱴᱷᱤᱠ ᱜᱮᱭᱟ ᱢᱟ᱾ ᱮ ᱦᱳ᱾ ᱢᱟᱢᱟ᱾ ᱮ ᱦᱳ᱾ ᱫᱟᱠᱟ ᱡᱚᱢ ᱠᱟᱛᱮᱢ ᱪᱟᱞᱟᱜᱼᱟ᱾ ᱟᱸᱡᱚᱢ ᱞᱮᱢ ᱦᱳ᱾ ᱠᱟᱛᱷᱟ ᱛᱮ ᱟᱸᱡᱚᱢ ᱞᱮᱢ ᱦᱳ᱾ ᱟᱸᱡᱚᱢ ᱞᱮᱢ ᱦᱳ ᱠᱟᱛᱷᱟ ᱛᱮ᱾ ᱟᱨᱮ, ᱟᱢ ᱚᱠᱟ ᱞᱮᱠᱟᱱ ᱦᱚᱲ ᱠᱟᱱᱟᱢ ᱦᱳ? ᱟᱢ ᱠᱷᱟᱹᱛᱤᱨ ᱛᱮ ᱛᱤᱦᱤᱧ ᱢᱟᱢᱟ ᱱᱚᱣᱟ ᱚᱲᱟᱜ ᱠᱷᱚᱱ ᱨᱟᱹᱜᱤ ᱠᱟᱛᱮ ᱪᱟᱞᱟᱣ᱾ ᱟᱢ ᱢᱟ ᱟᱨ ᱪᱤᱞᱤᱭᱟ ᱪᱮᱫ ᱠᱟᱹᱢᱤ ᱦᱚᱸ ᱵᱟᱢ ᱠᱩᱥᱤᱭᱟᱜ ᱠᱟᱱᱟ᱾ ᱟᱢ ᱚᱠᱟ ᱞᱮᱠᱟᱱ ᱦᱚᱲ ᱠᱟᱱᱟᱢ ᱞᱟᱹᱭ ᱢᱮ? ᱟᱢ ᱫᱚ ᱵᱟᱢ ᱵᱟᱲᱟᱭᱟ ᱦᱚ ᱛᱮᱧᱟᱝ᱾ ᱟᱵᱚ ᱥᱟᱱᱛᱟᱲ ᱠᱚᱣᱟᱜ, ᱟᱵᱚ ᱟᱹᱫᱤᱢ ᱟᱹᱫᱤᱵᱟᱹᱥᱤ ᱠᱚᱣᱟᱜ ᱛᱟᱦᱮᱱ ᱴᱷᱟᱶ ᱵᱟᱹᱭ ᱵᱟᱹᱭ ᱛᱮ ᱠᱩᱪᱤᱛ ᱦᱤᱡᱩᱜ ᱠᱟᱱᱟ ᱦᱳ᱾ ᱦᱚᱸ, ᱱᱚᱝᱠᱟᱱ ᱚᱠᱛᱚ ᱨᱮ ᱛᱮᱦᱮᱧ ᱟᱵᱚ ᱠᱚ ᱥᱚᱱᱛᱚᱨᱚᱜ ᱞᱟᱜᱟᱣ ᱵᱚᱱᱟ, ᱥᱚᱱᱛᱚᱨ᱾ ᱤᱧ ᱫᱚ ᱱᱚᱣᱟ ᱥᱚᱱᱛᱚᱨ ᱢᱚᱱᱛᱚᱨ ᱠᱚᱫᱚ ᱵᱟᱹᱧ ᱵᱩᱡᱟ᱾ ᱦᱮᱸ ᱦᱳ, ᱚᱱᱟ ᱫᱚᱧ ᱵᱟᱲᱟᱭ ᱜᱮᱭᱟ, ᱟᱢ ᱫᱚ ᱱᱚᱣᱟ ᱠᱚᱫᱚ ᱵᱟᱢ ᱵᱩᱡᱟ᱾ ᱟᱢ ᱫᱚ ᱪᱮᱫ ᱮᱢ ᱵᱩᱡᱟ? ᱚᱠᱟᱨᱮ ᱪᱷᱟᱯᱚᱞ ᱮᱱᱮᱡ, ᱚᱠᱟᱨᱮ ᱵᱤᱱ ᱜᱤᱨᱟᱹ ᱛᱮ ᱵᱷᱚᱡᱽ ᱡᱚᱢ, ᱡᱟᱦᱟᱸ ᱨᱮᱜᱮ ᱢᱟᱭᱤᱠ ᱥᱟᱰᱮᱭᱟ ᱚᱸᱰᱮ ᱜᱮ ᱥᱮᱛᱟ ᱞᱮᱠᱟᱢ ᱫᱟᱹᱲ ᱤᱫᱤᱭᱟ᱾ ᱮᱠᱫᱚᱢ ᱡᱚᱛᱚ ᱱᱚᱣᱟ ᱠᱚᱧ ᱵᱚᱱᱫᱚ ᱪᱟᱵᱟᱭ ᱛᱟᱢᱟ᱾ ᱪᱮᱫ ᱞᱮᱠᱟᱢ ᱢᱚᱱᱮ ᱠᱮᱫᱟ? ᱱᱚᱜᱼᱚᱭ ᱡᱮ ᱢᱤᱥᱨᱟᱧ ᱮᱢ ᱟᱹᱜᱩ ᱠᱟᱫᱮᱭᱟ, ᱛᱮᱦᱮᱧ ᱯᱮ ᱯᱩᱱ ᱥᱮᱨᱢᱟ ᱵᱮᱱ ᱦᱩᱭᱩᱜ ᱠᱟᱱᱟ, ᱱᱩᱭ ᱪᱮᱛᱟᱱ ᱫᱚ ᱠᱳᱱᱳ ᱫᱟᱭ ᱫᱟᱭᱤᱛᱛᱚ ᱜᱮ ᱵᱟᱹᱱᱩᱜ ᱛᱟᱢᱟ᱾ ᱚᱱᱟ ᱛᱮᱜᱮ ᱛᱚᱧ ᱢᱮᱱᱫᱟ ᱵᱟᱹᱧ ᱫᱚᱦᱚᱭᱟ᱾ ᱵᱟᱵᱟ, ᱟᱹᱰᱤ ᱠᱮᱴᱮᱡ ᱠᱟᱛᱷᱟ ᱛᱟᱢ ᱫᱚ᱾ ᱦᱟᱹᱛᱤᱢ ᱦᱟᱹᱲᱤ ᱠᱮᱫᱮ ᱟᱨ ᱵᱟᱝ ᱥᱟᱫᱚᱢᱮᱢ ᱛᱚᱞ ᱠᱮᱫᱮ, ᱵᱟᱝ ᱫᱚᱦᱚᱧ ᱢᱮᱱ ᱠᱟᱫᱟ ᱢᱟᱱᱮ ᱵᱟᱹᱧ ᱟᱪᱪᱷᱟ, ᱮᱱᱟᱱ ᱠᱷᱚᱱ ᱡᱮ ᱢᱮᱱᱫᱟ ᱵᱟᱹᱧ ᱫᱚᱦᱚᱭᱟ, ᱵᱟᱹᱧ ᱫᱚᱦᱚᱭᱟ, ᱛᱚ ᱪᱮᱫ ᱛᱟᱭ ᱫᱳᱥ? ᱪᱮᱫ ᱛᱟᱭ ᱫᱳᱥ? ᱫᱳᱥ ᱫᱚ ᱩᱱᱤᱭᱟᱜ ᱫᱚ ᱵᱟᱹᱱᱩᱜᱼᱟ᱾ ᱫᱳᱥ ᱫᱚ ᱦᱩᱭᱩᱜ ᱠᱟᱱᱟ ᱤᱧᱟᱹᱜ ᱱᱟᱹᱭᱦᱟᱹᱨ ᱨᱮᱭᱟᱜ᱾ ᱤᱧᱟᱹᱜ ᱱᱟᱹᱭᱦᱟᱹᱨ ᱨᱮᱱ ᱦᱚᱲ ᱢᱤᱫ ᱛᱤᱞᱢᱤᱧ ᱦᱚᱸ ᱵᱟᱠᱚ ᱵᱮᱥᱟ, ᱢᱤᱫ ᱛᱤᱞᱢᱤᱧ ᱦᱚᱸ ᱵᱟᱠᱚ ᱵᱮᱥᱟ᱾ ᱡᱚᱛᱚ ᱮᱲᱮ ᱠᱟᱛᱷᱟ ᱠᱟᱱᱟ ᱫᱟᱫᱟ, ᱡᱚᱛᱚ ᱮᱲᱮ ᱠᱟᱛᱷᱟ ᱠᱟᱱᱟ᱾ ᱟᱪᱪᱷᱟ, ᱢᱟ ᱟᱯᱮ ᱛᱷᱤᱨ ᱞᱮᱱ ᱢᱮᱥᱮ, ᱪᱩᱯᱪᱟᱯ ᱛᱷᱤᱨ ᱞᱮᱱ ᱢᱮ᱾ ᱟᱪᱪᱷᱟ, ᱮᱱᱫᱚ ᱱᱚᱣᱟ ᱫᱚ ᱟᱢᱟᱜ ᱚᱠᱟ ᱞᱮᱠᱟ ᱵᱟᱠᱟᱨ ᱥᱤᱴᱤ ᱟᱹᱭᱤᱱ ᱛᱟᱢ? ᱛᱮᱦᱮᱧ ᱟᱢᱟᱜ ᱱᱟᱹᱭᱦᱟᱹᱨ ᱨᱮ ᱦᱚᱲ ᱵᱟᱠᱚ ᱵᱮᱥᱟ, ᱟᱢᱟᱜ ᱱᱟᱹᱭᱦᱟᱹᱨ ᱨᱮ ᱦᱚᱲ ᱟᱹᱰᱤ ᱠᱚ ᱠᱷᱟᱨᱟᱯ ᱟᱠᱚ, ᱵᱚᱫᱢᱟᱥ ᱟᱠᱚ, ᱛᱚ ᱚᱱᱟ ᱛᱮᱫᱚ ᱟᱢᱟᱜ ᱫᱚ ᱪᱮᱫ ᱪᱤᱠᱟᱹᱜ ᱠᱟᱱᱟ? ᱟᱢ ᱛᱚ ᱟᱨ ᱟᱢᱟᱜ ᱱᱟᱹᱭᱦᱟᱹᱨ ᱫᱚ ᱵᱟᱢ ᱛᱟᱦᱮᱱ ᱠᱟᱱᱟ᱾ ᱛᱮᱦᱮᱧ ᱟᱢᱟᱜ ᱱᱟᱹᱭᱦᱟᱹᱨ ᱨᱮᱭᱟᱜ ᱫᱳᱥ ᱜᱚᱞᱛᱤ ᱠᱷᱟᱹᱛᱤᱨ ᱢᱤᱥᱨᱟᱧ ᱵᱟᱢ ᱫᱚᱦᱚᱭᱮᱭᱟ, ᱤᱧ ᱫᱚ ᱱᱚᱣᱟ ᱫᱚ ᱢᱚᱴᱮ ᱢᱚᱴᱮ ᱵᱟᱹᱧ ᱵᱟᱛᱟᱣᱟ, ᱮᱠᱫᱚᱢ ᱱᱚᱣᱟ ᱠᱚᱫᱚ ᱵᱟᱹᱧ ᱵᱟᱛᱟᱣᱟ᱾ ᱵᱟᱵᱟ, ᱦᱚᱯᱚᱱ ᱢᱮᱭᱟᱜ ᱠᱟᱛᱷᱟ ᱫᱚᱵᱮᱱ ᱟᱸᱡᱚᱢ ᱠᱮᱫᱟ? ᱛᱚ ᱟᱵᱮᱱ ᱱᱚᱣᱟ ᱜᱷᱟᱨᱚᱸᱡᱽ ᱨᱮᱱ ᱢᱟᱹᱞᱤᱠ ᱢᱟᱞᱠᱟᱨ ᱦᱩᱭ ᱠᱟᱛᱮ, ᱱᱚᱣᱟ ᱜᱷᱟᱨᱚᱸᱡᱽ ᱨᱮᱱ ᱜᱟᱹᱞᱤᱢ ᱦᱩᱭ ᱠᱟᱛᱮ, ᱟᱵᱮᱱᱟᱜ ᱩᱭᱦᱟᱹᱨ ᱪᱮᱫ ᱮ ᱢᱮᱱᱟ ᱵᱟᱵᱟ? ᱟᱵᱮᱱᱟᱜ ᱵᱤᱪᱟᱹᱨ ᱪᱮᱫ ᱮ ᱢᱮᱱᱟ? ᱵᱟᱵᱟ, ᱤᱧᱟᱹᱜ ᱠᱟᱛᱷᱟᱢ ᱫᱤᱥᱟᱹ ᱫᱚᱦᱚᱭᱟ᱾ ᱮ ᱵᱟ᱾ ᱮ ᱡᱟᱶᱟᱭ᱾ ᱦᱮᱸ ᱵᱟ᱾ ᱦᱚᱯᱚᱱᱤᱧ ᱵᱟᱝ ᱫᱚᱦᱚᱭ ᱞᱟᱹᱭᱮᱫ ᱠᱷᱟᱱ ᱡᱟᱶᱟᱭ, ᱵᱟᱭ ᱫᱚᱦᱚᱭᱟ ᱡᱟᱶᱟᱭ᱾ ᱥᱟᱵᱟᱥ! ᱵᱟᱭ ᱥᱟᱵᱟᱥ ᱫᱚᱦᱚᱭᱟ ᱵᱟᱵᱟ! ᱡᱟᱶᱟᱭ᱾ ᱟᱹᱰᱤ ᱟᱹᱰᱤ ᱥᱟᱨᱦᱟᱣ ᱟᱵᱮᱱᱟᱜ ᱩᱭᱦᱟᱹᱨ, ᱥᱟᱭ ᱥᱟᱭ ᱥᱟᱨᱦᱟᱣ ᱟᱵᱮᱱᱟᱜ ᱵᱤᱪᱟᱹᱨ᱾ ᱱᱤᱛ ᱟᱹᱱᱤᱡ ᱞᱤᱧ ᱵᱩᱡᱽ ᱠᱮᱫᱟ ᱵᱟᱵᱟ, ᱟᱵᱮᱱ ᱫᱚ ᱱᱚᱣᱟ ᱟᱹᱛᱩ ᱚᱲᱟᱜ ᱥᱩᱥᱟᱹᱨ ᱥᱟᱢᱴᱟᱣ ᱞᱟᱹᱜᱤᱫ ᱫᱚ ᱵᱟᱵᱮᱱ ᱢᱟᱹᱡᱷᱤ ᱠᱟᱱᱟ᱾ ᱟᱵᱮᱱ ᱫᱚᱵᱮᱱ ᱢᱟᱹᱡᱷᱤ ᱠᱟᱱᱟ ᱵᱷᱤᱛᱤᱨ ᱚᱲᱟᱜ ᱨᱮ ᱡᱤᱞ ᱵᱷᱟᱹᱡᱤ ᱟᱨ ᱯᱟᱹᱣᱨᱟᱹ ᱧᱩ ᱞᱟᱹᱜᱤᱫ᱾ ᱟᱵᱮᱱ ᱫᱚᱵᱮᱱ ᱢᱟᱹᱡᱷᱤ ᱠᱟᱱᱟ ᱚᱱᱟ ᱢᱟᱹᱡᱷᱤ ᱨᱮᱱᱟᱜ ᱡᱩᱲᱩ ᱟᱛᱟᱝ ᱞᱟᱹᱜᱤᱫ᱾ ᱟᱯᱟ ᱦᱚᱯᱚᱱ ᱛᱮ ᱠᱟᱛᱷᱟ ᱛᱮᱫᱚ ᱟᱹᱰᱤ ᱪᱮᱦᱨᱟ ᱵᱮᱱ ᱥᱮᱴᱤᱝ ᱟᱠᱟᱜᱼᱟ᱾ ᱵᱟᱵᱟ, ᱟᱵᱮᱱᱟᱜ ᱫᱚᱞᱤᱧ ᱟᱸᱡᱚᱢ ᱠᱮᱫᱟ, ᱱᱤᱛᱚᱜ ᱫᱚ ᱟᱹᱞᱤᱧᱟᱜ ᱯᱟᱹᱨᱤ ᱟᱸᱡᱚᱢ ᱞᱮᱵᱮᱱ᱾ ᱟᱹᱞᱤᱧᱟᱜ ᱯᱟᱹᱨᱤ ᱟᱸᱡᱚᱢ ᱞᱮᱢᱮ᱾ ᱦᱮᱸ, ᱦᱮᱸ, ᱢᱟ ᱞᱟᱹᱭ ᱢᱮ, ᱢᱟ᱾ ᱞᱟᱹᱭ ᱢᱮ, ᱢᱟ᱾ ᱢᱟ ᱵᱟ ᱞᱟᱹᱭ᱾ ᱦᱮᱸ ᱦᱳ, ᱚᱱᱟ ᱞᱟᱹᱭ ᱞᱟᱹᱜᱤᱫ ᱛᱮᱜᱮ ᱱᱚᱰᱮ ᱫᱚᱧ ᱦᱮᱡ ᱠᱟᱱᱟ᱾ ᱢᱟ ᱵᱟ ᱞᱟᱹᱭ ᱢᱮ᱾ ᱚᱱᱟ ᱞᱟᱹᱭ ᱞᱟᱹᱜᱤᱫ ᱛᱮᱜᱮ ᱵᱟ ᱱᱚᱰᱮ ᱞᱤᱧ ᱦᱮᱡ ᱠᱟᱱᱟ᱾ ᱞᱟᱹᱭ ᱵᱮᱱ᱾ ᱠᱟᱛᱷᱟ ᱫᱚ ᱦᱩᱭᱩᱜ ᱠᱟᱱᱟ ᱵᱟ, ᱟᱹᱞᱤᱧ ᱦᱚᱸ ᱯᱚᱨᱚᱢ ᱫᱚ ᱵᱟᱹᱞᱤᱧ ᱫᱚᱦᱚᱭᱮᱭᱟ᱾ ᱟᱢ ᱫᱤᱫᱤ ᱫᱚ ᱵᱟᱹᱧ ᱫᱚᱦᱚᱭ ᱠᱟᱱᱟ, ᱱᱤᱛᱚᱜ ᱜᱤᱧ ᱫᱟᱞ ᱞᱟᱜᱟᱭ ᱠᱟᱱᱟ᱾ ᱫᱩ ᱪᱮᱫ ᱮᱢ ᱪᱤᱠᱟᱹᱭ ᱛᱤᱧᱟᱹ ᱪᱤᱠᱟᱹᱭ ᱢᱮ᱾ ᱦᱚᱯᱚᱱ ᱮᱨᱟᱢ ᱫᱚ ᱵᱟᱹᱞᱤᱧ ᱫᱚᱦᱚᱭᱮᱭᱟ᱾ ᱥᱟᱯᱷᱟ ᱥᱟᱹᱯᱷᱤ ᱞᱤᱧ ᱞᱟᱹᱭ ᱟᱵᱮᱱ ᱠᱟᱱᱟ᱾ ᱪᱮᱫ ᱠᱷᱟᱹᱛᱤᱨ? ᱫᱳᱥ ᱫᱚ ᱵᱟᱹᱱᱩᱜᱼᱟ᱾ ᱮ ᱵᱟ᱾ ᱦᱚᱯᱚᱱ ᱮᱨᱟ ᱢᱟ ᱫᱳᱥ ᱫᱚ ᱵᱟᱹᱱᱩᱜᱼᱟ, ᱵᱟᱝ ᱫᱚᱦᱚ ᱞᱤᱧ ᱢᱮᱱ ᱠᱟᱫᱟ, ᱵᱟᱹᱞᱤᱧ ᱫᱚᱦᱚᱭᱟ᱾ ᱛᱮᱧᱟ! ᱟᱨᱮ ᱤᱧ ᱫᱤᱫᱤᱭᱟᱜ ᱪᱮᱫ ᱛᱟᱭ ᱫᱳᱥ? ᱫᱳᱥ ᱞᱟᱹᱭ ᱞᱟᱜᱟᱣ ᱢᱮᱭᱟ᱾ ᱫᱳᱥ ᱫᱚ ᱟᱢ ᱫᱤᱫᱤᱭᱟᱜ ᱫᱚ ᱵᱟᱹᱱᱩᱜᱼᱟ ᱦᱳ᱾ ᱛᱟᱦᱞᱮ? ᱫᱳᱥ ᱫᱚ ᱱᱚᱣᱟ ᱤᱧᱟᱹᱜ ᱱᱟᱹᱭᱦᱟᱹᱨᱤᱭᱟ᱾ ᱤᱧᱟᱹᱜ ᱱᱟᱹᱭᱦᱟᱹᱨ ᱨᱮᱱ ᱦᱚᱲ ᱟᱹᱰᱤ ᱠᱚ ᱵᱚᱫᱢᱟᱥ ᱜᱮᱭᱟ᱾ ᱤᱧᱟᱹᱜ ᱱᱟᱹᱭᱦᱟᱹᱨ ᱨᱮᱱ ᱦᱚᱲ ᱟᱹᱰᱤ ᱠᱚ ᱦᱟᱨᱟᱢᱤ ᱜᱮᱭᱟ᱾ ᱚᱱᱟ ᱦᱚᱛᱮᱡ ᱛᱮᱜᱮ ᱦᱚᱯᱚᱱ ᱮᱨᱟᱢ ᱫᱚ ᱵᱟᱹᱞᱤᱧ ᱫᱚᱦᱚᱭᱮᱭᱟ᱾ ᱚᱱᱟ ᱦᱚᱛᱮᱡ ᱛᱮᱜᱮᱧ ᱞᱟᱹᱭᱟᱢ ᱠᱟᱱᱟ, ᱟᱢ ᱫᱤᱫᱤ ᱫᱚ ᱵᱟᱹᱧ ᱫᱚᱦᱚᱭᱟ᱾ ᱫᱩ, ᱪᱮᱫ ᱮᱢ ᱪᱤᱠᱟᱹᱭ ᱛᱤᱧᱟᱹ ᱪᱤᱠᱟᱹᱭ ᱢᱮ᱾ ᱛᱮᱧᱟ! ᱵᱤᱱᱟᱹ ᱫᱳᱥ ᱛᱮ ᱤᱧ ᱫᱤᱫᱤ ᱵᱟᱹᱜᱤ ᱵᱟᱢ ᱧᱟᱢᱟ᱾ ᱟᱨ ᱵᱟᱝᱠᱷᱟᱱ ᱱᱚᱣᱟ ᱨᱮᱱ ᱫᱩᱥᱤ ᱫᱚ ᱟᱢ ᱜᱮᱢ ᱦᱩᱭᱩᱜᱼᱟ᱾ ᱚᱱᱟ ᱫᱚ ᱤᱧ ᱵᱮᱥ ᱪᱮᱦᱨᱟᱧ ᱵᱟᱲᱟᱭᱟ᱾ ᱤᱧ ᱵᱚᱠᱟᱢ ᱵᱩᱡᱷᱟᱹᱣᱤᱧ ᱠᱟᱱᱟ ᱥᱮ? ᱱᱚᱣᱟ ᱫᱩᱱᱤᱭᱟᱹ ᱨᱮ ᱚᱠᱟ ᱠᱚᱨᱮ ᱪᱮᱫ ᱮᱢ ᱪᱤᱠᱟᱹᱭᱮᱫᱟ ᱡᱚᱛᱚ ᱠᱷᱚᱵᱚᱨ ᱤᱧ ᱴᱷᱮᱱ ᱢᱮᱱᱟᱜᱼᱟ᱾ ᱪᱮᱫ ᱞᱮᱠᱟᱢ ᱢᱚᱱᱮᱭ ᱠᱟᱫᱟᱢ? ᱦᱮᱸ, ᱪᱮᱫ ᱠᱷᱚᱵᱚᱨ ᱢᱮᱱᱟᱜᱼᱟ ᱞᱟᱹᱭ ᱢᱮ ᱢᱟ᱾ ᱟᱢ ᱡᱟᱦᱟᱸᱭ ᱠᱩᱲᱤ ᱜᱤᱫᱽᱨᱟᱹᱢ ᱯᱷᱳᱱ ᱟᱠᱚ ᱠᱟᱱᱟ? ᱵᱟᱝ ᱛᱚ᱾ ᱮᱠᱫᱚᱢ ᱮᱲᱮ ᱠᱟᱛᱷᱟ ᱟᱞᱚᱢ ᱞᱟᱹᱭ, ᱪᱟᱯᱲᱟ ᱥᱚᱡᱷᱮ ᱢᱮᱭᱟ᱾ ᱡᱟᱦᱟᱸᱭ ᱠᱩᱲᱤ ᱜᱤᱫᱽᱨᱟᱹ ᱥᱟᱶ ᱯᱷᱳᱱ ᱛᱮᱢ ᱜᱟᱞᱢᱟᱨᱟᱜ ᱠᱟᱱᱟ? ᱤᱧᱟᱹᱝ ᱢᱳᱵᱟᱭᱤᱞ ᱨᱮ ᱨᱤᱪᱟᱨᱡᱽ ᱜᱮ ᱵᱟᱹᱱᱩᱜᱼᱟ᱾ ᱟᱢ ᱫᱚ ᱮᱲᱮ ᱠᱟᱛᱷᱟᱢ ᱞᱟᱹᱭ ᱨᱮᱦᱚᱸ ᱤᱧ ᱥᱟᱹᱨᱤ ᱠᱟᱛᱷᱟᱧ ᱞᱟᱹᱭᱟᱢ ᱠᱟᱱᱟ᱾ ᱛᱮᱦᱮᱧ ᱡᱟᱦᱟᱸᱭ ᱠᱩᱲᱤ ᱜᱤᱫᱽᱨᱟᱹ ᱥᱟᱶ ᱥᱟᱹᱜᱟᱹᱭ ᱥᱚᱢᱯᱚᱨᱠᱚᱢ ᱫᱚᱦᱚ ᱟᱠᱟᱫᱼᱟ, ᱡᱟᱦᱟᱸᱭ ᱠᱩᱲᱤ ᱜᱤᱫᱽᱨᱟᱹ ᱠᱷᱟᱹᱛᱤᱨ ᱢᱤᱥᱨᱟᱧ ᱮᱢ ᱫᱟᱞ ᱛᱚᱞᱮ ᱠᱟᱱᱟ, ᱡᱟᱦᱟᱸᱭ ᱠᱩᱲᱤ ᱜᱤᱫᱽᱨᱟᱹ ᱱᱚᱣᱟ ᱚᱲᱟᱜ ᱛᱮᱢ ᱟᱹᱜᱩᱭᱮ ᱞᱟᱹᱜᱤᱫ, ᱩᱱᱤ ᱠᱩᱲᱤ ᱜᱤᱫᱽᱨᱟᱹ ᱨᱮᱱ ᱟᱡ ᱵᱟᱵᱟ ᱛᱟᱹᱞᱤᱧ ᱟᱹᱞᱤᱧ ᱜᱟᱛᱮ ᱠᱟᱱᱟᱭ᱾ ᱟᱢ ᱩᱱᱤ ᱠᱩᱲᱤ ᱜᱤᱫᱽᱨᱟᱹ ᱴᱷᱮᱱ ᱯᱷᱳᱱ ᱠᱟᱛᱮᱢ ᱞᱟᱹᱭ ᱠᱟᱫᱟ, "ᱤᱧ ᱫᱚ ᱯᱷᱨᱮᱥ ᱰᱟᱺᱜᱩᱣᱟᱹ ᱜᱮᱭᱟᱹᱧ, ᱞᱚᱠᱰᱟᱣᱩᱱ ᱨᱮ HS ᱤᱧ ᱯᱟᱥ ᱟᱠᱟᱫᱟ, ᱱᱤᱛᱚᱜ ᱫᱚ BA ᱨᱤᱧ ᱯᱟᱲᱦᱟᱜ ᱠᱟᱱᱟ", ᱞᱟᱹᱭ ᱠᱟᱫᱟᱢ ᱥᱮ ᱵᱟᱝ? ᱛᱮᱧᱟᱝ, ᱟᱫᱚ ᱱᱚᱝᱠᱟ ᱵᱷᱩᱞ ᱵᱟᱝ ᱦᱩᱭᱩᱜᱼᱟ᱾ ᱱᱚᱜᱼᱚᱭ ᱟᱢᱟᱜ ᱡᱟᱸᱜᱟ ᱨᱤᱧ ᱥᱟᱵᱚᱜ ᱠᱟᱱᱟ, ᱤᱧ ᱫᱚ ᱤᱠᱟᱹ ᱠᱟᱹᱧ ᱢᱮ᱾ ᱦᱮᱸ, ᱟᱢ ᱫᱚ ᱤᱠᱟᱹ ᱠᱟᱜ ᱢᱮᱭᱟ, ᱵᱮᱨᱮᱫ ᱢᱮ, ᱵᱮᱨᱮᱫ ᱢᱮ᱾ ᱟᱹᱰᱤ ᱪᱮᱦᱨᱟᱢ ᱚᱵᱷᱤᱱᱚᱭ ᱫᱟᱲᱮᱭᱟᱹᱧ ᱠᱟᱱᱟ ᱦᱳ᱾ ᱜᱚᱴᱟ ᱫᱩᱱᱤᱭᱟᱹ ᱰᱟᱺᱜᱩᱣᱟᱹᱢ ᱞᱟᱹᱭ ᱟᱹᱪᱩᱨᱚᱜ ᱠᱟᱱᱟ᱾ ᱮ ᱵᱟ! ᱮ ᱡᱟ! ᱢᱟᱫᱽᱫᱷᱚᱢᱤᱠ ᱤᱠᱟᱹ ᱠᱟᱹᱧ ᱢᱮ᱾ ᱮ ᱵᱟ! ᱪᱮᱫ ᱮᱢ ᱢᱚᱱᱮᱭ ᱠᱟᱱᱟ? ᱪᱮᱫ ᱮᱢ ᱢᱚᱱᱮᱭ ᱠᱟᱱᱟ? ᱱᱚᱣᱟ ᱫᱩᱱᱤᱭᱟᱹ ᱨᱮ ᱪᱤᱞᱤ ᱜᱮ ᱵᱟᱹᱱᱩᱜ ᱠᱚᱣᱟ ᱥᱮ ᱪᱮᱫ? ᱮᱦᱳ, ᱩᱱᱟᱹᱜ ᱜᱮ ᱡᱩᱫᱤ ᱢᱤᱥᱨᱟᱧᱮ ᱵᱟᱹᱲᱤᱡ ᱫᱟ, ᱪᱮᱫ ᱞᱟᱹᱜᱤᱫ ᱮᱢ ᱛᱷᱤᱨ ᱠᱟᱱᱟ? ᱪᱮᱫ ᱞᱟᱹᱜᱤᱫ ᱮᱢ ᱛᱷᱤᱨ ᱠᱟᱱᱟ? ᱟᱯᱮ ᱫᱚ ᱠᱤᱥᱟᱹᱬ ᱵᱟᱸᱫᱟᱲ ᱦᱚᱲ ᱠᱟᱱᱟ ᱯᱮ, ᱟᱯᱮ ᱫᱚ ᱴᱟᱠᱟ ᱯᱚᱭᱥᱟ ᱣᱟᱞᱟ ᱦᱚᱲ ᱠᱟᱱᱟ ᱯᱮ᱾ ᱢᱤᱥᱨᱟᱧ ᱫᱚ ᱮᱢ ᱩᱰᱩᱠ ᱠᱟᱭ ᱢᱮ, ᱛᱟᱦᱞᱮ ᱠᱷᱟᱱ ᱜᱮᱛᱚ ᱟᱢᱟᱜ ᱦᱚᱲ ᱫᱚ ᱥᱟᱯᱷᱟᱜ ᱛᱟᱢᱟ᱾ ᱛᱮᱦᱮᱧ ᱢᱟᱹᱡᱷᱤ ᱵᱟᱵᱟ ᱠᱚᱨᱮᱱ ᱢᱟᱹᱡᱷᱤ ᱦᱚᱯᱚᱱ ᱦᱩᱭ ᱠᱟᱛᱮ ᱱᱤᱭᱟᱹ ᱩᱰᱤᱡ ᱵᱩᱫᱽᱫᱷᱤ ᱵᱟᱹᱱᱩᱜ ᱛᱟᱢᱟ? ᱪᱮᱫ ᱞᱮᱠᱟᱱ ᱢᱟᱹᱡᱷᱤ ᱦᱚᱯᱚᱱ ᱟᱢ ᱫᱚ? ᱪᱮᱫ ᱮᱢ ᱞᱟᱹᱭ ᱠᱟᱫᱟ? ᱦᱟᱯᱮ ᱢᱟᱹᱭ, ᱱᱩᱭ ᱦᱟᱨᱟᱢᱤ ᱫᱚ ᱫᱟᱞ ᱜᱚᱡ ᱩᱛᱟᱹᱨ ᱦᱚᱪᱚᱧ ᱢᱮ᱾ ᱪᱮᱫ ᱮᱢ ᱢᱚᱱᱮᱭ ᱠᱟᱱᱟ? ᱪᱷᱤ ᱯᱩᱨᱟᱱ ᱪᱷᱤ! ᱮᱭᱟ, ᱚᱲᱟᱜ ᱨᱮ ᱛᱮᱦᱮᱧ ᱯᱮᱨᱮᱡ ᱜᱟᱸᱰᱟ ᱞᱮᱠᱟᱱ ᱮᱨᱟ ᱛᱟᱦᱮᱱ ᱛᱩᱞᱩᱡ ᱮᱴᱟᱜ ᱠᱩᱲᱤ ᱜᱤᱫᱽᱨᱟᱹ ᱥᱟᱶ ᱥᱟᱹᱜᱟᱹᱭ ᱮᱢ ᱫᱚᱦᱚ ᱟᱠᱟᱫᱼᱟ᱾ ᱚᱱᱟ ᱠᱷᱟᱹᱛᱤᱨ ᱢᱤᱥᱨᱟᱧ ᱮᱢ ᱫᱟᱞ ᱛᱚᱞᱮ ᱠᱟᱱᱟ, ᱟᱢ ᱵᱟᱵᱟᱢ ᱫᱟᱞ ᱛᱚᱞᱮ ᱠᱟᱱᱟ᱾ ᱛᱮᱦᱮᱧ ᱜᱚᱴᱟ ᱫᱩᱱᱤᱭᱟᱹ ᱰᱟᱺᱜᱩᱣᱟᱹᱢ ᱞᱟᱹᱭ ᱟᱹᱪᱩᱨᱚᱜ ᱠᱟᱱᱟ᱾ ᱪᱮᱫ ᱟᱢ ᱫᱚ ᱵᱟᱢ ᱵᱟᱲᱟᱭᱟ ᱟᱢᱮᱢ ᱵᱟᱯᱞᱟ ᱟᱠᱟᱱᱟ ᱢᱮᱱᱛᱮ? ᱛᱮᱦᱮᱧ ᱟᱢᱟᱜ ᱵᱟᱯᱞᱟ ᱨᱮ ᱵᱟᱨ ᱟᱹᱛᱩ ᱢᱟᱹᱡᱷᱤ ᱫᱷᱚᱨᱚᱢ ᱞᱚᱴᱟ ᱫᱟᱜ ᱥᱟᱹᱠᱷᱤ ᱠᱟᱛᱮ ᱠᱤᱱ ᱫᱩᱲᱩᱵ ᱛᱤᱸᱜᱩ᱾ ᱟᱢ ᱠᱤᱢ ᱦᱤᱲᱤᱧ ᱠᱮᱫᱟ? ᱠᱩᱞᱦᱤ ᱢᱩᱪᱟᱹᱫ ᱢᱟᱛᱠᱚᱢ ᱵᱩᱴᱟᱹ ᱨᱮ ᱢᱟᱯᱟᱡᱤ ᱠᱚ ᱪᱮᱫ ᱠᱚ ᱛᱷᱩᱛᱤᱭᱟᱫ ᱢᱮ ᱛᱟᱦᱮᱸᱫ? ᱮᱱᱛᱮ ᱨᱮᱦᱚᱸ ᱛᱮᱦᱮᱧ ᱰᱟᱺᱜᱩᱣᱟᱹ ᱠᱚᱲᱟ ᱥᱟᱡᱟᱣ ᱠᱟᱛᱮ ᱵᱟᱸᱫᱟᱨ ᱥᱟᱫᱚᱢ ᱞᱮᱠᱟ ᱜᱚᱴᱟᱢ ᱠᱟᱢᱥᱟ ᱵᱟᱲᱟᱭ ᱠᱟᱱᱟ᱾ ᱮ ᱦᱚ ᱯᱚᱨᱟᱱ, ᱟᱢ ᱡᱟᱦᱟᱸᱢ ᱠᱟᱹᱢᱤ ᱠᱟᱱᱟ, ᱟᱹᱰᱤ ᱵᱟᱹᱲᱤᱡ ᱮᱢ ᱠᱟᱹᱢᱤ ᱠᱟᱱᱟ᱾ ᱟᱢ ᱡᱟᱦᱟᱸ ᱦᱚᱨ ᱛᱮᱢ ᱛᱟᱲᱟᱢ ᱟᱠᱟᱱᱟ, ᱟᱹᱰᱤ ᱵᱮᱫᱷᱚᱨᱚᱢ ᱦᱚᱨ ᱠᱟᱱᱟ ᱦᱳ᱾ ᱱᱤᱛ ᱨᱮᱦᱚᱸ ᱚᱠᱛᱚ ᱢᱮᱱᱟᱜ ᱜᱮᱭᱟ, ᱥᱩᱫᱷᱨᱟᱹᱣ ᱥᱟᱢᱴᱟᱜ ᱢᱮ᱾ ᱟᱨ ᱡᱩᱫᱤ ᱵᱟᱢ ᱟᱸᱡᱚᱢᱟ, ᱱᱚᱝᱠᱟ ᱜᱮᱢ ᱠᱟᱹᱢᱤᱭᱟ᱾ ᱟᱢ ᱧᱮᱞᱛᱮ ᱟᱵᱚᱨᱮᱱ ᱛᱟᱭᱚᱢ ᱫᱟᱨᱟᱢ ᱡᱩᱣᱟᱹᱱ ᱠᱚ ᱱᱚᱝᱠᱟ ᱠᱚ ᱠᱟᱹᱢᱤᱭᱟ᱾ ᱟᱨ ᱡᱚᱛᱚ ᱜᱮ ᱡᱩᱫᱤ ᱱᱚᱝᱠᱟ ᱯᱮ ᱠᱟᱹᱢᱤᱭᱟ, ᱚᱠᱟ ᱯᱟᱹᱛᱭᱟᱹᱣ ᱫᱚᱦᱚ ᱠᱟᱛᱮ ᱚᱠᱚᱭ ᱮᱸᱜᱟᱛ ᱟᱯᱟᱛ ᱨᱮᱱ ᱦᱚᱯᱚᱱ ᱮᱨᱟ ᱠᱚ ᱥᱟᱥᱛᱟᱣ ᱠᱟᱱ ᱛᱮ ᱟᱵᱚ ᱫᱚ ᱤᱧ ᱵᱟᱹᱦᱩ ᱠᱤᱢᱤᱱ ᱞᱟᱹᱜᱤᱫ ᱠᱚ ᱮᱢᱟ ᱵᱚᱱᱟ? ᱚᱱᱟᱛᱤᱧ ᱢᱮᱛᱟᱢ ᱠᱟᱱᱟ ᱦᱚᱛᱤᱧᱟᱝ, ᱚᱠᱛᱚ ᱢᱮᱱᱟᱜ ᱜᱮᱭᱟ, ᱥᱩᱫᱷᱨᱟᱹᱣ ᱥᱟᱢᱴᱟᱜ ᱢᱮ, ᱥᱩᱫᱷᱨᱟᱹᱣ ᱥᱟᱢᱴᱟᱜ ᱢᱮ᱾ ᱛᱮᱦᱮᱧ ᱦᱟᱹᱵᱤᱡ ᱱᱚᱣᱟ ᱜᱮᱴ ᱵᱚᱱ ᱥᱟᱯᱲᱟᱣ ᱠᱟᱛᱮ ᱱᱚᱝᱠᱟ ᱛᱮᱜᱮ ᱪᱟᱞᱟᱜ ᱦᱩᱭᱩᱜ ᱠᱟᱱᱟ᱾ ᱟᱞᱮ ᱫᱚ ᱡᱚᱜᱚᱡ ᱵᱟᱵᱟ ᱴᱷᱮᱱ ᱞᱮ ᱥᱮᱱᱚᱜ ᱠᱟᱱᱟ᱾ ᱵᱟᱵᱟ, ᱵᱟᱵᱟ, ᱟᱞᱚᱢ ᱪᱟᱞᱟᱜᱼᱟ᱾ ᱪᱮᱫᱟᱜ ᱵᱟᱵᱟ? ᱪᱮᱫᱟᱜ ᱵᱟᱞᱮ ᱥᱮᱱᱚᱜ? ᱛᱮᱦᱮᱧ ᱱᱚᱣᱟ ᱢᱮᱫ ᱨᱮᱱᱟᱜ ᱢᱮᱫ ᱫᱟᱜ ᱡᱚᱨᱚ ᱛᱮ ᱨᱟᱪᱟ ᱥᱟᱱᱟᱢ ᱞᱚᱦᱚᱫ ᱪᱟᱵᱟᱭᱮᱱᱟ᱾ ᱟᱨ ᱛᱤᱱᱟᱹᱜ, ᱟᱨ ᱛᱤᱱᱟᱹᱜ ᱯᱟᱥᱮᱡ ᱞᱮ ᱥᱟᱦᱟᱣᱟ? ᱟᱹᱵᱤᱱ ᱦᱚᱸᱛᱚ ᱱᱚᱣᱟ ᱟᱹᱛᱩ ᱨᱮᱱ ᱢᱟᱹᱡᱷᱤ ᱵᱟᱵᱟ ᱦᱩᱭ ᱠᱟᱛᱮ ᱨᱮᱦᱚᱸ ᱥᱟᱹᱨᱤ ᱵᱤᱪᱟᱹᱨ ᱫᱚ ᱵᱟᱵᱤᱱ ᱮᱢ ᱫᱟᱲᱮᱭᱟᱜ ᱞᱤᱧᱟ ᱵᱟᱵᱟ᱾ ᱚᱱᱟ ᱠᱷᱟᱹᱛᱤᱨ ᱥᱟᱹᱨᱤ ᱵᱤᱪᱟᱹᱨ ᱧᱟᱢ ᱞᱟᱹᱜᱤᱫ ᱡᱚᱜᱽ ᱢᱟᱹᱡᱷᱤ ᱵᱟᱵᱟ ᱴᱷᱮᱱ ᱞᱤᱧ ᱥᱮᱱᱚᱜ᱾ ᱵᱟᱝ! ᱵᱟᱝᱟ ᱢᱟᱹᱭ᱾ ᱫᱟᱫᱟ᱾ ᱚᱠᱟ ᱦᱚᱸ ᱵᱟᱝ ᱪᱟᱞᱟᱜ ᱦᱩᱭᱩᱜᱼᱟ᱾ ᱤᱧ ᱡᱚᱠᱷᱚᱱ ᱦᱮᱡ ᱟᱠᱟᱱᱟ, ᱚᱠᱟ ᱦᱚᱸ ᱵᱟᱝ ᱪᱟᱞᱟᱜ ᱦᱩᱭᱩᱜᱼᱟ᱾ ᱟᱵᱚ ᱚᱲᱟᱜ ᱨᱮᱱᱟᱜ ᱠᱟᱹᱭᱡᱟᱹ ᱠᱷᱟᱹᱯᱟᱹᱨᱤ ᱟᱵᱚ ᱛᱮᱜᱮ ᱞᱟᱦᱟ ᱵᱚᱱ ᱥᱚᱢᱟᱫᱷᱟᱭᱟ᱾ ᱛᱟᱨᱯᱚᱨᱮ ᱢᱟᱹᱡᱷᱤ ᱜᱚᱰᱮᱛ ᱵᱷᱚᱫᱽᱫᱚ ᱠᱚᱫᱚ ᱯᱚᱨᱮᱛᱮ᱾ ᱛᱤᱸᱜᱩᱱ ᱢᱮ, ᱱᱚᱛᱮ ᱨᱮ ᱛᱤᱸᱜᱩᱱ ᱢᱮ᱾ ᱟᱪᱪᱷᱟ ᱵᱟᱵᱟ, ᱟᱵᱮᱱ ᱛᱚ ᱱᱚᱣᱟ ᱟᱹᱛᱩ ᱨᱮᱱ ᱠᱷᱟᱢ ᱠᱷᱩᱱᱴᱤ ᱠᱟᱱᱟ ᱵᱮᱱ᱾ ᱱᱚᱣᱟ ᱟᱹᱛᱩ ᱨᱮᱱ ᱢᱟᱹᱡᱷᱤ ᱠᱟᱱᱟ ᱵᱮᱱ᱾ ᱢᱮᱱᱫᱚ ᱱᱚᱣᱟ ᱥᱟᱶᱛᱟ ᱨᱮᱱ ᱢᱟᱪᱮᱛ ᱠᱟᱱᱟ ᱵᱮᱱ᱾ ᱟᱵᱮᱱᱟᱜ ᱠᱟᱹᱢᱤ ᱪᱮᱫ ᱵᱟᱲᱟᱭ ᱜᱮᱭᱟ ᱵᱮᱱ? ᱛᱮᱦᱮᱧ ᱟᱵᱮᱱᱟᱜ ᱟᱹᱪᱩ ᱵᱟᱛᱨᱟᱣ ᱛᱮ ᱱᱚᱣᱟ ᱟᱹᱛᱩ ᱚᱲᱟᱜ ᱡᱤᱭᱟᱹᱲ ᱛᱟᱦᱮᱱᱟ ᱵᱟᱵᱟ᱾ ᱟᱵᱮᱱ ᱫᱚ ᱥᱩᱯᱨᱤᱢ ᱠᱳᱨᱴ, ᱦᱟᱭ ᱠᱳᱨᱴ ᱨᱮᱱ ᱡᱚᱡᱽ ᱞᱮᱠᱟᱱ ᱦᱚᱲ ᱠᱟᱱᱟ ᱵᱮᱱ᱾ ᱟᱹᱛᱩ ᱚᱲᱟᱜ ᱨᱮᱱᱟᱜ ᱵᱤᱪᱟᱹᱨ ᱟᱪᱟᱨ ᱨᱮ ᱟᱵᱮᱱ ᱜᱮ ᱢᱩᱪᱟᱹᱫ ᱨᱟᱭ ᱫᱚᱦᱟᱭ ᱵᱮᱱ ᱮᱢᱟ᱾ ᱛᱟᱦᱞᱮ ᱠᱷᱟᱱ ᱪᱤᱠᱟᱹᱛᱮ ᱵᱟᱵᱟ, ᱛᱮᱦᱮᱧ ᱱᱚᱝᱠᱟᱱ ᱪᱚᱲᱜᱚᱡᱟᱜ ᱫᱷᱚᱢᱚᱠ ᱫᱷᱚᱢᱠᱟᱣ ᱛᱮ ᱟᱵᱮᱱᱟᱜ ᱢᱟᱹᱱ, ᱱᱚᱣᱟ ᱟᱹᱛᱩ ᱨᱮᱱᱟᱜ ᱢᱟᱹᱱ ᱪᱤᱠᱟᱹᱛᱮ ᱵᱮᱱ ᱥᱚᱞᱚᱢ ᱞᱚᱴᱚᱢ ᱮᱫᱟ? ᱪᱤᱠᱟᱹᱛᱮ? ᱤᱠᱟᱹ ᱠᱟᱹᱞᱤᱧ ᱵᱮᱱ ᱫᱟ, ᱤᱠᱟᱹ ᱠᱟᱹᱞᱤᱧ ᱵᱮᱱ᱾ ᱛᱮᱦᱮᱧ ᱠᱷᱚᱱ ᱱᱚᱝᱠᱟ ᱵᱟᱹᱲᱤᱡ ᱵᱟᱹᱞᱤᱧ ᱠᱟᱹᱢᱤᱭᱟ᱾ ᱛᱮᱦᱮᱧ ᱠᱷᱚᱱ ᱱᱚᱝᱠᱟ ᱞᱟᱞᱚᱪᱤᱭᱟᱹ ᱫᱷᱚᱢᱚᱠ ᱫᱷᱚᱢᱠᱟᱣ ᱛᱮ ᱵᱟᱹᱞᱤᱧ ᱪᱚᱢᱠᱟᱜᱼᱟ᱾ ᱛᱮᱦᱮᱧ ᱠᱷᱚᱱ ᱜᱮ ᱟᱹᱞᱤᱧ ᱦᱚᱸ ᱥᱟᱹᱨᱤ ᱵᱤᱪᱟᱹᱨ ᱞᱤᱧ ᱯᱟᱸᱡᱟᱭᱟ᱾ ᱵᱟᱵᱟ, ᱤᱧ ᱫᱚ ᱤᱠᱟᱹ ᱠᱟᱹᱧ ᱢᱮ ᱵᱟᱵᱟ, ᱤᱧ᱾ ᱮ ᱵᱟᱵᱟ! ᱵᱟᱵᱟ, ᱛᱮᱦᱮᱧ ᱟᱢᱟᱜ ᱢᱚᱱ ᱠᱩᱥᱤ ᱛᱟᱹᱞᱤᱧ ᱢᱮ ᱵᱟᱵᱟ, ᱢᱚᱱ ᱠᱩᱥᱤ ᱛᱟᱹᱞᱤᱧ ᱢᱮ᱾ ᱤᱧ ᱛᱮᱦᱮᱧ ᱟᱢ ᱥᱟᱵ ᱠᱟᱛᱮ ᱠᱤᱨᱤᱭᱟᱹᱧ ᱦᱟᱛᱟᱣ ᱫᱟ ᱵᱟᱵᱟ᱾ ᱱᱩᱭ ᱵᱟᱹᱦᱩ ᱫᱚᱭ ᱫᱚᱦᱚ ᱵᱟᱵᱟ, ᱱᱩᱭ ᱵᱟᱹᱦᱩ ᱟᱛᱮ ᱜᱮᱧ ᱥᱚᱝᱥᱟᱨᱟ᱾ ᱛᱮᱧᱟᱝ, ᱤᱧ ᱫᱚ ᱤᱠᱟᱹ ᱠᱟᱹᱧ ᱢᱮ᱾ ᱵᱟᱝ! ᱛᱮᱧᱟᱝ! ᱤᱧ ᱴᱷᱮᱱ ᱫᱚ ᱤᱠᱟᱹ ᱫᱚ ᱵᱟᱹᱱᱩᱜᱼᱟ ᱦᱳ᱾ ᱛᱮᱦᱮᱧ ᱡᱟᱦᱟᱸᱭ ᱢᱤᱥᱨᱟᱧ ᱥᱤᱧ ᱧᱤᱫᱟᱹᱢ ᱨᱟᱜ ᱦᱚᱪᱚ ᱟᱠᱟᱫᱮᱭᱟ, ᱡᱟᱦᱟᱸᱭ ᱫᱚ ᱥᱩᱠ ᱨᱮᱡ ᱠᱟᱛᱮ ᱫᱩᱠᱮᱢ ᱥᱮᱯᱮᱧ ᱟᱠᱟᱫᱮᱭᱟ, ᱤᱠᱟᱹ ᱫᱚ ᱩᱱᱤ ᱢᱤᱥᱨᱟᱧ ᱴᱷᱮᱱ ᱢᱮᱱᱟᱜᱼᱟ ᱦᱳ, ᱤᱧ ᱴᱷᱮᱱ ᱫᱚ ᱵᱟᱝᱟ᱾ ᱤᱠᱟᱹ ᱫᱚ ᱩᱱᱤ ᱢᱤᱥᱨᱟᱧ ᱴᱷᱮᱱ ᱦᱟᱛᱟᱣ ᱢᱮ ᱛᱚ᱾ ᱜᱷᱟᱨᱚᱸᱡᱽ ᱨᱮᱱᱟᱝ ᱥᱩᱞᱩᱠ ᱥᱟᱹᱜᱟᱹᱭ ᱪᱷᱤᱛᱤ ᱵᱤᱛᱤᱭᱮᱱᱟ᱾ ᱜᱷᱟᱨᱚᱸᱡᱽ ᱨᱮᱱᱟᱝ ᱥᱩᱞᱩᱠ ᱥᱟᱹᱜᱟᱹᱭ ᱪᱷᱤᱛᱤ ᱵᱤᱛᱤᱭᱮᱱᱟ᱾ ᱤᱧ ᱫᱚ ᱵᱟᱢ ᱤᱠᱟᱹ ᱫᱟᱲᱮᱭᱟᱹᱧᱟ ᱜᱚ, ᱵᱟᱢ ᱤᱠᱟᱹ ᱫᱟᱲᱮᱭᱟᱹᱧᱟ᱾ ᱡᱟᱦᱟᱸ ᱵᱤᱧ ᱫᱟᱞ ᱠᱟᱫ ᱢᱮᱭᱟᱹᱧ, ᱛᱚᱞ ᱠᱟᱫ ᱢᱮᱭᱟᱹᱧ, ᱦᱟᱨᱠᱮᱛ ᱠᱟᱫ ᱢᱮᱭᱟᱹᱧ, ᱥᱟᱥᱮᱛ ᱠᱟᱫ ᱢᱮᱭᱟᱹᱧ, ᱤᱧ ᱫᱚ ᱵᱟᱢ ᱤᱠᱟᱹ ᱫᱟᱲᱮᱭᱟᱹᱧᱟ᱾ ᱱᱚᱣᱟ ᱛᱤ ᱛᱮ ᱟᱢᱤᱧ ᱫᱟᱞ ᱛᱚᱞ ᱦᱟᱨᱠᱮᱛ ᱥᱟᱥᱮᱛ ᱠᱟᱫ ᱢᱮᱭᱟ᱾ ᱱᱚᱣᱟ ᱠᱤᱱ ᱛᱮᱜᱮ ᱵᱟᱹᱧ ᱞᱟ, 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 ᱞᱟ᱾ ᱤᱧ ᱛᱩᱢᱤ ᱛᱤᱧ ᱵᱟᱪᱷᱟᱣ ᱟᱠᱟᱱ ᱥᱚᱱᱟ ᱪᱟᱛᱚᱢ, ᱚᱱᱟ ᱡᱚᱜᱟᱣ ᱡᱚᱛᱚᱱ ᱟᱸᱜᱤᱵᱷᱟᱨ ᱫᱚ ᱤᱧᱟᱹᱜ ᱠᱟᱱᱟ᱾ ᱚᱱᱟ ᱡᱚᱜᱟᱣ ᱡᱚᱛᱚᱱ ᱟᱸᱜᱤᱵᱷᱟᱨ ᱫᱚ ᱤᱧᱟᱹᱜ ᱠᱟᱱᱟ᱾ ᱥᱟᱹᱨᱤ ᱜᱮ ᱜᱚ, ᱚᱠᱟ ᱡᱚᱱᱚᱢ ᱨᱮ ᱪᱚᱝ ᱱᱟᱯᱟᱭᱤᱧ ᱠᱟᱹᱢᱤ ᱞᱮᱫ ᱛᱮ, ᱱᱚᱣᱟ ᱡᱚᱱᱚᱢ ᱨᱮ ᱪᱟᱸᱫᱚ ᱟᱢ ᱞᱮᱠᱟᱱ ᱛᱤᱨᱭᱟᱹ ᱮᱢ ᱠᱟᱣᱫᱤᱧᱟ᱾ ᱛᱮᱧᱟᱝ, ᱛᱮᱦᱮᱧ ᱤᱧ ᱟᱢ ᱥᱟᱢᱟᱝ ᱨᱮ ᱞᱩᱛᱩᱨ ᱨᱤᱧ ᱥᱟᱵᱚᱜ ᱠᱟᱱᱟ᱾ ᱠᱟᱛᱷᱟᱧ ᱮᱢᱟᱢ ᱠᱟᱱᱟ, ᱢᱤᱥᱨᱟᱢ ᱫᱚᱧ ᱫᱚᱦᱚ ᱯᱩᱨᱟᱹᱣᱮᱭᱟ᱾ ᱢᱮᱱᱠᱷᱟᱱ ᱟᱢ ᱦᱚᱸ ᱤᱧ ᱠᱟᱛᱷᱟ ᱮᱢᱟᱹᱧ ᱦᱩᱭᱩᱜ ᱛᱟᱢᱟ᱾ ᱤᱧ ᱫᱟᱹᱭ ᱫᱚ ᱫᱚᱦᱚ ᱯᱩᱨᱟᱹᱣ ᱞᱟᱜᱟᱣ ᱢᱮᱭᱟ, ᱛᱮᱧᱟᱝ, ᱫᱚᱦᱚ ᱯᱩᱨᱟᱹᱣ ᱞᱟᱜᱟᱣ ᱢᱮᱭᱟ᱾ ᱦᱳᱭ ᱦᱳᱭ ᱛᱮᱧᱟᱝ, ᱟᱢ ᱫᱚ ᱤᱧᱤᱧ ᱫᱚᱦᱚ ᱯᱩᱨᱟᱹᱣᱮᱭᱟ, ᱡᱩᱫᱤ ᱟᱢ ᱦᱚᱸ ᱢᱤᱥᱨᱟᱹᱧ ᱮᱢ ᱫᱚᱦᱚ ᱯᱩᱨᱟᱹᱣᱮᱭᱟ᱾ ᱦᱮᱸ, ᱫᱚᱦᱚ ᱯᱩᱨᱟᱹᱣᱮᱭᱟᱹᱧ᱾ ᱥᱟᱹᱨᱤ ᱜᱮ ᱦᱳ, ᱟᱢ ᱤᱧ ᱞᱮᱠᱟᱱ ᱟᱵᱚ ᱥᱟᱶᱛᱟ ᱨᱮᱱ ᱡᱩᱣᱟᱹᱱ ᱡᱟᱶᱟᱭ ᱠᱚ ᱡᱩᱫᱤ ᱱᱚᱝᱠᱟ ᱵᱚᱱ ᱵᱩᱡᱟ, ᱛᱟᱦᱞᱮ ᱠᱷᱟᱱ ᱟᱵᱚᱨᱮᱱ ᱢᱟᱹᱭ ᱫᱟᱹᱭ ᱛᱟᱠᱚ ᱛᱤᱥ ᱦᱚᱸ ᱪᱷᱟᱹᱰᱣᱤ ᱛᱮ ᱵᱟᱝ ᱛᱟᱦᱮᱱ ᱦᱩᱭ ᱟᱠᱚᱣᱟ᱾ ᱟᱵᱚ ᱥᱟᱶᱛᱟ ᱠᱷᱚᱱᱟᱜ ᱪᱷᱟᱹᱰᱣᱤ ᱧᱩᱛᱩᱢᱟᱱ ᱟᱹᱲᱟᱹ ᱜᱮ ᱟᱫ ᱩᱛᱟᱹᱨᱚᱜᱼᱟ᱾ ᱟᱵᱚᱣᱟᱜ ᱥᱟᱶᱛᱟ ᱡᱤᱭᱟᱹᱲ ᱛᱟᱦᱮᱱᱟ, ᱨᱤᱞᱟᱹᱢᱟᱞᱟ ᱛᱟᱦᱮᱱᱟ᱾ ᱫᱮᱞᱟ᱾ ᱱᱚᱜᱼᱚᱭ ᱛᱮᱦᱮᱧ ᱟᱨᱚᱧ ᱥᱟᱢᱠᱟ ᱥᱟᱹᱴᱤ ᱠᱟᱫ ᱵᱮᱱᱟ᱾ ᱛᱮᱦᱮᱧ ᱛᱤᱥ ᱦᱚᱸ ᱟᱞᱚᱵᱮᱱ ᱠᱟᱹᱣᱡᱟᱹ ᱠᱷᱟᱹᱯᱟᱹᱨᱤᱜᱼᱟ, ᱛᱤᱥ ᱦᱚᱸ ᱟᱞᱚᱵᱮᱱ ᱱᱮᱭᱟᱣ ᱨᱚᱯᱚᱲᱚᱜᱼᱟ᱾ ᱵᱟᱝ ᱫᱚ ᱵᱟᱹᱞᱤᱧ ᱠᱷᱟᱹᱯᱟᱹᱨᱤᱜᱼᱟ᱾ ᱛᱮᱦᱮᱧ ᱟᱢ ᱥᱩᱫᱷᱨᱟᱹᱣ ᱥᱟᱢᱴᱟᱣ ᱢᱮ ᱞᱟᱹᱜᱤᱫ ᱦᱚᱸ ᱡᱩᱫᱤ ᱡᱟᱦᱟᱱᱟᱜ ᱤᱧ ᱠᱟᱹᱢᱤ ᱵᱟᱹᱲᱤᱡ ᱟᱠᱟᱜᱼᱟ, ᱡᱩᱫᱤ ᱡᱟᱦᱟᱱᱟᱜ ᱤᱧ ᱢᱮᱱ ᱯᱟᱨᱚᱢ ᱟᱠᱟᱜᱼᱟ, ᱠᱩᱠᱢᱩ ᱢᱚᱱᱮ ᱠᱟᱛᱮᱢ ᱦᱤᱲᱤᱧ ᱥᱟᱹᱨᱤ ᱠᱟᱜᱼᱟ᱾ ᱦᱮᱸ, ᱦᱤᱲᱤᱧ ᱥᱟᱹᱨᱤ ᱠᱟᱜᱼᱟᱹᱧ᱾ ᱟᱵᱚ ᱥᱟᱶᱛᱟ ᱨᱮ ᱛᱮᱧᱟᱝᱤᱭᱟᱹ ᱥᱟᱹᱜᱟᱹᱭ ᱟᱹᱰᱤ ᱜᱟᱹᱦᱤᱨᱟ, ᱟᱹᱰᱤ ᱜᱚᱢᱦᱮᱲᱟ, ᱠᱩᱧ ᱰᱟᱹᱰᱤ ᱫᱟᱜ ᱠᱷᱚᱱ ᱦᱚᱸ ᱨᱤᱞᱟᱹᱢᱟᱞᱟ ᱜᱮᱭᱟ᱾ ᱦᱮᱸ ᱥᱮ ᱵᱟᱝ? ᱟᱢᱮᱢ ᱵᱟᱹᱲᱤᱡ ᱨᱮᱫᱚ ᱤᱧ, ᱟᱨ ᱤᱧᱤᱧ ᱵᱟᱹᱲᱤᱡ ᱨᱮᱫᱚ ᱟᱢ᱾ ᱛᱚᱵᱮ ᱟᱨᱦᱚᱸᱧ ᱞᱟᱹᱭ ᱫᱚᱦᱚᱣᱟᱢ ᱠᱟᱱᱟ ᱦᱳ, ᱛᱮᱦᱮᱧ ᱠᱷᱚᱱ ᱡᱩᱫᱤ ᱢᱤᱥᱨᱟᱧ ᱮᱢ ᱫᱟᱞ ᱛᱚᱞ ᱟᱠᱟᱫᱮᱭᱟ, ᱛᱚᱠᱷᱚᱱ ᱵᱟᱹᱧ ᱟᱲᱟᱜ ᱠᱟᱢᱟ, ᱩᱱ ᱫᱚ ᱟᱨᱦᱚᱸᱧ ᱢᱮᱛᱟᱢᱟ᱾ ᱟᱨ ᱤᱧ ᱦᱚᱸ ᱡᱩᱫᱤ ᱡᱟᱦᱟᱸ ᱛᱤᱥ, ᱡᱟᱦᱟᱸ ᱦᱤᱞᱳᱜ, ᱡᱟᱦᱟᱸ ᱠᱚᱨᱮ ᱱᱚᱝᱠᱟᱧ ᱵᱟᱹᱲᱤᱡᱟ, ᱮᱱ ᱦᱤᱞᱳᱜ ᱫᱚ ᱟᱢ ᱦᱚᱸᱢ ᱢᱤᱛᱟᱹᱧᱟ, "ᱛᱮᱧᱟᱝ, ᱢᱤᱫ ᱚᱠᱛᱚ ᱤᱧᱤᱧ ᱵᱟᱹᱲᱤᱡ ᱞᱮᱫ ᱛᱮ ᱟᱢᱮᱢ ᱥᱩᱫᱷᱨᱟᱹᱣ ᱞᱤᱫᱤᱧᱟ, ᱟᱢ ᱜᱮ ᱵᱟᱹᱲᱤᱡ ᱰᱟᱦᱟᱨ ᱠᱷᱚᱱᱮᱢ ᱨᱩᱣᱟᱹᱲ ᱟᱹᱜᱩ ᱞᱤᱫᱤᱧᱟ᱾ ᱛᱮᱧᱟᱝ, ᱟᱢ ᱫᱚ ᱫᱤᱥ ᱦᱩᱫᱤᱥ ᱟᱹᱠᱤᱞᱟᱱ ᱢᱟᱹᱱᱢᱤ ᱠᱟᱱᱟᱢ, ᱟᱨ ᱟᱢ ᱛᱮᱦᱮᱧ ᱪᱤᱠᱟᱹᱛᱮᱢ ᱵᱟᱹᱲᱤᱡ ᱮᱫᱟ?" ᱥᱟᱹᱨᱤ ᱜᱚ, ᱡᱤᱭᱚᱱ ᱨᱮᱱᱟᱜ ᱛᱟᱲᱟᱢ ᱰᱟᱦᱟᱨ ᱛᱮ ᱡᱩᱫᱤ ᱛᱟᱲᱟᱢ ᱛᱮ ᱡᱩᱫᱤ ᱟᱢ ᱞᱮᱠᱟ ᱱᱚᱝᱠᱟ ᱠᱳᱱᱳ ᱫᱤᱱᱤᱧ ᱵᱟᱹᱲᱤᱡᱟ, ᱮᱱ ᱦᱤᱞᱳᱜ ᱫᱚ ᱟᱢ ᱦᱚᱸ ᱠᱟᱹᱴᱩᱵ ᱩᱫᱩᱜ ᱠᱟᱛᱮᱢ ᱢᱤᱛᱟᱹᱧᱟ, "ᱱᱚᱝᱠᱟ ᱫᱚ ᱮ ᱛᱮᱧᱟᱝ, ᱟᱞᱚ ᱥᱮ᱾ ᱢᱩᱪᱟᱹᱫ ᱟᱠᱟᱱᱟ᱾ ᱮ ᱛᱮᱧᱟᱝ, ᱟᱞᱚ ᱥᱮ᱾ ᱡᱚᱦᱟᱨ᱾ ᱮ ᱛᱮᱧᱟᱝ, ᱡᱟᱦᱟᱸ ᱰᱩᱨᱩᱰᱤ ᱵᱤᱫᱩ ᱪᱟᱸᱫᱟᱱ ᱩᱭᱦᱟᱹᱨ ᱜᱟᱶᱛᱟ ᱯᱟᱦᱴᱟ ᱥᱮᱫ ᱠᱷᱚᱱ ᱢᱤᱫ ᱠᱤᱛᱟᱹ ᱜᱟᱭᱟᱱ ᱞᱮ ᱟᱨᱛᱤᱭᱟᱫ ᱯᱮᱭᱟ, ᱮ ᱛᱮᱧᱟᱝ ᱟᱞᱚ ᱥᱮ, ᱚᱱᱟ ᱫᱚ ᱱᱚᱰᱮ ᱜᱮᱞᱮ ᱠᱮᱪᱮᱫ ᱠᱟᱫᱟ᱾ ᱱᱤᱛᱚᱜ ᱫᱚ ᱜᱟᱭᱟᱱ ᱠᱚ ᱩᱫᱩᱜ ᱥᱚᱫᱚᱨ ᱟᱵᱚᱱᱟ ᱠᱷᱮᱨᱣᱟᱞ ᱟᱨᱥᱟᱞ ᱜᱟᱶᱛᱟ, ᱨᱟᱱᱤᱵᱟᱸᱫᱷ ᱵᱟᱸᱠᱩᱲᱟ, ᱯᱩᱛᱷᱤ ᱧᱩᱛᱩᱢ ᱢᱤᱥᱚᱱ ᱚᱞᱪᱤᱠᱤ, ᱚᱱᱚᱞᱤᱭᱟᱹ ᱠᱟᱞᱤᱨᱟᱢ ᱢᱩᱨᱢᱩ, ᱥᱟᱯᱲᱟᱣᱤᱡ ᱵᱤᱢᱚᱞ ᱠᱩᱢᱟᱨ ᱥᱚᱨᱮᱱ᱾ ᱜᱟᱭᱟᱱ ᱠᱚ ᱩᱫᱩᱜ ᱥᱚᱫᱚᱨ ᱟᱵᱚᱱᱟ ᱵᱤᱫᱩ ᱪᱟᱸᱫᱟᱱ ᱩᱭᱦᱟᱹᱨ ᱜᱟᱶᱛᱟ, ᱦᱩᱰᱨᱩᱰᱤ, ᱯᱩᱨᱩᱞᱤᱭᱟᱹ᱾ ᱯᱩᱛᱷᱤ ᱧᱩᱛᱩᱢ ᱮ ᱛᱮᱧᱟᱝ ᱟᱞᱚ ᱥᱮ᱾ ᱚᱱᱚᱞᱤᱭᱟᱹ ᱢᱟᱥᱴᱟᱨ ᱟᱢᱤᱨ ᱵᱮᱥᱨᱟ, ᱥᱩᱛᱨᱮᱛ ᱢᱟᱥᱴᱟᱨ ᱥᱤᱵᱱᱟᱛᱷ ᱦᱮᱢᱵᱨᱚᱢ᱾ ᱱᱤᱛᱚᱜ ᱫᱚ ᱜᱟᱭᱟᱱ ᱠᱚ ᱩᱫᱩᱜ ᱥᱚᱫᱚᱨ ᱟᱵᱚᱱᱟ ᱠᱷᱮᱨᱣᱟᱞ ᱟᱨᱥᱟᱞ ᱜᱟᱶᱛᱟ, ᱨᱟᱱᱤᱵᱟᱸᱫᱷ, ᱵᱟᱸᱠᱩᱲᱟ᱾